ᱡᱚᱦᱟᱨ ᱥᱟᱵᱷᱤ ᱠᱚ᱾ ᱡᱟᱛᱮ ᱧᱮᱧᱮᱞᱤᱭᱟᱹ ᱵᱚᱭᱦᱟ ᱠᱚᱵᱚᱱ ᱡᱚᱲᱟᱜ ᱠᱟᱱᱟ ᱦᱟᱸᱜ, ᱡᱚᱛᱚ ᱠᱚᱜᱮ ᱡᱚᱦᱟᱨ᱾ ᱡᱮᱞᱮᱠᱟ ᱞᱟᱦᱟᱨᱤᱧ ᱢᱮᱱ ᱞᱮᱫ, 8 ᱵᱟᱡᱮ, ᱛᱷᱚᱲᱟ ᱜᱟᱱ ᱯᱟᱥᱮᱡ ᱫᱮᱨᱤ ᱦᱩᱭᱱᱟ, 10 ᱢᱤᱱᱤᱴ ᱜᱟᱱ᱾ ᱦᱩᱞ ᱡᱚᱦᱟᱨ, ᱦᱩᱞ ᱡᱚᱦᱟᱨ᱾ ᱡᱟᱛᱮ ᱜᱮᱵᱚᱱ ᱡᱚᱲᱟᱣ ᱤᱫᱤᱜ ᱠᱟᱱ ᱡᱚᱛᱚ ᱵᱚᱭᱦᱟ ᱠᱚ, ᱡᱚᱛᱚ ᱠᱚᱜᱮ ᱡᱚᱦᱟᱨ, ᱦᱩᱞ ᱡᱚᱦᱟᱨ᱾ ᱟᱨ ᱛᱷᱚᱲᱟ ᱜᱟᱱ ᱵᱚᱱ ᱤᱱᱛᱮᱡᱟᱨ ᱠᱚᱣᱟ, ᱟᱨ ᱡᱟᱦᱟᱸᱭ ᱠᱚ ᱵᱚᱭᱦᱟ ᱠᱚ, ᱡᱟᱦᱟᱸᱭ ᱠᱚ ᱡᱚᱲᱟᱣ ᱞᱮᱱ ᱜᱮ ᱛᱷᱚᱲᱟ ᱜᱟᱱ, ᱚᱱᱟ ᱵᱟᱫ ᱟᱨᱦᱚᱸ ᱚᱱᱛᱮ ᱨᱮᱵᱚᱱ ᱜᱟᱞᱢᱟᱨᱟᱜᱼᱟ᱾ ᱡᱚᱦᱟᱨ᱾ ᱟᱨ ᱡᱚᱛᱚ ᱦᱚᱲ ᱴᱷᱮᱱ ᱦᱚᱸ ᱱᱮᱦᱚᱨ ᱠᱮ ᱱᱚᱣᱟ ᱡᱟᱛᱮ ᱵᱷᱤᱰᱤᱭᱳ ᱵᱚᱱ ᱧᱮᱞᱮᱫ ᱠᱟᱱ, ᱛᱷᱚᱲᱟ ᱜᱟᱱ ᱵᱚᱱ ᱥᱮᱭᱟᱨᱟ, ᱛᱟᱠᱤ ᱟᱵᱚᱣᱟᱜ ᱠᱟᱛᱷᱟ ᱠᱚ ᱡᱟᱛᱮ ᱵᱚᱱ ᱨᱚᱲᱟ ᱥᱮᱵᱚᱱ ᱨᱚᱲ ᱮᱫᱟ, ᱟᱵᱚ ᱛᱟᱞᱟᱨᱮ ᱜᱟᱯᱟᱞᱢᱟᱨᱟᱣ ᱠᱚ ᱦᱩᱭᱩᱜ ᱠᱟᱱᱟ᱾ ᱱᱚᱣᱟ ᱟᱵᱚᱨᱮᱱ ᱥᱚᱢᱟᱡᱽ ᱨᱮᱱ ᱦᱚᱲ ᱥᱮ ᱟᱵᱚ ᱡᱟᱛᱮ ᱜᱮ ᱢᱮᱱᱟᱜ ᱵᱚᱱᱟ, ᱡᱚᱛᱚ ᱦᱚᱲ ᱵᱚᱱ ᱵᱩᱡᱽ ᱧᱟᱢ ᱫᱟᱲᱮᱭᱟᱜ ᱢᱟ, ᱱᱚᱣᱟ ᱵᱟᱨᱮ ᱛᱮᱵᱚᱱ ᱵᱤᱪᱟᱹᱨ ᱫᱟᱲᱮᱭᱟᱜ ᱢᱟ, ᱱᱚᱣᱟ ᱵᱟᱨᱮ ᱛᱮᱵᱚᱱ ᱦᱩᱫᱤᱥ ᱫᱟᱲᱮᱭᱟᱜ ᱢᱟ᱾ ᱛᱚ ᱡᱟᱛᱮ ᱵᱚᱭᱦᱟ ᱠᱚ ᱢᱮᱱᱟᱜ ᱵᱚᱱᱟ ᱥᱮ ᱟᱨᱦᱚᱸ ᱡᱟᱦᱟᱸᱭ ᱮᱴᱟᱜ ᱜᱨᱩᱯ ᱠᱚᱨᱮ ᱢᱮᱱᱟᱜ ᱠᱚᱣᱟ ᱥᱮ ᱡᱟᱦᱟᱱᱟᱜ, ᱛᱚ ᱱᱚᱣᱟ ᱵᱚᱱ ᱥᱮᱭᱟᱨ ᱢᱟ᱾ ᱱᱚᱰᱮ ᱡᱮᱭᱥᱮ ᱠᱤ 30ᱴᱤ ᱠᱚ ᱦᱩᱭᱩᱜᱼᱟ, ᱤᱥᱠᱮ ᱵᱟᱫ ᱟᱵᱚ ᱫᱚ ᱠᱟᱛᱷᱟ ᱵᱚᱱ ᱮᱦᱚᱵᱟ᱾ ᱡᱚᱦᱟᱨ, ᱡᱚᱦᱟᱨ, ᱡᱚᱦᱟᱨ᱾ ᱡᱟᱛᱮ ᱵᱚᱱ ᱡᱚᱲᱟᱣ ᱤᱫᱤᱜ ᱠᱟᱱ ᱡᱚᱛᱚ ᱵᱚᱭᱦᱟ ᱠᱚ ᱡᱚᱦᱟᱨ᱾ ᱟᱨ ᱤᱧ ᱟᱥᱚᱜ ᱟᱹᱧ ᱡᱮ ᱡᱚᱛᱚ ᱦᱚᱲ ᱱᱟᱯᱟᱭ ᱜᱮ ᱢᱮᱱᱟᱜ ᱵᱚᱱᱟ᱾ ᱡᱟᱦᱟᱸ ᱠᱚᱨᱮ ᱜᱮ ᱢᱮᱱᱟᱜ ᱵᱚᱱ᱾ ᱟᱨ ᱯᱟᱥᱮᱡ ᱛᱮᱦᱮᱧ ᱫᱚ ᱟᱭᱢᱟ ᱦᱚᱲᱟᱜ ᱮᱠᱡᱟᱢ ᱠᱚᱦᱚᱸ ᱛᱟᱦᱮᱸ ᱞᱮᱱᱟ᱾ ᱟᱨ ᱵᱟ ᱛᱤᱦᱤᱧ ᱥᱟᱱᱛᱷᱟᱞᱤ ᱡᱟᱦᱟᱸᱭ ᱵᱚᱱ ᱦᱤᱱᱫᱤ ᱯᱮᱯᱟᱨ ᱠᱚᱵᱚᱱ ᱫᱚᱦᱚ ᱟᱠᱟᱫ ᱠᱟᱱ, ᱩᱱᱠᱩᱣᱟᱜ ᱫᱚ ᱮᱠᱡᱟᱢ ᱠᱟᱱᱟ, ᱟᱨ ᱡᱟᱦᱟᱸ ᱫᱚ ᱥᱟᱱᱛᱷᱟᱞᱤ ᱠᱟᱱᱟ, ᱩᱱᱠᱩᱣᱟᱜ ᱫᱚ ᱯᱟᱥᱮᱡ ᱦᱟᱸᱜ 4 ᱛᱟᱹᱨᱤᱠᱷ ᱠᱟᱱᱟ᱾ ᱡᱟᱦᱟᱸᱭ ᱵᱚᱱ ᱚᱞ ᱠᱮᱫᱟ, ᱡᱟᱹᱱᱤᱡ ᱢᱚᱡᱽ ᱜᱮᱵᱚᱱ ᱚᱞ ᱠᱮᱫᱟ, ᱟᱨ ᱡᱟᱦᱟᱸᱭ ᱠᱚ ᱵᱟᱵᱚᱱ ᱚᱞ ᱠᱟᱫᱟ, ᱩᱱᱠᱩ ᱡᱮᱢᱚᱱ ᱢᱚᱡᱽ ᱛᱮᱵᱚᱱ ᱚᱞ ᱢᱟ᱾ ᱟᱨ ᱱᱤᱛ ᱢᱤᱫᱴᱮᱱ ᱦᱟᱸᱜ ᱡᱚᱦᱟᱨ, ᱡᱚᱦᱟᱨ ᱥᱩᱱᱤᱛᱟ ᱡᱤ, ᱥᱤᱵᱞᱟᱞ ᱠᱤᱥᱠᱩ ᱡᱚᱦᱟᱨ, from ᱫᱮᱣᱯᱟᱲᱟ, ᱦᱤᱨᱚᱱᱯᱩᱨ, ᱯᱟᱠᱩᱲ᱾ ᱡᱚᱦᱟᱨ, ᱡᱚᱦᱟᱨ, ᱡᱚᱦᱟᱨ᱾ ᱡᱚᱦᱟᱨ ᱵᱚᱭᱦᱟ᱾ ᱡᱚᱦᱟᱨ᱾ ᱪᱚᱞᱚ, ᱟᱭᱢᱟ ᱦᱚᱲ ᱵᱚᱱ ᱤᱭᱟᱹᱭᱮᱱᱟ, ᱟᱨᱦᱚᱸ ᱵᱚᱱ ᱫᱷᱤᱨᱮ ᱫᱷᱤᱨᱮ ᱵᱚᱱ ᱠᱚ ᱦᱮᱡ ᱤᱫᱤᱜ ᱛᱟᱵᱚᱱᱟ, ᱡᱚᱛᱚ ᱠᱚ ᱡᱟᱨᱣᱟ ᱤᱫᱤᱜ ᱛᱟᱵᱚᱱᱟ᱾ ᱡᱚᱦᱟᱨ, ᱡᱚᱦᱟᱨ, ᱡᱚᱛᱚ ᱠᱚᱜᱮ ᱡᱚᱦᱟᱨ, ᱥᱟᱵᱤ ᱠᱚ ᱡᱚᱦᱟᱨ᱾ ᱟᱨ ᱛᱮᱦᱮᱧᱟᱜ ᱢᱩᱫᱽᱫᱟ ᱯᱟᱥᱮᱡ ᱫᱚᱯᱮ ᱵᱩᱡᱽ ᱧᱟᱢ ᱠᱮᱫᱟ ᱦᱟᱸᱜ᱾ ᱢᱩᱫᱽᱫᱟ ᱫᱚ ᱵᱟᱝ ᱠᱟᱱᱟ, ᱞᱮᱠᱤᱱ ᱤᱧ ᱢᱮᱱ ᱫᱟᱲᱮᱭᱟᱜᱼᱟ, ᱱᱚᱣᱟ ᱨᱮ ᱜᱟᱞᱢᱟᱨᱟᱣ ᱦᱚᱸ ᱫᱚᱨᱠᱟᱨ ᱜᱮᱭᱟ᱾ ठीक है, ठीक है, आप लोग कैसे हैं सभी? ᱛᱮᱦᱮᱧ, ᱦᱚᱞᱟ ᱢᱟᱦᱫᱮᱨ ᱠᱷᱚᱡ, ᱠᱷᱟᱥ ᱠᱟᱨ 26 ᱛᱟᱹᱨᱤᱠᱷ ᱢᱤᱫᱴᱮᱱ ᱵᱷᱤᱰᱤᱭᱳ ᱵᱷᱟᱭᱨᱟᱞ ᱠᱟᱱᱟ, ᱚᱱᱟᱨᱮ ᱛᱷᱚᱲᱟ ᱜᱟᱱ ᱵᱚᱱ ᱠᱟᱛᱷᱟᱣᱟᱜᱼᱟ᱾ ᱚᱱᱟ ᱵᱷᱤᱰᱤᱭᱳ ᱵᱷᱟᱭᱨᱟᱞ ᱞᱮᱱᱟ, ᱚᱱᱟ ᱫᱚ ᱢᱤᱫᱴᱮᱱ ᱥᱟᱱᱛᱟᱞᱤ ᱥᱤᱝᱜᱟᱨ ᱡᱟᱦᱟᱸᱭ ᱢᱚᱧᱡᱩ ᱢᱩᱨᱢᱩ, ᱩᱱᱤ ᱵᱟᱨᱮᱛᱮ, ᱩᱱᱤᱭᱟᱜ ᱯᱷᱳᱴᱳ ᱢᱤᱫᱴᱮᱱ ᱠᱚᱲᱟ ᱜᱤᱫᱽᱨᱟᱹ ᱥᱟᱶᱛᱮ ᱟᱹᱪᱩᱨᱚᱜ ᱠᱟᱱᱟ᱾ ᱛᱚ ᱚᱱᱟ ᱛᱟᱭᱚᱢ ᱫᱚ ᱠᱟᱱᱟ ᱪᱟᱛᱮ ᱛᱮ᱾ ᱪᱟᱞᱤᱭᱮ᱾ ᱛᱚ ᱢᱤᱫᱴᱮᱱ ᱵᱷᱟᱭᱨᱟᱞᱚᱜ ᱠᱟᱱᱟ, ᱡᱟᱦᱟᱸ ᱨᱮᱵᱚᱱ ᱧᱮᱞᱟ ᱢᱤᱫᱴᱮᱱ ᱠᱚᱲᱟ ᱥᱟᱶᱛᱮ ᱢᱮᱱᱟᱭᱟ, ᱫᱟᱬᱟ ᱵᱟᱲᱟᱭ ᱠᱟᱱᱟᱭ᱾ ᱛᱚ ᱱᱚᱣᱟ ᱵᱟᱨᱮᱛᱮ ᱢᱤᱫᱴᱮᱱ ᱢᱮᱱᱟ ᱠᱤ ᱡᱮᱥᱮ ᱡᱟᱦᱟᱸᱭ ᱠᱩᱲᱤ ᱜᱤᱫᱽᱨᱟᱹ ᱜᱮ, ᱢᱟᱱᱮ, ᱟᱵᱚ ᱥᱚᱢᱟᱡᱽ ᱨᱮᱱ ᱦᱚᱲ ᱠᱟᱱ ᱛᱮᱵᱚᱱ, ᱟᱵᱚ ᱥᱚᱢᱟᱡᱽ ᱵᱟᱨᱮ ᱛᱮᱵᱚᱱ ᱦᱩᱫᱤᱥᱮᱫ ᱠᱟᱱᱛᱮ, ᱟᱵᱚᱨᱮᱱ ᱦᱚᱲ ᱠᱚ ᱥᱟᱞᱟᱜ, ᱟᱵᱚᱨᱮᱱ ᱵᱟᱹᱵᱩ ᱵᱤᱴᱤ ᱜᱤᱫᱽᱨᱟᱹ ᱠᱚ ᱵᱚᱱ ᱦᱩᱫᱤᱥ ᱮᱫᱟ, ᱴᱷᱤᱠ ᱜᱮᱭᱟ, ᱚᱱᱟᱛᱮ ᱱᱟᱥᱮᱱᱟᱜ ᱵᱚᱱ ᱨᱚᱲ ᱮᱫᱟ ᱡᱟᱦᱟᱱᱟᱜ᱾ ᱚᱱᱟᱨᱮ ᱡᱮᱥᱮ ᱢᱤᱫᱴᱮᱱ ᱵᱚᱱ ᱧᱮᱞ ᱧᱟᱢᱟ, ᱛᱤᱦᱤᱧ ᱠᱷᱟᱥ ᱠᱟᱨ ᱛᱤᱦᱤᱧ ᱥᱮᱛᱟᱜ ᱠᱷᱚᱱ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱚᱱᱟᱨᱮ ᱠᱤ ᱤᱧᱟᱹᱜ ᱦᱚᱸ ᱯᱷᱳᱴᱳ ᱢᱮᱱᱟᱜᱼᱟ, ᱟᱹᱫᱤᱵᱟᱹᱥᱤ ᱠᱨᱟᱱᱛᱤ ᱥᱮᱱᱟᱭ ᱢᱮᱱᱫᱟ, ᱥᱟᱢᱟᱡᱤᱠ ᱵᱚᱦᱤᱥᱠᱟᱨ ᱚᱱᱠᱟᱱ ᱦᱚᱲᱟᱜ ᱦᱩᱭᱩᱜ ᱫᱚᱨᱠᱟᱨ, ᱩᱱᱤ ᱵᱟᱵᱚᱱ ᱤᱭᱟᱹᱭᱟ, ᱥᱟᱢᱟᱡᱤᱠ ᱵᱚᱦᱤᱥᱠᱟᱨ ᱫᱚᱨᱠᱟᱨ ᱩᱱᱤᱭᱟᱜ᱾ ᱛᱚ ᱡᱚᱛᱚ ᱠᱷᱚᱱ ᱞᱟᱦᱟᱨᱮ ᱚᱱᱟ ᱫᱚ ᱴᱷᱤᱠ ᱜᱮᱭᱟ, ᱞᱮᱠᱤᱱ ᱱᱟᱥᱮᱱᱟᱜ ᱛᱚᱛᱛᱷᱚ ᱡᱩᱫᱟᱹ ᱜᱮᱭᱟ᱾ ᱥᱚᱵᱥᱮ ᱯᱟᱦᱞᱤ ᱵᱟᱛ ᱛᱚ ᱤᱧ ᱫᱚ ᱱᱚᱣᱟ ᱵᱟᱹᱧ ᱵᱩᱡᱽ ᱞᱮᱫᱟ ᱠᱤ ᱱᱚᱣᱟ ᱚᱠᱚᱭ ᱮᱰᱤᱴ ᱠᱟᱫᱟ, ᱟᱨ ᱚᱱᱟ ᱮᱰᱤᱴ ᱤᱧ ᱫᱚ ᱵᱟᱹᱧ ᱵᱟᱰᱟᱭᱟ ᱚᱠᱚᱭ ᱮᱰᱤᱴ ᱠᱟᱫᱟ, ᱱᱚᱣᱟ ᱚᱠᱚᱭ ᱮᱰᱤᱴ ᱠᱟᱛᱮ ᱠᱩᱞ ᱠᱟᱫᱟ᱾ ᱠᱷᱮᱨ, ᱡᱟᱦᱟᱸᱭ ᱜᱮᱠᱚ ᱮᱰᱤᱴ ᱠᱟᱜ, ᱟᱵᱚ ᱠᱚᱨᱮᱱ ᱜᱮ ᱡᱟᱦᱟᱸᱭ ᱠᱟᱱᱟ ᱠᱚ ᱥᱮ ᱡᱟᱦᱟᱸᱭ ᱥᱚᱢᱟᱡᱽ ᱨᱮᱱ ᱫᱚᱨᱚᱫᱤᱭᱟᱹ ᱠᱟᱱ ᱜᱮᱭᱟ ᱠᱚ, ᱡᱟᱹᱱᱤᱡ ᱩᱱᱠᱩ ᱠᱚ ᱤᱭᱟᱹᱣ ᱠᱟᱫᱟ᱾ ᱞᱮᱠᱤᱱ ᱱᱮᱛᱟᱨ ᱨᱮ ᱡᱮᱥᱮᱢ ᱢᱮᱱ ᱠᱤ ᱵᱟᱦᱤᱥᱠᱟᱨ ᱥᱚᱵᱫ ᱫᱚ ᱢᱤᱫᱴᱮᱱ ᱱᱮᱛᱟᱨ ᱫᱚ ᱤᱞᱤᱜᱟᱞ ᱨᱮᱠᱚ ᱫᱚᱦᱚ ᱠᱟᱫᱟ ᱠᱤ ᱵᱟᱢ ᱤᱭᱟᱹ ᱫᱟᱲᱮᱭᱟᱜᱼᱟ᱾ ᱛᱚ ᱱᱚᱰᱮ ᱵᱟᱦᱤᱥᱠᱟᱨ ᱥᱚᱵᱫ ᱨᱮᱭᱟᱜ ᱚᱨᱛᱷ ᱫᱚ ᱱᱚᱣᱟᱧ ᱢᱮᱱᱟ, ᱱᱚᱰᱮ ᱫᱚ ᱚᱞ ᱟᱠᱟᱱ ᱛᱟᱦᱮᱱᱟ ᱡᱮᱥᱮ ᱚᱱᱟ ᱤᱭᱟᱹ ᱨᱮ, ᱡᱮ ᱱᱚᱰᱮ ᱜᱨᱩᱯ ᱨᱮ ᱵᱚᱞᱮ ᱟᱞᱮ ᱟᱹᱫᱤᱵᱟᱹᱥᱤ ᱠᱨᱟᱱᱛᱤ ᱥᱮᱱᱟ ᱠᱷᱚᱡ ᱥᱮ ᱡᱮ ᱚᱞ ᱦᱩᱭ ᱞᱮᱱᱟ ᱠᱤ ᱩᱱᱤ ᱡᱟᱦᱟᱱᱟᱜ ᱜᱮ ᱥᱮᱨᱮᱧ ᱥᱮ ᱡᱟᱦᱟᱸᱭ ᱜᱮ ᱩᱱᱤ ᱡᱟᱦᱟᱱᱟᱜ ᱥᱮᱨᱮᱧ ᱫᱟ ᱥᱮ ᱮᱡ ᱮ ᱴᱟᱨᱜᱮᱴ ᱠᱚᱭ ᱩᱱᱤ ᱫᱚ ᱵᱟᱝ, ᱠᱚᱭ ᱢᱚᱧᱡᱩ ᱢᱩᱨᱢᱩ ᱫᱚ ᱵᱟᱝ, ᱠᱚᱭ ᱤᱭᱟᱹ ᱫᱚ ᱵᱟᱝ, ᱚᱱᱟ ᱞᱮ ᱤᱭᱟᱹᱭᱮᱫᱟ ᱠᱤ ᱡᱟᱦᱟᱸᱭ ᱜᱮ ᱱᱚᱝᱠᱟᱱ ᱦᱚᱲ ᱡᱟᱦᱟᱸᱭ ᱫᱚ ᱥᱚᱢᱟᱡᱽ ᱠᱷᱚᱡ ᱵᱮᱵᱟᱹᱲᱤᱡ ᱮ ᱠᱟᱹᱢᱤᱭᱮᱫ ᱠᱟᱱ ᱥᱮ ᱵᱚᱞᱮ ᱩᱱᱤᱭᱟᱜ ᱤᱭᱟᱹᱛᱮ ᱥᱚᱢᱟᱡᱽ ᱨᱮ ᱢᱤᱫ ᱵᱟᱨ ᱜᱟᱞᱟᱛ ᱯᱨᱚᱵᱷᱟᱣ ᱦᱤᱡᱩᱜ ᱠᱟᱱ, ᱚᱱᱠᱟᱱ ᱠᱚ ᱦᱚᱲ ᱪᱮᱫ ᱞᱮᱠᱟ ᱛᱮᱵᱚᱱ ᱥᱩᱫᱷᱟᱹᱨ ᱦᱚᱪᱚ ᱠᱚᱣᱟ, ᱚᱱᱟ ᱨᱮᱭᱟᱜ ᱵᱚᱱ ᱠᱩᱨᱩᱢᱩᱴᱩᱭᱟ, ᱚᱱᱟ ᱞᱟᱹᱜᱤᱫ ᱵᱚᱱ ᱨᱚᱲ ᱮᱫᱟ, ᱚᱱᱟ ᱞᱟᱹᱜᱤᱫ ᱵᱚᱱ ᱛᱤᱸᱜᱩᱜ ᱠᱟᱱᱟ᱾ ᱡᱟᱦᱟᱸᱭ ᱥᱟᱶᱛᱮ ᱮᱜᱮᱱᱥᱴ ᱨᱮ ᱰᱟᱭᱨᱮᱠᱴ ᱤᱭᱟᱹ ᱞᱟᱹᱜᱤᱫ ᱫᱚ ᱤᱧ ᱦᱚᱸ ᱵᱟᱝ ᱠᱟᱹᱱᱟᱹᱧ, ᱞᱮᱠᱤᱱ ᱦᱮᱸ, ᱩᱱᱤ ᱪᱮᱫ ᱞᱮᱠᱟ ᱵᱚᱱ ᱥᱩᱫᱷᱟᱹᱨᱮᱭᱟ? ᱟᱢ ᱫᱚ ᱟᱵᱚᱨᱮᱱ ᱦᱚᱲ ᱟᱢ ᱠᱚ ᱞᱟᱦᱟᱭᱮᱫ ᱢᱮᱭᱟ, ᱟᱵᱚᱨᱮᱱ ᱦᱚᱲᱟᱜ ᱠᱷᱟᱹᱛᱤᱨ ᱛᱮ ᱟᱢᱮᱢ ᱞᱟᱦᱟᱜ ᱠᱟᱱᱟ ᱡᱚᱛᱚ ᱡᱟᱭᱜᱟ ᱨᱮ, ᱟᱨ ᱟᱢ ᱫᱚ ᱛᱟᱭᱚᱢ ᱫᱟᱨᱟᱢ ᱮᱴᱟᱜ ᱦᱚᱲ ᱥᱟᱶᱛᱮ ᱜᱮ ᱡᱟᱹᱥᱛᱤ, ᱢᱚᱛᱞᱚᱵ ᱮᱴᱟᱜ ᱦᱚᱲᱮᱢ, ᱡᱮᱥᱮ ᱟᱢ ᱜᱮ ᱪᱚᱞ ᱢᱟᱱ ᱢᱮ, ᱟᱢ ᱡᱟᱦᱟᱱᱟᱜ ᱟᱵᱚᱣᱟᱜ ST ᱠᱳᱴᱟ ᱨᱮ ᱱᱚᱠᱨᱤ ᱠᱚᱢ ᱧᱟᱢ ᱮᱫᱟ, ᱤᱭᱟᱹ ᱠᱚᱢ ᱧᱟᱢ ᱮᱫᱟ, ᱞᱮᱠᱤᱱ ᱡᱚᱢ ᱧᱩ ᱦᱚᱪᱚ ᱞᱟᱹᱜᱤᱫ ᱥᱮ ᱚᱱᱟ ᱯᱚᱭᱥᱟ ᱠᱚᱫᱚ ᱮᱴᱟᱜ ᱠᱚᱨᱮᱢ ᱠᱷᱚᱨᱪᱟᱭᱮᱫᱟ᱾ ᱛᱚ ᱱᱚᱣᱟ ᱫᱚ ᱚᱠᱚᱭ ᱦᱚᱸ ᱢᱚᱡᱽ ᱵᱟᱠᱚ ᱟᱹᱭᱠᱟᱹᱣᱟ᱾ ᱛᱷᱚᱲᱟ ᱜᱟᱱ ᱚᱠᱚᱭ ᱦᱚᱸ ᱢᱚᱡᱽ ᱵᱟᱠᱚ ᱟᱹᱭᱠᱟᱹᱣᱟ ᱠᱤ ᱪᱚᱞᱚ ᱥᱮ ᱢᱤᱫᱴᱮᱱ ᱠᱚᱭ ᱥᱤᱝᱜᱟᱨ ᱥᱮ ᱠᱚᱭ ᱟᱨᱴᱤᱥᱴ ᱠᱚᱭ ᱤᱭᱟᱹ ᱱᱚᱠᱨᱤ ᱯᱮᱥᱟ ᱦᱚᱲ ᱜᱮ ᱵᱟᱝ, ᱤᱧ ᱦᱟᱨᱮᱠ ᱦᱚᱲ ᱚᱱᱠᱟ ᱡᱟᱦᱟᱸᱭ ᱢᱮᱱᱟᱜ ᱠᱚᱣᱟ, ᱟᱨ ᱪᱟᱦᱮ ᱟᱵᱚᱨᱮᱱ ᱞᱤᱰᱟᱨ ᱠᱟᱱᱮ, ᱟᱵᱚᱨᱮᱱ ᱵᱤᱫᱷᱟᱭᱚᱠ ᱠᱟᱱᱮ, ᱢᱚᱱᱛᱨᱤ ᱠᱟᱱᱮ, ᱢᱩᱠᱷᱭᱚᱢᱚᱱᱛᱨᱤ ᱠᱟᱱᱮ, ᱡᱟᱦᱟᱸᱭ ᱫᱚ ᱫᱤᱠᱩ ᱠᱚ ᱥᱚᱞᱮ ᱵᱟᱯᱞᱟᱜ ᱠᱟᱱᱟᱭ, ᱥᱮ ᱡᱟᱦᱟᱸᱭ ᱫᱚ ᱪᱷᱟᱹᱛᱤᱠ ᱠᱚ ᱢᱮᱱᱟᱜ ᱠᱚᱣᱟ, ᱛᱩᱲᱩᱠ ᱠᱚ ᱢᱮᱱᱟᱜ ᱠᱚᱣᱟ, ᱩᱱᱠᱩ ᱠᱚ ᱥᱚᱞᱮ ᱤᱭᱟᱹᱭᱮᱫᱟᱭ᱾ ᱛᱚ ᱥᱤᱫᱷᱟᱹ ᱤᱧᱟᱹᱜ ᱫᱚ ᱢᱮᱱ ᱠᱟᱱᱟ, ᱥᱮ ᱤᱧ ᱥᱮᱫ ᱠᱷᱚᱱ ᱦᱚᱸ ᱢᱮᱱᱟᱜᱼᱟ, ᱥᱮ ᱟᱯᱮ ᱠᱚᱦᱚᱸ ᱯᱟᱥᱮᱡ ᱱᱤᱭᱟᱹ ᱜᱮ ᱠᱟᱱᱟ ᱠᱤ ᱩᱱᱠᱩ ᱦᱚᱲ ᱪᱮᱫ ᱞᱮᱠᱟ ᱛᱮᱵᱚᱱ ᱚᱱᱟ ᱵᱚᱞᱮ ᱵᱚᱱ ᱤᱭᱟᱹ ᱠᱚᱣᱟ, ᱟᱠᱚ ᱵᱟᱹᱲᱤᱡ ᱨᱟᱥᱛᱟ ᱠᱷᱚᱱ ᱵᱚᱱ ᱥᱟᱦᱟ ᱠᱚᱣᱟ, ᱢᱚᱡᱽ ᱨᱟᱥᱛᱟ ᱛᱮᱵᱚᱱ ᱠᱟᱹᱢᱤ ᱦᱚᱪᱚ ᱠᱚᱣᱟ, ᱥᱮᱵᱚᱱ ᱢᱟᱱᱟᱣ ᱵᱟᱛᱟᱣ ᱦᱚᱪᱚ ᱠᱚᱣᱟ ᱟᱵᱚᱣᱟᱜ ᱥᱚᱢᱟᱡᱽ ᱵᱟᱠᱷᱨᱟ᱾ ᱛᱚ ᱚᱱᱟ ᱞᱟᱹᱜᱤᱫ ᱪᱮᱫ ᱞᱮᱠᱟ ᱵᱚᱱ ᱠᱩᱨᱩᱢᱩᱴᱩᱭᱟ? ᱛᱚ ᱤᱧᱟᱹᱜ, ᱟᱞᱮᱭᱟᱜ ᱱᱚᱣᱟ ᱟᱹᱫᱤᱵᱟᱹᱥᱤ ᱠᱨᱟᱱᱛᱤ ᱥᱮᱱᱟ ᱥᱮᱫ ᱠᱷᱚᱱ ᱤᱭᱟᱹ ᱠᱟᱱᱟ ᱠᱤ ᱵᱟᱦᱤᱥᱠᱟᱨ ᱢᱚᱛᱞᱚᱵ ᱥᱟᱨᱤᱨᱤᱠ ᱨᱩᱯ ᱛᱮᱫᱚ ᱵᱟᱢ ᱵᱟᱦᱤᱥᱠᱟᱨ ᱫᱟᱲᱮᱭᱟᱭᱟ, ᱟᱢ ᱵᱟᱢ ᱫᱟᱞ ᱛᱟᱯᱟᱢ ᱫᱟᱲᱮᱭᱟᱭᱟ, ᱟᱢ ᱪᱟᱞᱟᱣ ᱠᱟᱛᱮ ᱵᱟᱢ ᱮᱜᱮᱨ ᱫᱟᱲᱮᱭᱟᱭᱟ, ᱟᱢ ᱦᱚᱲ ᱠᱚ ᱥᱟᱢᱟᱝ ᱨᱮ ᱵᱟᱢ, ᱪᱮᱫ ᱠᱚ ᱢᱮᱛᱟᱜᱼᱟ, ᱡᱟᱦᱟᱱᱟᱜ ᱦᱚᱲ ᱠᱚ ᱥᱟᱢᱟᱝ ᱨᱮ ᱡᱮᱢᱚᱱ ᱚᱱᱠᱟᱱ ᱠᱟᱹᱢᱤ ᱟᱞᱚᱢ ᱠᱟᱹᱢᱤ ᱩᱱᱤ ᱥᱟᱶᱛᱮ ᱥᱮ ᱩᱱᱤᱭᱟᱜ ᱤᱭᱟᱹᱛᱮ, ᱠᱤ ᱩᱱᱤᱭᱟᱜ ᱤᱭᱟᱹ ᱧᱩᱨᱩᱜ ᱢᱟ, ᱧᱩᱨᱩᱜ ᱢᱟ ᱢᱚᱛᱞᱚᱵ ᱩᱱᱤᱭᱟᱜ ᱚᱸᱰᱮ ᱵᱟᱹᱲᱤᱡ ᱟᱹᱭᱠᱟᱹᱣ ᱢᱟ᱾ ᱪᱮᱫᱟᱜ ᱥᱮ ᱱᱚᱣᱟ ᱫᱚ ᱤᱧ ᱫᱚ ᱵᱟᱝ, ᱱᱚᱣᱟ ᱫᱚ ᱱᱤᱛ ᱡᱷᱟᱲᱠᱷᱚᱸᱰ ᱟᱜ ᱤᱭᱟᱹ ᱨᱮᱦᱚᱸ ᱧᱮᱞᱚᱜ ᱠᱟᱱᱟ ᱠᱤ ᱱᱤᱛ ᱠᱚ ᱵᱚᱦᱤᱥᱠᱟᱨ ᱥᱚᱵᱫ ᱫᱚ ᱢᱤᱫᱴᱮᱱ ᱤᱭᱟᱹ ᱞᱮᱠᱟ ᱠᱚ ᱤᱭᱟᱹᱣ ᱠᱟᱫᱟ᱾ ᱦᱮᱸ, ᱟᱜᱟᱨ ᱱᱚᱣᱟ ᱦᱩᱭᱩᱜ ᱠᱷᱟᱡ, ᱛᱚ ᱱᱚᱣᱟ ᱫᱚ ᱢᱤᱫ ᱦᱚᱲ ᱫᱚ ᱵᱟᱝ ᱠᱟᱹᱱᱟᱹᱧ, ᱢᱩᱠᱮᱥ ᱟᱨᱰᱤᱮᱠᱥ ᱫᱚ ᱚᱠᱚᱭ ᱦᱚᱸ ᱵᱟᱝ ᱠᱟᱱᱟᱭ ᱱᱚᱣᱟ ᱵᱟᱨᱮᱛᱮ ᱨᱚᱲ ᱞᱟᱹᱜᱤᱫ᱾ ᱱᱚᱣᱟ ᱫᱚ ᱟᱵᱚᱨᱮᱱ ᱢᱟᱹᱡᱷᱤ ᱤᱭᱟᱹ ᱥᱮᱫ ᱠᱷᱚᱡ ᱦᱩᱭᱩᱜ ᱢᱟ, ᱟᱵᱚᱨᱮᱱ ᱟᱛᱳ ᱨᱮᱱ ᱩᱱᱠᱩ ᱢᱚᱬᱮ ᱦᱚᱲ ᱡᱮ ᱢᱤᱞᱟᱹᱣ ᱛᱮᱠᱚ ᱤᱭᱟᱹᱭ, ᱟᱵᱚᱣᱟᱜ ᱱᱚᱰᱮᱱᱟᱜ ᱞᱚ ᱵᱤᱨ ᱵᱟᱹᱭᱥᱤ ᱡᱮ ᱦᱩᱭᱩᱜ, ᱚᱸᱰᱮ ᱠᱷᱚᱡ ᱠᱚ ᱡᱟᱦᱟᱱᱟᱜ ᱠᱚ ᱚᱱᱠᱟ ᱠᱚ ᱰᱤᱥᱠᱟᱥ ᱫᱟᱲᱮᱭᱟᱜᱼᱟ᱾ ᱛᱚ ᱚᱸᱰᱮ ᱠᱷᱚᱡ ᱟᱜᱟᱨ ᱵᱚᱱ ᱩᱰᱩᱠ ᱮᱫᱟ, ᱛᱚ ᱚᱸᱰᱮ ᱠᱷᱚᱡ ᱫᱚᱵᱚᱱ ᱨᱚᱲ, ᱚᱸᱰᱮ ᱠᱷᱚᱡ ᱫᱚᱵᱚᱱ ᱤᱭᱟᱹ ᱫᱟᱲᱮᱭᱟᱜᱼᱟ᱾ ᱞᱮᱠᱤᱱ ᱱᱚᱸᱰᱮ ᱠᱷᱚᱡ ᱫᱚ ᱱᱤᱭᱟᱹ ᱨᱚᱲ ᱠᱟᱱᱟ ᱠᱤ ᱱᱚᱝᱠᱟᱱ ᱦᱚᱲ, ᱡᱮᱥᱮ ᱟᱵᱚ ᱵᱚᱱ ᱧᱮᱞᱟ, ᱡᱚᱵ ᱵᱚᱞᱤᱣᱩᱰ ᱥᱚᱢᱚᱭ ᱡᱚᱵ ᱢᱤᱫᱴᱮᱱ ᱯᱮ ᱛᱟᱦᱮᱸ ᱞᱮᱱᱟ, ᱡᱚᱵ ᱯᱟᱴᱷᱟᱱ ᱪᱟᱹᱞᱩᱜ ᱠᱟᱱ ᱛᱟᱦᱮᱱᱟ, ᱩᱱ ᱜᱷᱟᱹᱲᱤᱡ ᱮᱴᱟᱜ ᱩᱱᱠᱩ ᱪᱷᱟᱹᱛᱤᱠ ᱠᱚᱦᱚᱸ ᱠᱚ ᱤᱭᱟᱹ ᱞᱮᱫᱟ ᱠᱤ ᱱᱚᱣᱟ ᱯᱷᱤᱞᱢ ᱵᱚᱱ ᱵᱚᱦᱤᱥᱠᱟᱨᱟ᱾ ᱩᱱᱤ ᱱᱚᱣᱟ ᱫᱚ ᱵᱟᱝ ᱢᱮᱱᱫᱟᱭ ᱠᱤ ᱥᱟᱦᱨᱩᱠᱷ ᱠᱷᱟᱱ ᱵᱚᱱ ᱵᱚᱦᱤᱥᱠᱟᱨᱮᱭᱟ, ᱩᱱᱤ ᱱᱚᱣᱟ ᱫᱚ ᱵᱟᱝ ᱢᱮᱱᱫᱟᱭ ᱠᱤ ᱥᱟᱞᱢᱟᱱ ᱠᱷᱟᱱ ᱵᱚᱱ ᱵᱚᱦᱤᱥᱠᱟᱨᱮᱭᱟ᱾ ᱩᱱᱤ ᱢᱮᱱᱫᱟ ᱠᱤ ᱵᱚᱞᱮ, ᱚᱱᱟ ᱨᱮ ᱵᱟᱹᱧ ᱢᱮᱱᱫᱟ ᱠᱤ ᱢᱩᱫᱽᱫᱟ ᱥᱟᱹᱦᱤ ᱜᱮ ᱛᱟᱦᱮᱱᱟ, ᱵᱟᱹᱧ ᱛᱟᱦᱮᱱᱟ, ᱞᱮᱠᱤᱱ ᱩᱱᱠᱩᱣᱟᱜ ᱠᱟᱛᱷᱟᱧ ᱟᱸᱡᱚᱢ ᱯᱮ ᱠᱟᱱᱟ, ᱠᱟᱛᱷᱟᱧ ᱵᱩᱡᱷᱟᱹᱣ ᱵᱚᱱ ᱠᱟᱱᱟ ᱠᱤ ᱩᱱᱤ ᱱᱤᱭᱟᱹ ᱢᱮᱱ ᱥᱟᱱᱟᱭᱮᱫᱮᱭᱟ ᱠᱤ ᱱᱚᱣᱟ ᱜᱟᱱᱟ ᱵᱚᱱ ᱵᱚᱦᱤᱥᱠᱟᱨᱟ ᱥᱮ ᱱᱚᱣᱟ ᱯᱷᱤᱞᱢ ᱵᱚᱱ ᱵᱚᱦᱤᱥᱠᱟᱨᱟ᱾ ᱛᱚ ᱤᱧᱟᱹᱜ ᱨᱚᱲ ᱨᱮᱭᱟᱜ ᱢᱚᱛᱞᱚᱵ ᱠᱤ ᱡᱟᱦᱟᱸᱭ ᱜᱮ ᱚᱱᱠᱟᱱ ᱦᱚᱲ, ᱡᱟᱦᱟᱸᱭ ᱫᱚ ᱢᱟᱱᱮ ᱟᱵᱚ ᱥᱚᱢᱟᱡᱽ ᱠᱷᱚᱡ ᱵᱟᱦᱨᱮ ᱵᱮᱵᱟᱹᱲᱤᱡ ᱨᱮ ᱪᱟᱞᱟᱜ ᱠᱟᱱ, ᱥᱮ ᱡᱟᱛᱮ ᱢᱟᱨᱟᱝ ᱯᱚᱞᱤᱴᱤᱥᱤᱭᱟᱱ ᱪᱮᱫᱟᱜ ᱵᱟᱝ ᱠᱟᱱᱮ, ᱡᱟᱛᱮ ᱢᱟᱨᱟᱝ ᱵᱤᱞᱰᱟᱨ ᱪᱮᱫᱟᱜ ᱵᱟᱝ ᱠᱟᱱᱮ, ᱡᱟᱛᱮ ᱢᱟᱨᱟᱝ ᱯᱚᱭᱥᱟ ᱴᱟᱠᱟᱣᱟᱱ ᱦᱚᱲ ᱪᱮᱫᱟᱜ ᱵᱟᱝ ᱠᱟᱱᱮ, ᱟᱵᱚᱣᱟᱜ ᱥᱚᱢᱟᱡᱽ ᱨᱮ ᱩᱱᱤᱭᱟᱜ ᱠᱟᱹᱢᱤ ᱛᱮ ᱟᱜᱟᱨ ᱟᱵᱚ ᱡᱟᱦᱟᱸᱭ ᱢᱟᱭᱱᱟᱥ ᱨᱮᱵᱚᱱ ᱪᱟᱞᱟᱜ ᱠᱟᱱᱟ, ᱟᱜᱟᱨ ᱩᱱᱤᱭᱟᱜ ᱠᱟᱹᱢᱤ ᱛᱮ ᱟᱵᱚ ᱫᱩᱠ ᱛᱟᱠᱞᱤᱯ ᱵᱚᱱ ᱟᱹᱭᱠᱟᱹᱣ ᱮᱫᱟ ᱥᱚᱢᱟᱡᱽ ᱨᱮ, ᱛᱚ ᱚᱱᱠᱟᱱ ᱦᱚᱲ ᱫᱚ ᱡᱮᱢᱚᱱ ᱟᱜᱟᱨ ᱥᱮᱨᱮᱧᱮᱫ ᱠᱟᱱ ᱠᱷᱟᱡ, ᱩᱱᱤᱭᱟᱜ ᱥᱮᱨᱮᱧ ᱡᱮᱢᱚᱱ ᱵᱟᱵᱚᱱ ᱟᱸᱡᱚᱢ ᱛᱟᱭ ᱢᱟ, ᱥᱮ ᱩᱱᱤᱭᱟᱜ ᱥᱮᱨᱮᱧ ᱡᱟᱦᱟᱱᱟᱜ ᱪᱮᱱᱮᱞ ᱨᱮ ᱪᱟᱞᱟᱜ ᱠᱟᱱᱟ, ᱚᱱᱟ ᱪᱮᱱᱮᱞ ᱡᱮᱢᱚᱱ ᱵᱟᱵᱚᱱ ᱥᱟᱵᱥᱠᱨᱟᱭᱤᱵ ᱢᱟ, ᱥᱮᱵᱚᱱ ᱥᱟᱵᱥᱠᱨᱟᱭᱤᱵ ᱠᱟᱜ ᱠᱷᱟᱡ ᱵᱚᱱ ᱟᱱᱥᱟᱵᱥᱠᱨᱟᱭᱤᱵ ᱢᱟ᱾ ᱟᱨ ᱮᱭᱥᱮ ᱱᱮᱛᱟ ᱡᱟᱦᱟᱸᱭ ᱫᱚ ᱦᱚᱲ ᱠᱚ ᱟᱵᱚ ᱵᱚᱱ ᱡᱤᱛᱟᱹᱣ ᱠᱟᱫᱮ, ᱡᱟᱦᱟᱸ ᱫᱚ ᱞᱮᱠᱤᱱ ᱪᱷᱟᱹᱛᱤᱠ ᱛᱩᱲᱩᱠ ᱞᱟᱹᱜᱤᱫ ᱜᱮ ᱠᱷᱟᱹᱞᱤ ᱤᱭᱟᱹᱭᱮᱫ ᱠᱟᱱ, ᱯᱚᱭᱥᱟ ᱴᱟᱠᱟᱭ ᱠᱷᱚᱨᱪᱟᱭᱮᱫ ᱠᱟᱱ, ᱩᱱᱠᱩ ᱠᱚᱜᱮ ᱟᱡ ᱞᱟᱦᱟ ᱛᱟᱭᱚᱢᱮ ᱫᱚᱦᱚ ᱟᱠᱟᱫ ᱠᱚ, ᱥᱮ ᱟᱡ ᱨᱮᱱ ᱵᱟᱹᱦᱩ ᱠᱚᱦᱚᱸ ᱩᱱᱠᱩ ᱠᱟᱱ ᱜᱮᱠᱚ᱾ ᱟᱵᱚᱨᱮᱱ ᱟᱯᱱᱟᱨ ᱜᱤᱫᱽᱨᱟᱹ ᱵᱟᱝ ᱠᱟᱛᱮ ᱮᱴᱟᱜ ᱦᱚᱲᱮ ᱤᱭᱟᱹ ᱠᱚ, ᱴᱟᱠᱟ ᱯᱚᱭᱥᱟ ᱫᱚ ᱟᱵᱚ ᱴᱷᱮᱡ ᱠᱷᱚᱡ ᱠᱟᱢᱟᱣ ᱠᱮᱫᱟ, ᱤᱭᱟᱹ ᱫᱚ ᱟᱵᱚᱣᱟᱜ ᱤᱭᱟᱹᱛᱮ, ᱞᱮᱠᱤᱱ ᱮᱴᱟᱜ ᱦᱚᱲ ᱨᱮᱱ ᱫᱚᱦᱚ ᱟᱠᱟᱫ ᱠᱚ᱾ ᱛᱚ ᱚᱱᱠᱟᱱ ᱦᱚᱲ ᱥᱤᱫᱷᱟᱹ ᱟᱜᱟᱨ ᱩᱱᱤ ᱤᱭᱟᱹ ᱠᱟᱱᱟᱭ, ᱱᱮᱛᱟ ᱠᱟᱱᱟᱭ, ᱛᱚ ᱩᱱᱤᱭᱟᱜ ᱵᱷᱳᱴ ᱵᱚᱱ ᱵᱚᱦᱤᱥᱠᱟᱨ ᱢᱟ, ᱵᱷᱳᱴ ᱵᱚᱱ ᱵᱚᱦᱤᱥᱠᱟᱨ ᱢᱟ, ᱛᱚ ᱩᱱᱤ ᱵᱟᱵᱚᱱ ᱵᱷᱳᱴ ᱮᱭᱟ ᱟᱵᱚ᱾ ᱛᱚ ᱚᱱᱠᱟ ᱠᱟᱛᱮ ᱟᱢ ᱡᱮᱥᱮ ᱠᱤᱥᱤ ᱱᱮᱛᱟ, ᱩᱱᱤ ᱰᱟᱭᱨᱮᱠᱴ ᱵᱚᱦᱤᱥᱠᱟᱨ ᱠᱟᱛᱮ ᱥᱟᱢᱟᱡᱤᱠ, ᱚᱱᱟ ᱥᱟᱨᱤᱨᱤᱠ ᱛᱚ ᱫᱚ ᱵᱟᱝ ᱵᱚᱦᱤᱥᱠᱟᱨ ᱫᱟᱲᱮᱭᱟᱜᱼᱟ᱾ ᱵᱚᱦᱤᱥᱠᱟᱨ ᱨᱮᱱᱟᱜ ᱨᱚᱲ ᱠᱟᱱᱟ ᱠᱤ ᱟᱵᱚ ᱡᱮ ᱪᱮᱫ ᱞᱮᱠᱟ ᱛᱮᱵᱚᱱ ᱪᱮᱠᱟᱭᱟ ᱡᱮᱢᱚᱱ ᱩᱱᱤ ᱚᱸᱰᱮ ᱟᱵᱚ ᱥᱚᱢᱟᱡᱽ ᱠᱷᱚᱡ ᱡᱮᱢᱚᱱ ᱩᱱᱤᱭᱟᱜ ᱡᱮ ᱡᱟᱛᱮ ᱜᱮ ᱯᱚᱭᱥᱟ ᱴᱟᱠᱟ ᱪᱟᱞᱟᱜ ᱠᱟᱱ ᱩᱱᱤ ᱴᱷᱮᱡ ᱞᱟᱹᱜᱤᱫ ᱥᱮ ᱩᱱᱤ ᱞᱟᱹᱜᱤᱫ ᱡᱟᱛᱮ ᱠᱚ ᱤᱭᱟᱹᱭᱮᱫ ᱠᱟᱱ, ᱚᱱᱟ ᱠᱚ ᱵᱟᱝ ᱦᱩᱭᱩᱜ ᱢᱟ᱾ ᱟᱨ ᱱᱚᱣᱟ ᱫᱚ ᱡᱚᱛᱚ ᱦᱚᱲ ᱞᱟᱹᱜᱤᱫ ᱠᱟᱱᱟ, ᱡᱟᱦᱟᱸᱭ ᱱᱚᱠᱨᱤ ᱯᱮᱥᱟ ᱦᱚᱲ ᱠᱟᱱᱟᱭ, ᱩᱱᱤ ᱦᱚᱸ ᱡᱩᱫᱤ ᱱᱚᱝᱠᱟᱭᱮᱫ ᱠᱟᱱ ᱠᱷᱟᱡ, ᱛᱚ ᱩᱱᱤ, ᱪᱮᱫᱟᱜ ᱥᱮ ᱱᱤᱛ ᱱᱚᱝᱠᱟ ᱥᱚᱢᱚᱭ ᱦᱤᱡᱩᱜ ᱠᱟᱱᱟ, ᱟᱯᱮ ᱡᱚᱛᱚ ᱯᱮ ᱧᱮᱞᱟ, ᱞᱟᱜᱟᱛᱟᱨ ᱰᱮᱡ ᱰᱮᱡ ᱪᱤᱡᱽ ᱠᱟᱛᱮ ᱡᱚᱛᱚ ᱡᱤᱱᱤᱥ ᱨᱮ ᱪᱳᱴ ᱠᱚ ᱯᱚᱦᱚᱸᱪᱟᱣ ᱮᱫᱟ᱾ ᱟᱨ ᱡᱚᱛᱚ ᱠᱷᱚᱱ ᱞᱟᱦᱟ, ᱟᱵᱚ ᱟᱵᱚᱣᱟᱜ ᱥᱚᱝᱵᱤᱫᱷᱟᱱ ᱵᱚᱱ ᱢᱟᱱᱟᱣᱟ, ᱟᱵᱚᱣᱟᱜ ᱡᱮ ᱠᱟᱥᱴᱚᱢᱟᱨᱤ ᱞᱚ ᱠᱟᱱᱟ, ᱚᱱᱟ ᱦᱚᱸᱵᱚᱱ ᱢᱟᱱᱟᱣ ᱮᱫᱟ᱾ ᱛᱚ ᱤᱧ ᱵᱟᱹᱧ ᱢᱮᱱᱟ, ᱟᱨ ᱟᱢ ᱟᱢᱟᱜ ᱥᱚᱝᱵᱤᱫᱷᱟᱱ ᱦᱤᱥᱟᱹᱵ ᱛᱮ ᱱᱤᱭᱟᱹ ᱦᱚᱸᱢ ᱨᱚᱲ ᱫᱟᱲᱮᱭᱟᱜᱼᱟ ᱠᱤ ᱪᱚᱞᱚ ᱡᱟᱦᱟᱸᱭ ᱜᱮ ᱱᱟᱵᱟᱞᱤᱜ, ᱤᱭᱟᱹ, ᱵᱟᱞᱤᱜ ᱜᱮᱭᱟ, ᱩᱱᱤ ᱟᱭᱟᱜ ᱦᱤᱥᱟᱹᱵ ᱛᱮ ᱡᱟᱦᱟᱸᱭ ᱥᱚᱸᱜᱮ ᱜᱮ ᱵᱟᱯᱞᱟᱜ ᱨᱮᱭᱟᱜ ᱤᱭᱟᱹ ᱢᱮᱱᱟᱜ ᱛᱟᱭᱟ, ᱱᱚᱣᱟ ᱫᱚ ᱥᱚᱝᱵᱤᱫᱷᱟᱱ ᱦᱚᱸᱭ ᱢᱮᱱᱫᱟ᱾ ᱠᱚᱞ ᱦᱮᱡ ᱞᱮᱱᱟ᱾ ᱞᱮᱠᱤᱱ ᱤᱧᱤᱧ ᱢᱮᱱᱟ, ᱛᱚ ᱟᱜᱟᱨ ᱪᱮᱫᱟᱜ ᱟᱢᱟᱜ ᱥᱚᱢᱟᱡᱽ ᱫᱚ ᱞᱮᱵᱮᱫ ᱞᱚᱴᱚᱢ ᱠᱟᱛᱮ ᱫᱚ ᱪᱮᱫᱟᱜ ᱮᱢ ᱞᱟᱦᱟᱭᱟ? ᱡᱮ ᱟᱢ ᱡᱟᱦᱟᱸ ᱥᱚᱢᱟᱡᱽ ᱨᱮᱢ ᱦᱩᱭ ᱠᱟᱱᱟ, ᱚᱱᱟ ᱥᱚᱢᱟᱡᱽ ᱜᱮ ᱡᱚᱵ ᱟᱢ ᱚᱱᱟᱜᱮ ᱵᱟᱹᱲᱤᱡᱚᱜ ᱛᱟᱢᱟ, ᱟᱢ ᱚᱠᱟᱨᱮᱢ ᱛᱟᱦᱮᱱᱟ? ᱛᱚ ᱚᱱᱟ ᱤᱭᱟᱹᱛᱮ ᱱᱚᱣᱟ ᱥᱚᱢᱟᱡᱽ ᱨᱮᱱᱟᱜ ᱨᱟᱸᱜᱟᱣ ᱠᱟᱱᱟ, ᱟᱨ ᱚᱱᱟ ᱤᱭᱟᱹᱛᱮ ᱱᱚᱝᱠᱟ ᱫᱚ ᱨᱚᱲ ᱦᱩᱭᱩᱜ ᱠᱟᱱᱟ᱾ ᱵᱟᱠᱷᱟᱡ ᱚᱠᱚᱭ ᱦᱚᱸ ᱱᱤᱭᱟᱹ ᱫᱚ ᱵᱟᱠᱚ ᱢᱮᱱᱫᱟ ᱠᱤ ᱡᱟᱦᱟᱸᱭ ᱦᱚᱲ ᱵᱚᱱ ᱞᱮᱥᱲᱟᱣᱮ ᱢᱟ, ᱡᱟᱦᱟᱸᱭ ᱦᱚᱲ ᱵᱚᱱ ᱟᱵᱚᱣᱟᱜ ᱥᱚᱢᱟᱡᱽ ᱠᱷᱚᱱ ᱵᱚᱱ ᱵᱟᱦᱨᱮᱭᱮ ᱢᱟ᱾ ᱟᱨ ᱱᱚᱣᱟ ᱫᱚ ᱤᱧ ᱦᱚᱸ ᱥᱣᱮᱪᱪᱷᱟ ᱛᱮ ᱛᱤᱥ ᱦᱚᱸ ᱵᱟᱹᱧ ᱢᱮᱱᱟ ᱚᱱᱠᱟ ᱫᱚ᱾ ᱠᱮᱥᱮ ᱠᱤᱥᱤ ᱵᱮᱠᱛᱤᱜᱚᱛ ᱨᱩᱯ ᱨᱮ ᱚᱠᱚᱭ ᱦᱚᱸ ᱵᱚᱦᱤᱥᱠᱟᱨ ᱨᱮᱭᱟᱜ ᱫᱚ ᱤᱧ ᱫᱚ ᱵᱟᱹᱧ ᱢᱮᱱᱫᱟ᱾ ᱞᱮᱠᱤᱱ ᱦᱮᱸ, ᱟᱜᱟᱨ ᱟᱢ ᱟᱢᱟᱜ ᱥᱚᱢᱟᱡᱽ ᱜᱮᱢ ᱵᱟᱹᱲᱤᱡ ᱫᱟ, ᱛᱚ ᱟᱢ ᱤᱧᱟᱹᱜ ᱥᱮᱫ ᱠᱷᱚᱡ ᱫᱚ ᱱᱤᱭᱟᱹᱧ ᱢᱮᱱᱫᱟ ᱠᱤ ᱟᱢᱟᱜ ᱵᱟᱹᱧ ᱥᱟᱯᱳᱨᱴ ᱢᱟ, ᱭᱟᱱᱤ ᱟᱢᱟᱜ ᱥᱮᱨᱮᱧ ᱵᱟᱹᱧ ᱟᱸᱡᱚᱢᱟ᱾ ᱟᱢ ᱱᱮᱛᱟ ᱠᱟᱱᱟᱢ, ᱟᱢ ᱵᱟᱹᱧ ᱵᱷᱳᱴ ᱢᱟ᱾ ᱟᱢ ᱞᱟᱹᱴᱩ ᱫᱚᱠᱟᱱᱫᱟᱨ ᱵᱮᱵᱥᱟᱭᱤ ᱠᱟᱱᱟᱢ, ᱟᱢ ᱴᱷᱮᱡ ᱠᱷᱚᱡ ᱥᱟᱢᱟᱱ ᱵᱟᱹᱧ ᱦᱟᱛᱟᱣᱟ᱾ ᱟᱢ ᱰᱚᱠᱴᱚᱨ ᱠᱟᱱᱟᱢ, ᱟᱢ ᱴᱷᱮᱡ, ᱤᱧ ᱦᱚᱲ ᱚᱱᱛᱮ ᱵᱟᱹᱧ, ᱚᱠᱚᱭ ᱟᱨᱦᱚᱸ ᱰᱚᱠᱴᱚᱨ ᱢᱮᱱᱟᱜ ᱩᱱᱠᱩ ᱴᱷᱮᱡ ᱠᱚ ᱪᱟᱞᱟᱜᱼᱟ᱾ ᱵᱚᱞᱮ ᱤᱧᱟᱹᱜ ᱠᱟᱦᱱᱤ ᱠᱟ ᱢᱚᱛᱞᱚᱵ ᱩᱱᱤ ᱡᱮᱞᱮᱠᱟ ᱯᱚᱭᱥᱟᱭ ᱟᱨᱡᱟᱣᱟ ᱮᱴᱟᱜ ᱠᱚ ᱞᱟᱹᱜᱤᱫ ᱤᱭᱩᱡᱽ ᱫᱟ, ᱚᱱᱟ ᱡᱮᱢᱚᱱ ᱵᱟᱝ ᱦᱩᱭᱩᱜ ᱢᱟ᱾ ᱛᱚ ᱱᱚᱣᱟ ᱠᱚ ᱞᱟᱹᱜᱤᱫ ᱜᱮ᱾ ᱟᱨ ᱡᱟᱛᱮ ᱡᱚᱛᱚ ᱵᱚᱱ ᱡᱚᱯᱲᱟᱣ ᱠᱟᱱ, ᱡᱚᱛᱚ ᱦᱚᱲ ᱴᱷᱮᱱ ᱱᱮᱦᱚᱨ ᱡᱮ ᱡᱮᱢᱚᱱ ᱱᱚᱣᱟ ᱠᱟᱛᱷᱟ ᱠᱚ ᱡᱚᱛᱚ ᱦᱚᱲ ᱴᱷᱮᱱ ᱪᱟᱞᱟᱜ ᱢᱟ᱾ ᱡᱚᱛᱚ ᱦᱚᱲ ᱱᱚᱣᱟ ᱡᱟᱛᱮ ᱵᱚᱱ ᱢᱮᱱᱟᱜ ᱵᱚᱱᱟ, ᱡᱚᱛᱚ ᱵᱚᱭᱦᱟ ᱠᱚᱵᱚᱱ ᱥᱮᱭᱟᱨᱟ᱾ ᱟᱨ ᱟᱵᱚ ᱞᱟᱹᱜᱤᱫ ᱟᱹᱰᱤ ᱞᱟᱹᱠᱛᱤ ᱜᱮᱭᱟ ᱱᱤᱛ ᱠᱟᱱ ᱥᱚᱢᱚᱭ, ᱡᱚᱛᱚ ᱭᱩᱣᱟ ᱠᱚ ᱢᱮᱱᱟᱜ ᱵᱚᱱᱟ, ᱡᱟᱛᱮ ᱦᱚᱲ ᱠᱚ ᱡᱟᱦᱟᱸ ᱫᱚ ᱟᱵᱚᱣᱟᱜ ᱥᱚᱢᱟᱡᱽ ᱞᱟᱹᱜᱤᱫ ᱫᱚᱨᱚᱫᱤᱭᱟᱹ ᱢᱮᱱᱟᱜ ᱵᱚᱱᱟ, ᱡᱟᱦᱟᱸᱭ ᱵᱚᱱ ᱦᱩᱫᱤᱥᱮᱫ ᱠᱟᱱ, ᱡᱟᱦᱟᱸᱭ ᱫᱚ ᱫᱚᱨᱚᱫ ᱢᱮᱱᱟᱜᱼᱟ ᱟᱨ ᱟᱵᱚ ᱚᱱᱟ ᱨᱮᱵᱚᱱ ᱠᱟᱛᱷᱟ ᱠᱚᱵᱚᱱ ᱨᱚᱲ ᱨᱚᱯᱚᱲᱮᱫ ᱠᱟᱱ, ᱡᱮᱢᱚᱱ ᱡᱚᱛᱚ ᱦᱚᱲ ᱴᱷᱮᱱ ᱪᱟᱞᱟᱜ ᱢᱟ, ᱱᱚᱣᱟ ᱛᱮᱠᱚ ᱵᱩᱡᱽ ᱫᱟᱲᱮᱭᱟᱜᱼᱟ ᱪᱮᱫ ᱠᱚ ᱠᱟᱛᱷᱟ ᱠᱟᱱᱟ ᱵᱟᱝ ᱠᱟᱱᱟ᱾ ᱟᱨ ᱤᱧ ᱫᱚ ᱤᱧᱟᱹᱜ ᱤᱱᱟᱹᱜ ᱚᱫᱷᱤᱠᱟᱨ ᱵᱟᱹᱱᱩᱜᱼᱟ, ᱤᱧ ᱟᱢᱟᱜ ᱥᱚᱢᱟᱡᱽ ᱨᱮᱧ ᱜᱟᱞᱢᱟᱨᱟᱣ ᱮᱫᱟ, ᱤᱧ ᱤᱱᱟᱹᱜ ᱤᱭᱟᱹ ᱵᱟᱹᱱᱩᱜᱼᱟ ᱠᱤ ᱟᱢ ᱡᱟᱵᱟᱨ ᱡᱟᱹᱥᱛᱤ ᱚᱠᱚᱭ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱥᱮ ᱡᱟᱦᱟᱸᱭ ᱜᱤᱧ ᱢᱟᱱᱟ ᱫᱟᱲᱮᱭᱟᱭᱟ᱾ ᱢᱟᱱᱟ ᱫᱟᱲᱮᱭᱟᱭᱟ ᱤᱱ ᱫᱟ ᱥᱮᱱᱥ ᱠᱤ ᱟᱢ ᱫᱚ ᱥᱟᱵ ᱠᱟᱛᱮ ᱫᱚ ᱵᱟᱹᱧ ᱢᱮᱱ ᱫᱟᱲᱮᱭᱟᱢ ᱠᱟᱱᱟ, ᱵᱟᱝ, ᱱᱩᱭ ᱥᱚᱸᱜᱮ ᱟᱞᱚᱢ ᱪᱟᱞᱟᱜᱼᱟ, ᱦᱟᱹᱱᱤ ᱥᱚᱸᱜᱮ ᱟᱞᱚᱢ ᱪᱟᱞᱟᱜᱼᱟ᱾ ᱛᱚ ᱚᱱᱟᱛᱮ ᱟᱯᱱᱟᱨ ᱥᱛᱚᱨ ᱛᱮᱧ ᱠᱟᱛᱷᱟᱭᱮᱫᱟ᱾ ᱟᱨ ᱧᱮᱞ ᱢᱮ, ᱟᱢ ᱥᱚᱢᱟᱡᱽ ᱨᱮᱱ ᱜᱤᱫᱽᱨᱟᱹ ᱠᱟᱱᱟᱢ, ᱚᱱᱟ ᱤᱭᱟᱹ ᱛᱮᱜᱮ ᱤᱧ ᱦᱚᱸ ᱵᱟᱨ ᱵᱟᱨ ᱡᱟᱦᱟᱱᱟᱜ ᱜᱤᱧ ᱞᱟᱭᱤᱵᱷ ᱤᱧ ᱦᱤᱡᱩᱜᱼᱟ᱾ ᱟᱯᱱᱟᱨ ᱠᱚ ᱡᱟᱛᱮ ᱜᱤᱫᱽᱨᱟᱹ ᱠᱟᱱᱟ ᱠᱚ, ᱡᱚᱛᱚ ᱠᱚᱜᱮ ᱟᱯᱱᱟᱨ ᱠᱟᱱᱟ ᱠᱚ, ᱟᱯᱱᱟᱨ ᱵᱚᱭᱦᱟ ᱠᱟᱱᱟ ᱠᱚ, ᱟᱯᱱᱟᱨ ᱢᱤᱥᱨᱟ ᱠᱟᱱᱟ ᱠᱚ, ᱥᱮ ᱟᱯᱱᱟᱨ ᱫᱟᱫᱟ ᱛᱟᱠᱚ ᱠᱟᱱᱟ ᱠᱚ᱾ ᱛᱚ ᱡᱮᱥᱮ ᱟᱯᱮ ᱞᱟᱜᱟᱛᱟᱨ ᱜᱷᱚᱴᱚᱱᱟ ᱯᱮ ᱧᱮᱞᱟ, ᱟᱯᱮ ᱞᱟᱦᱟ ᱛᱮᱯᱮ ᱧᱮᱞ ᱞᱮᱫᱟ ᱢᱤᱫᱴᱮᱱ ᱥᱟᱦᱮᱵᱽᱜᱚᱸᱡᱽ ᱥᱮᱫ ᱨᱮ ᱦᱩᱭᱱᱟ, ᱢᱤᱫᱴᱮᱱ ᱨᱩᱵᱤᱠᱟ ᱯᱟᱦᱟᱲᱤᱭᱟᱣᱟᱜ, ᱩᱱᱤᱭᱟᱜ ᱡᱟᱵ ᱚᱸᱰᱮ ᱦᱚᱛᱭᱟ ᱦᱩᱭᱱᱟ, 50 ᱴᱩᱠᱲᱟ ᱨᱮᱠᱚ ᱜᱤᱰᱤ ᱞᱮᱫᱮᱭᱟ ᱵᱚᱨᱟ ᱨᱮ ᱯᱮᱠ ᱠᱟᱛᱮ, ᱜᱮᱫ ᱠᱟᱛᱮ᱾ ᱛᱚ ᱱᱚᱣᱟ ᱠᱚ ᱧᱮᱞ ᱠᱟᱛᱮ ᱜᱮ ᱟᱵᱚ ᱫᱚ ᱢᱚᱱᱮ ᱤᱭᱟᱹᱜ ᱠᱟᱱ ᱛᱟᱵᱚᱱᱟ, ᱟᱨ ᱚᱱᱟ ᱤᱭᱟᱹ ᱛᱮᱵᱚᱱ ᱨᱚᱲ ᱮᱫᱟ ᱠᱤ ᱡᱮᱢᱚᱱ ᱟᱵᱚᱨᱮᱱ ᱵᱟᱹᱵᱩ ᱵᱤᱴᱤ ᱜᱤᱫᱽᱨᱟᱹ ᱛᱟᱭᱚᱢ ᱫᱟᱨᱟᱢ ᱢᱚᱡᱽ ᱠᱚ ᱛᱟᱦᱮᱱ᱾ ᱚᱱᱟ ᱵᱟᱫ ᱟᱨᱮᱢ ᱧᱮᱞᱟ, ᱫᱩᱢᱠᱟ ᱨᱮᱭᱟᱜ ᱢᱤᱫᱴᱮᱱ ᱜᱷᱚᱴᱚᱱᱟ ᱦᱩᱭ ᱞᱮᱱᱟ᱾ ᱚᱸᱰᱮ ᱦᱚᱸ ᱚᱱᱠᱟ ᱜᱮ, ᱧᱩᱛᱩᱢᱤᱧ ᱦᱤᱲᱤᱧ ᱮᱫᱟ, ᱱᱚᱰᱮᱱᱟᱜ ᱜᱷᱚᱴᱚᱱᱟ ᱦᱩᱭ ᱞᱮᱱᱟ᱾ ᱚᱱᱟ ᱵᱟᱫ ᱟᱨᱦᱚᱸ ᱛᱷᱚᱲᱟ ᱫᱤᱱ ᱯᱟᱦᱞᱮ ᱨᱮᱭᱟᱜ ᱜᱮ ᱢᱤᱫᱴᱮᱱ ᱥᱤᱠᱟᱨᱤᱯᱟᱲᱟ ᱨᱮᱭᱟᱜ ᱜᱷᱚᱴᱚᱱᱟ ᱠᱟᱱᱟ᱾ ᱚᱸᱰᱮ ᱦᱚᱸ ᱢᱤᱫᱴᱮᱱ ᱴᱨᱮᱱ ᱨᱮᱠᱚ ᱯᱟᱴᱨᱤ ᱨᱮᱠᱚ ᱫᱚᱦᱚ ᱞᱮᱫᱮᱭᱟ ᱜᱚᱜᱚ ᱦᱚᱲ᱾ ᱩᱱᱤᱭᱟᱜ ᱦᱚᱸ ᱚᱱᱟ ᱜᱷᱚᱴᱚᱱᱟ ᱠᱟᱱᱟ, ᱯᱨᱚᱡᱚᱛ ᱠᱚ ᱤᱭᱟᱹ ᱜᱟᱹᱲᱤ᱾ ᱚᱱᱟ ᱵᱟᱫ ᱠᱷᱩᱴᱤ ᱥᱮᱫ ᱦᱚᱸᱢ ᱟᱸᱡᱚᱢᱟ, ᱚᱱᱛᱮᱱᱟᱜ ᱦᱚᱸ ᱳᱨᱟᱣ ᱢᱩᱱᱰᱟ ᱤᱭᱟᱹ ᱠᱚ, ᱚᱸᱰᱮ ᱦᱚᱸ ᱚᱱᱠᱟ ᱜᱮ ᱢᱤᱫᱴᱮᱱ ᱟᱨᱪᱚᱱᱟ ᱧᱩᱛᱩᱢᱟᱱ ᱤᱭᱟᱹ ᱠᱩᱲᱤ ᱜᱤᱫᱽᱨᱟᱹᱭ ᱛᱟᱦᱮᱸ ᱞᱮᱱᱟ, ᱩᱱᱤᱭᱟᱜ ᱦᱚᱸ ᱚᱱᱠᱟ ᱜᱮ ᱦᱩᱭ ᱠᱟᱱᱟ᱾ ᱛᱚ ᱢᱟᱱᱮ ᱟᱭᱢᱟ ᱞᱮᱠᱟᱱ ᱩᱫᱟᱦᱚᱨᱚᱱ ᱢᱮᱱᱟᱜᱼᱟ᱾ ᱟᱭᱥᱮ ᱦᱚᱸ ᱟᱵᱚ ᱫᱚ ᱦᱚᱭ ᱨᱮᱫᱚ ᱵᱟᱵᱚᱱ ᱨᱚᱲ ᱮᱫᱟ ᱠᱤ ᱱᱚᱝᱠᱟ ᱵᱮᱵᱟᱹᱲᱤᱡ ᱦᱩᱭᱩᱜ ᱠᱟᱱᱟ᱾ ᱛᱚ ᱟᱭᱢᱟ ᱪᱤᱡᱽ ᱨᱮᱭᱟᱜ ᱧᱮᱞ ᱦᱩᱭᱩᱜ ᱠᱟᱱᱟ ᱠᱤ ᱞᱟᱜᱟᱛᱟᱨ ᱱᱤᱛ ᱱᱚᱝᱠᱟ ᱦᱩᱭᱩᱜ ᱠᱟᱱᱟ ᱠᱤ ᱟᱵᱚ ᱫᱚ ᱤᱱᱟᱹᱜ ᱞᱤᱥᱲᱟᱹᱣ, ᱤᱱᱟᱹᱜ ᱞᱤᱥᱲᱟᱹᱣ ᱢᱟᱱᱮ ᱠᱚ ᱵᱩᱡᱮᱫ ᱵᱚᱱᱟ ᱠᱤ ᱢᱟᱱᱮ ᱡᱟᱦᱟᱸᱭ ᱜᱮ ᱦᱤᱡᱩᱜ ᱠᱟᱱ ᱟᱢᱮ ᱤᱭᱩᱡᱽ ᱮᱫ ᱢᱮᱭᱟ, ᱟᱢᱮ ᱜᱤᱰᱤ ᱠᱟᱢ ᱠᱟᱱᱟ, ᱜᱚᱡ ᱮᱫ ᱢᱮᱭᱟ, ᱦᱟᱱᱠᱟ, ᱢᱚᱛᱞᱚᱵ ᱮᱱᱦᱚᱸ ᱟᱵᱚ ᱪᱮᱠᱟ ᱵᱟᱵᱚᱱ ᱵᱩᱡᱽ ᱮᱫᱟ? ᱵᱚᱞᱮ ᱱᱚᱣᱟ ᱫᱚ ᱫᱷᱟᱢᱠᱤ ᱵᱟᱝ ᱠᱟᱱᱟ᱾ ᱡᱟᱛᱮ ᱵᱚᱭᱦᱟ ᱠᱚ ᱢᱮᱱᱟᱜ ᱵᱚᱱ, ᱵᱤᱴᱤ ᱛᱟᱠᱚ ᱦᱚᱸ, ᱤᱧ ᱢᱤᱫᱴᱮᱱ ᱫᱟᱫᱟ ᱞᱮᱠᱟᱛᱮ, ᱵᱚᱭᱦᱟ ᱞᱮᱠᱟᱛᱮ, ᱠᱟᱹᱴᱤᱡ ᱵᱚᱭᱦᱟ ᱞᱮᱠᱟᱛᱮ, ᱥᱮ ᱢᱤᱫᱴᱮᱱ ᱜᱟᱛᱮ ᱞᱮᱠᱟᱛᱮᱧ ᱢᱮᱱᱟ ᱵᱚᱞᱮ, ᱡᱮᱢᱚᱱ ᱟᱯᱱᱟᱨ ᱥᱚᱢᱟᱡᱽ ᱠᱷᱚᱱ ᱵᱟᱦᱨᱮ ᱵᱟᱵᱚᱱ ᱪᱟᱞᱟᱜ ᱢᱟ᱾ ᱟᱨ ᱟᱯᱱᱟᱨ ᱥᱚᱢᱟᱡᱽ ᱨᱮᱱ ᱦᱚᱸ ᱜᱤᱫᱽᱨᱟᱹᱧ ᱢᱮᱱᱟ, ᱡᱮᱢᱚᱱ ᱟᱵᱚ ᱤᱭᱟᱹᱨᱮ, ᱡᱮᱥᱮ ᱟᱵᱚ ᱡᱮᱢᱚᱱ ᱩᱱᱠᱩ ᱵᱚᱱ ᱧᱮᱞ ᱫᱟᱲᱮᱭᱟᱠᱚ ᱢᱟ, ᱩᱱᱠᱩ ᱥᱟᱶᱛᱮ ᱢᱚᱡᱽ ᱛᱮᱵᱚᱱ ᱵᱮᱵᱚᱦᱟᱨ ᱢᱟ, ᱡᱮᱢᱚᱱ ᱩᱱᱠᱩ ᱵᱟᱹᱲᱤᱡ ᱵᱟᱠᱚ ᱟᱹᱭᱠᱟᱹᱣ, ᱚᱱᱟ ᱦᱚᱸ, ᱪᱮᱫᱟᱜ ᱥᱮ ᱚᱱᱟ ᱛᱮᱦᱚᱸ ᱦᱩᱭ ᱫᱟᱲᱮᱭᱟᱜᱼᱟ ᱠᱚ ᱪᱟᱞᱟᱜ ᱟᱠᱚ ᱦᱟᱱᱛᱮ ᱱᱟᱛᱮ᱾ ᱛᱚ ᱱᱚᱣᱟ ᱥᱚᱵ ᱵᱚᱱ ᱫᱷᱮᱭᱟᱱ ᱠᱚᱣᱟ, ᱟᱯᱱᱟᱨ ᱨᱮᱱ ᱜᱤᱫᱽᱨᱟᱹ ᱠᱟᱱᱟ ᱠᱚ, ᱟᱯᱱᱟᱨ ᱤᱭᱟᱹ ᱨᱮᱜᱮ᱾ ᱟᱨ ᱛᱮᱦᱮᱧᱟᱜ ᱢᱤᱫᱴᱮᱱ ᱤᱭᱟᱹ ᱠᱟᱱᱟ, ᱢᱤᱫᱴᱮᱱ ᱡᱮᱥᱮ, ᱛᱚ ᱚᱱᱟᱜᱮ ᱵᱟᱨ ᱵᱟᱨ ᱤᱧ ᱱᱤᱭᱟᱹᱧ ᱢᱮᱱᱟ ᱠᱤ ᱟᱹᱫᱤᱵᱟᱹᱥᱤ, ᱚᱱᱟ ᱢᱤᱫᱴᱮᱱ ᱛᱮᱦᱮᱧ ᱚᱠᱚᱭ ᱪᱚ ᱚᱱᱟ ᱯᱳᱥᱴᱟᱨ ᱞᱟᱜᱟᱛᱟᱨ ᱜᱚᱴᱟ ᱜᱨᱩᱯ ᱨᱮ ᱪᱟᱞᱟᱜ ᱠᱟᱱᱟ, ᱠᱤ ᱤᱧᱟᱹᱜ ᱢᱤᱫ ᱟᱲᱮ ᱨᱮ ᱯᱷᱳᱴᱳ ᱢᱮᱱᱟᱜᱼᱟ, ᱢᱚᱧᱡᱩᱣᱟᱜ ᱢᱤᱫ ᱟᱲᱮ ᱨᱮ ᱯᱷᱳᱴᱳ ᱢᱮᱱᱟᱜᱼᱟ, ᱟᱨ ᱚᱱᱟ ᱥᱟᱶᱛᱮ ᱚᱸᱰᱮ ᱚᱞᱚᱜᱚᱜ ᱠᱟᱱᱟ ᱟᱹᱫᱤᱵᱟᱹᱥᱤ ᱠᱨᱟᱱᱛᱤ ᱥᱮᱱᱟ ᱱᱚᱣᱟ ᱱᱚᱭ ᱢᱮᱱᱫᱟ᱾ ᱛᱚ ᱫᱮᱠᱷᱤᱭᱮ, ᱱᱤᱭᱟᱹ ᱥᱤᱫᱷᱟᱹ ᱠᱟᱛᱷᱟ ᱠᱟᱱᱟ ᱠᱤ ᱩᱱᱤᱭᱟᱜ ᱜᱟᱱᱟ ᱨᱮᱭᱟᱜ ᱵᱚᱦᱤᱥᱠᱟᱨ ᱨᱮᱱᱟᱜ ᱠᱟᱛᱷᱟ ᱠᱟᱱᱟ᱾ किसी को सामाजिक रूप से हम लोग बहिष्कार नहीं किया जा, मैं नहीं कर सकते। ᱤᱱ ᱫᱟ ᱥᱮᱱᱥ, ᱢᱟᱱᱮ ᱩᱱᱤ ᱫᱚ ᱥᱟᱨᱤᱨᱤᱠ ᱨᱩᱯ ᱛᱮᱫᱚ ᱵᱟᱵᱩᱱ ᱪᱳᱴ ᱫᱟᱲᱮᱭᱟᱭᱟ ᱢᱟ ᱥᱮ ᱵᱟᱵᱩᱱ ᱡᱟᱦᱟᱱᱟᱜ ᱵᱚᱱ ᱨᱚᱲᱮ ᱢᱟ, ᱢᱟᱱᱮ ᱩᱱᱤᱭᱟᱜ ᱜᱟᱱᱟ ᱥᱮ ᱩᱱᱤᱭᱟᱜ ᱤᱭᱟᱹ ᱠᱚᱵᱚᱱ ᱵᱟᱭᱠᱟᱴ ᱫᱟᱲᱮᱭᱟᱜᱼᱟ᱾ ᱱᱚᱣᱟ ᱫᱚ ᱟᱵᱚᱣᱟᱜ ᱤᱭᱟᱹ ᱠᱟᱱᱟ ᱠᱤ ᱤᱧ ᱪᱮᱫ ᱤᱧ ᱧᱮᱞᱟ, ᱪᱮᱫ ᱤᱧ ᱠᱩᱥᱤᱭᱟᱜᱼᱟ, ᱪᱮᱫ ᱵᱟᱹᱧ ᱠᱩᱥᱤᱭᱟᱜᱼᱟ, ᱱᱚᱣᱟ ᱫᱚ ᱟᱵᱚᱣᱟᱜ ᱫᱟᱲᱮ ᱠᱟᱱᱟ᱾ ᱟᱨ ᱱᱚᱣᱟ ᱫᱟᱲᱮ ᱛᱮ ᱡᱮᱢᱚᱱ ᱪᱮᱫ ᱞᱮᱠᱟ ᱵᱚᱱ ᱧᱩᱨᱩ ᱠᱚᱢᱟ ᱱᱚᱝᱠᱟᱱ ᱜᱤᱫᱽᱨᱟᱹ ᱡᱟᱦᱟᱸᱭ ᱠᱚ ᱵᱟᱹᱲᱤᱡᱚᱜ ᱠᱟᱱ᱾ ᱛᱚ ᱱᱤᱭᱟᱹ ᱜᱮ᱾ ᱟᱨ ᱚᱱᱟ ᱥᱟᱶᱛᱮ ᱛᱤᱦᱤᱧ CGL ᱨᱮᱭᱟᱜ ᱮᱠᱡᱟᱢ ᱦᱚᱸ ᱛᱟᱦᱮᱸ ᱞᱮᱱᱟ, ᱱᱤᱛ ᱢᱤᱫᱴᱮᱱ ᱵᱷᱟᱭᱨᱟᱞᱚᱜ ᱠᱟᱱᱟ ᱠᱤ ᱚᱸᱰᱮᱱᱟᱜ ᱞᱤᱠ ᱠᱟᱱᱟ᱾ ᱛᱚ ᱟᱹᱰᱤ ᱫᱩᱠ ᱤᱧ ᱟᱹᱭᱠᱟᱹᱣ ᱠᱮᱫᱟ ᱱᱚᱣᱟ ᱧᱮᱞᱛᱮ, ᱪᱮᱫᱟᱜ ᱥᱮ ᱞᱟᱜᱟ ᱟᱭᱢᱟ ᱵᱚᱭᱦᱟ ᱜᱤᱫᱽᱨᱟᱹ ᱡᱟᱦᱟᱸᱭ ᱫᱚ ᱱᱤᱛ ᱮᱠᱡᱟᱢ ᱠᱚ ᱚᱞᱮᱫ ᱠᱟᱱ, ᱛᱮᱭᱟᱨᱤᱭᱮᱫ ᱠᱟᱱ ᱛᱟᱦᱮᱱ ᱠᱚ, ᱥᱮ ᱟᱵᱚ ᱟᱹᱫᱤᱵᱟᱹᱥᱤ ᱠᱨᱟᱱᱛᱤ ᱥᱮᱱᱟ ᱴᱤᱢ ᱠᱚ ᱨᱮᱱ ᱦᱚᱸ ᱟᱭᱢᱟ ᱠᱚ ᱛᱟᱦᱮᱸ ᱞᱮᱱᱟ, ᱥᱮ ᱟᱨᱦᱚᱸ ᱜᱟᱛᱮ ᱠᱚᱲᱟ ᱡᱟᱦᱟᱸᱭ ᱠᱚ ᱦᱟᱱᱛᱮ ᱱᱟᱛᱮ ᱠᱷᱚᱱ ᱧᱮᱞ ᱮᱫᱟ ᱮᱠᱡᱟᱢ ᱚᱞ ᱞᱟᱹᱜᱤᱫ᱾ ᱡᱮᱥᱮ ᱦᱚᱞᱟ ᱦᱚᱸ ᱟᱞᱮ ᱵᱟᱞᱮ ᱡᱟᱹᱯᱤᱫ ᱠᱟᱫᱟ, ᱪᱮᱫᱟᱜ ᱥᱮ ᱪᱟᱭᱵᱟᱥᱟ ᱠᱷᱚᱡ, ᱡᱟᱢᱥᱮᱫᱽᱯᱩᱨ ᱠᱷᱚᱡ, ᱨᱟᱸᱪᱤ ᱥᱮᱫ ᱠᱷᱚᱡ ᱞᱟᱜᱟᱛᱟᱨ ᱠᱚᱲᱟ ᱜᱤᱫᱽᱨᱟᱹ 1-2 ᱵᱟᱡᱮ ᱦᱟᱹᱵᱤᱡ ᱠᱚ ᱦᱮᱡ ᱛᱮᱜᱮ ᱛᱟᱦᱮᱸ ᱞᱮᱱᱟ ᱠᱚ᱾ ᱞᱟᱜᱟᱛᱟᱨ ᱠᱚ ᱦᱮᱡ ᱠᱟᱱᱟ ᱜᱚᱴᱟ ᱧᱤᱫᱟᱹ, ᱩᱱᱠᱩ ᱡᱚᱢ ᱞᱟᱹᱜᱤᱫ, ᱧᱩ ᱞᱟᱹᱜᱤᱫ ᱠᱚᱢ ᱥᱮ ᱠᱚᱢ 100 ᱜᱟᱱ ᱜᱤᱫᱽᱨᱟᱹ ᱠᱚ ᱛᱟᱦᱮᱸ ᱞᱮᱱᱟ᱾ ᱚᱱᱟᱨᱮ 60-70 ᱴᱤ ᱠᱩᱲᱤ ᱜᱤᱫᱽᱨᱟᱹ ᱠᱚ ᱛᱟᱦᱮᱸ ᱞᱮᱱᱟ, 30-40 ᱴᱤ ᱠᱚᱲᱟ ᱜᱤᱫᱽᱨᱟᱹ ᱠᱚ ᱛᱟᱦᱮᱸ ᱞᱮᱱᱟ᱾ ᱱᱚᱣᱟ ᱧᱤᱫᱟᱹ ᱨᱮ ᱧᱩᱛ ᱨᱮ ᱟᱨ ᱤᱱᱟᱹᱜ ᱨᱟᱵᱟᱝ ᱠᱟᱱᱟ, ᱚᱠᱟ ᱠᱚᱨᱮ ᱠᱚ ᱛᱟᱦᱮᱱᱟ? ᱛᱚ ᱚᱱᱟ ᱤᱭᱟᱹᱛᱮ ᱜᱚᱴᱟ ᱧᱤᱫᱟᱹ ᱞᱮ, ᱠᱩᱪ ᱫᱟᱫᱟ ᱛᱟᱠᱚ ᱠᱚ ᱛᱟᱦᱮᱸ ᱞᱮᱱᱟ, ᱩᱱᱠᱩᱣᱟᱜ ᱥᱟᱶᱛᱮ ᱵᱚᱭᱦᱟ ᱠᱚᱠᱚ ᱛᱟᱦᱮᱸ ᱞᱮᱱᱟ, ᱩᱱᱠᱩ ᱢᱤᱞᱟᱹᱣ ᱛᱮᱞᱮ ᱜᱚᱲᱚᱣᱟᱜ ᱠᱚ ᱛᱟᱦᱮᱱᱟ, ᱚᱱᱟᱛᱮ ᱵᱟᱞᱮ ᱡᱟᱹᱯᱤᱫ ᱫᱟᱲᱮ ᱠᱟᱫᱟ᱾ ᱛᱮᱦᱤᱧ ᱫᱚ ᱯᱩᱨᱟᱹ ᱫᱤᱱ ᱨᱮᱧ ᱡᱟᱹᱯᱤᱫ ᱧᱚᱜ ᱠᱟᱜ ᱛᱟᱦᱮᱱᱟ ᱛᱷᱚᱲᱟ ᱜᱟᱱ ᱮᱱᱦᱚᱸ᱾ ᱛᱚ ᱱᱚᱣᱟ ᱵᱷᱤᱰᱤᱭᱳ ᱡᱮᱢᱚᱱ ᱵᱚᱱ ᱥᱮᱭᱟᱨ ᱢᱟ᱾ ᱟᱨ ᱱᱤᱛ ᱫᱚ ᱦᱩᱫᱤᱥᱟᱱ ᱞᱟᱹᱠᱛᱤ ᱥᱚᱢᱚᱭ ᱠᱟᱱᱟ, ᱱᱤᱛ ᱫᱚ ᱡᱚᱛᱚ ᱦᱚᱲ ᱦᱩᱫᱤᱥ ᱦᱩᱭᱩᱜ ᱛᱟᱵᱚᱱᱟ᱾ ᱟᱨ ᱦᱚᱞᱟ ᱢᱟᱦᱫᱮᱨ ᱟᱨ ᱢᱤᱫᱴᱮᱱ ᱦᱟᱸᱜ, ᱦᱚᱞᱟ ᱢᱟᱦᱫᱮᱨᱤᱧ ᱪᱟᱞᱟᱣ ᱞᱮᱱᱟ, ᱦᱚᱞᱟ ᱜᱮ ᱦᱤᱨᱟᱱᱯᱩᱨ ᱛᱮ, ᱚᱸᱰᱮ ᱢᱤᱫᱴᱮᱱ ᱤᱭᱟᱹ ᱢᱮᱱᱟᱜᱼᱟ, ᱫᱮᱣᱟᱯᱟᱲᱟ, ᱦᱤᱨᱟᱱᱯᱩᱨ ᱯᱨᱚᱠᱷᱚᱸᱰ ᱫᱮᱣᱟᱯᱟᱲᱟ ᱟᱛᱳ᱾ ᱚᱸᱰᱮ ᱡᱟᱦᱮᱨ ᱛᱷᱟᱱ ᱢᱮᱱᱟᱜᱼᱟ, ᱡᱟᱦᱟᱸ ᱫᱚ 6 ᱵᱤᱜᱷᱟᱹ, ᱦᱮᱸ, 6 ᱵᱤᱜᱷᱟ ᱨᱮ ᱢᱮᱱᱟᱜᱼᱟ᱾ ᱚᱱᱟᱨᱮ ᱛᱟᱞᱟᱨᱮ ᱨᱳᱰ ᱠᱚ ᱵᱮᱱᱟᱣ ᱠᱟᱫᱟ᱾ ᱮᱥᱟ ᱫᱚ ᱵᱟᱝ ᱠᱟᱱᱟ ᱠᱤ ᱡᱟᱵ ᱨᱳᱰ ᱨᱮᱭᱟᱜ ᱯᱨᱚᱯᱳᱡᱟᱞ ᱦᱮᱡ ᱞᱮᱱᱟ ᱛᱚ ᱚᱱᱟ ᱛᱟᱞᱟ ᱛᱮᱜᱮ ᱵᱮᱱᱟᱣ ᱠᱟᱫᱟ, ᱪᱮᱫᱟᱜ ᱥᱮ ᱩᱱᱠᱩ ᱦᱚᱸᱠᱚ ᱵᱟᱲᱟᱭ ᱠᱟᱱ ᱛᱟᱦᱮᱱᱟ ᱠᱤ ᱚᱸᱰᱮ ᱢᱟᱱᱮ ᱡᱟᱦᱮᱨ ᱛᱷᱟᱱ ᱢᱮᱱᱟᱜᱼᱟ, ᱡᱟᱦᱮᱨ ᱛᱷᱟᱱ ᱞᱟᱹᱜᱤᱫ ᱪᱤᱱᱦᱤᱛ ᱡᱟᱢᱤᱱ ᱠᱟᱱᱟ ᱚᱱᱟ, ᱚᱱᱟ ᱛᱟᱞᱟ ᱨᱮ ᱪᱮᱫᱟᱜ? ᱱᱤᱛ ᱜᱮ ᱡᱟᱦᱟᱱᱟᱜ ᱢᱚᱱᱫᱤᱨ ᱛᱟᱦᱮᱱᱟ, ᱠᱟᱵᱨᱤᱥᱛᱟᱱ ᱛᱟᱦᱮᱱᱟ, ᱚᱱᱟ ᱛᱟᱞᱟ ᱠᱷᱚᱡ ᱫᱚ ᱵᱟᱢ ᱯᱟᱨᱚᱢ ᱫᱟᱲᱮᱭᱟᱜᱼᱟ ᱛᱚ, ᱵᱟᱢ ᱯᱟᱨᱚᱢ ᱫᱟᱲᱮᱭᱟᱜᱼᱟ ᱥᱮ ᱪᱮᱫ, ᱟᱠᱚ ᱦᱚᱸ ᱵᱟᱠᱚ ᱤᱭᱟᱹᱭᱟ᱾ ᱞᱮᱠᱤᱱ ᱚᱸᱰᱮᱱᱟᱜ ᱵᱟᱝ ᱫᱚ ᱚᱧᱪᱚᱞ ᱚᱫᱷᱤᱠᱟᱨᱤ ᱵᱟᱝ ᱫᱷᱮᱭᱟᱱᱟᱜ ᱠᱚᱣᱟ, ᱵᱟᱝ ᱫᱚ ᱪᱮᱛᱟᱱ ᱠᱚ ᱟᱫᱮᱥ ᱜᱮ ᱚᱱᱠᱟ ᱮᱢ ᱠᱟᱜ ᱠᱚ, ᱵᱟᱝ ᱫᱚ ᱴᱷᱤᱠᱮᱫᱟᱨ ᱠᱚᱣᱟᱜ ᱞᱟᱞᱚᱪ ᱞᱳᱵᱷ ᱥᱮ ᱟᱛᱳ ᱨᱮ ᱢᱤᱫ ᱵᱟᱨ ᱦᱚᱲ ᱡᱟᱦᱟᱸ ᱩᱱᱠᱩ ᱥᱟᱶ ᱴᱷᱤᱠᱮᱫᱟᱨ ᱥᱟᱶ ᱛᱮᱠᱚ ᱫᱟᱬᱟᱱ, ᱛᱤᱸᱜᱩᱜ ᱠᱟᱱ, ᱤᱭᱟᱹ ᱠᱟᱱ, ᱩᱱᱠᱩᱣᱟᱜ ᱞᱳᱵᱷ ᱞᱟᱞᱚᱪ ᱛᱮ ᱚᱱᱠᱟ ᱠᱚ ᱤᱭᱟᱹ ᱠᱮᱫ, ᱚᱱᱟ ᱠᱚ ᱛᱟᱞᱟ ᱨᱮᱠᱚ ᱨᱳᱰ ᱠᱟᱫᱟ᱾ ᱛᱚ ᱦᱚᱞᱟ ᱪᱟᱞᱟᱣ ᱦᱩᱭ ᱞᱮᱱᱟ, ᱦᱚᱞᱟ ᱪᱟᱞᱟᱣ ᱠᱟᱛᱮ ᱚᱸᱰᱮ ᱠᱚᱨᱢᱪᱟᱨᱤ ᱠᱚᱦᱚᱸ ᱦᱚᱦᱚ ᱦᱩᱭᱱᱟ, ᱠᱚᱨᱢᱪᱟᱨᱤ ᱠᱚ ᱦᱮᱡ ᱮᱱᱟ, ᱚᱸᱰᱮ ᱠᱚ ᱱᱟᱯᱟᱣ ᱩᱰᱩᱠ ᱠᱮᱫᱟ ᱱᱚᱣᱟ ᱡᱟᱭᱜᱟ᱾ ᱮᱥᱠᱟ ᱥᱤᱫᱷᱟᱹ ᱚᱸᱰᱮ ᱠᱷᱚᱡ ᱢᱮᱱ ᱦᱩᱭᱱᱟ, ᱵᱤᱨᱳᱫᱷ ᱦᱩᱭᱱᱟ, ᱚᱸᱰᱮ ᱞᱮ ᱢᱮᱛᱟᱜ ᱠᱚᱣᱟ ᱠᱤ ᱱᱚᱣᱟ ᱨᱳᱰ ᱵᱟᱯᱮ ᱡᱚᱴᱮᱫ ᱢᱟ᱾ ᱱᱤᱛ ᱡᱟᱛᱮᱜ ᱠᱟᱱᱟ ᱚᱱᱟ ᱠᱷᱚᱡ ᱵᱟᱜᱟᱞ ᱨᱮ ᱯᱟᱥᱮᱡ ᱦᱩᱭ ᱫᱟᱲᱮᱭᱟᱜᱼᱟ, ᱱᱚᱝᱠᱟ ᱦᱩᱭ ᱠᱟᱱᱟ ᱠᱤ ᱚᱸᱰᱮ ᱫᱚ ᱨᱟᱹᱭᱛᱤ ᱠᱚᱣᱟᱜ ᱡᱚᱢᱤᱱ ᱢᱮᱱᱟᱜᱼᱟ ᱥᱟᱭᱤᱰ ᱨᱮ, ᱟᱨ ᱩᱱᱠᱩ ᱫᱚ ᱚᱱᱟ ᱨᱟᱹᱭᱛᱤ ᱡᱚᱢᱤᱱ ᱨᱮᱢ ᱤᱭᱟᱹᱭ ᱠᱷᱟᱡ ᱫᱚ ᱩᱱᱠᱩ ᱫᱚ, ᱨᱟᱹᱭᱛᱤ ᱠᱚᱣᱟᱜ ᱡᱚᱢᱤᱱ ᱨᱮᱢ ᱤᱭᱟᱹᱭ ᱠᱷᱟᱱ ᱩᱱᱠᱩ ᱫᱚ ᱯᱚᱭᱥᱟ ᱮᱢ ᱦᱩᱭᱩᱜᱼᱟ᱾ ᱛᱚ ᱩᱱᱠᱩ ᱫᱚ ᱚᱱᱟ ᱠᱚ ᱯᱚᱭᱥᱟ ᱦᱟᱲᱯᱟᱣ ᱞᱟᱹᱜᱤᱫ, ᱵᱟᱪᱟᱣ ᱞᱟᱹᱜᱤᱫ ᱜᱮ ᱡᱟᱹᱱᱤᱡ ᱚᱱᱟ ᱫᱚ ᱡᱟᱦᱮᱨ ᱛᱷᱟᱱ ᱛᱟᱞᱟ ᱛᱮᱠᱚ ᱨᱳᱰ ᱠᱟᱫᱟ᱾ ᱛᱚ ᱮᱥᱮ ᱫᱚ ᱵᱟᱝ ᱠᱟᱱᱟ ᱡᱮ ᱨᱳᱰ ᱦᱮᱡ ᱠᱟᱱ ᱠᱷᱟᱱ ᱚᱱᱟ ᱣᱟᱞᱟ ᱛᱮᱜᱮ ᱦᱮᱡ ᱠᱟᱱᱟ᱾ ᱩᱱᱠᱩ ᱦᱚᱸᱠᱚ ᱵᱟᱲᱟᱭᱮᱫ ᱠᱟᱱ ᱜᱮᱭᱟ ᱠᱤ ᱱᱚᱣᱟ ᱫᱚ ᱡᱟᱦᱮᱨ ᱛᱷᱟᱱ ᱞᱟᱹᱜᱤᱫ ᱱᱚᱣᱟ ᱫᱚ ᱪᱤᱱᱦᱤᱛ ᱠᱟᱱᱟ ᱱᱚᱣᱟ ᱡᱚᱢᱤᱱ᱾ ᱮᱴᱟᱜ ᱦᱚᱲᱟᱜ ᱨᱮ ᱵᱟᱢ ᱤᱭᱟᱹ ᱫᱟᱲᱮᱭᱟᱜᱼᱟ᱾ ᱮᱴᱟᱜ ᱚᱠᱟ ᱢᱟᱨᱮ ᱢᱟᱨᱮ, ᱨᱟᱢ ᱢᱚᱱᱫᱤᱨ ᱨᱮᱭᱟᱜ ᱢᱟᱢᱞᱟ ᱧᱮᱞ ᱯᱮ, ᱡᱮ ᱢᱟᱨᱮ ᱤᱭᱟᱹ ᱠᱟᱱᱟ, ᱚᱱᱟ ᱨᱩᱣᱟᱹᱲ ᱠᱟᱛᱮ ᱠᱚ ᱦᱮᱡ ᱫᱟᱲᱮᱭᱟᱜᱼᱟ᱾ ᱟᱨ ᱱᱚᱣᱟ ᱢᱟ ᱟᱵᱚᱣᱟᱜ ᱢᱟ ᱚᱞ ᱟᱠᱟᱱ, ᱛᱚᱞ ᱟᱠᱟᱱ᱾ ᱟᱨ ᱱᱚᱣᱟ ᱡᱟᱭᱜᱟ ᱨᱮ ᱪᱮᱫᱟᱜ ᱵᱚᱞᱮ ᱟᱵᱚ ᱵᱚᱱ ᱦᱩᱭ ᱦᱚᱪᱚᱣᱟᱜᱼᱟ? ᱟᱨ ᱟᱥᱚᱞ ᱵᱟᱛ ᱠᱟᱱᱟ ᱠᱤ ᱱᱚᱣᱟ ᱫᱚ ᱱᱤᱛ ᱢᱤᱫᱴᱮᱱ ᱟᱥᱛᱤᱛᱛᱚ ᱯᱟᱨ ᱪᱳᱴ ᱠᱟᱱᱟ, ᱫᱷᱚᱨᱢ ᱟᱥᱛᱷᱟ ᱯᱟᱨ ᱪᱳᱴ ᱠᱟᱱᱟ᱾ ᱱᱚᱣᱟ ᱥᱤᱨᱯ ᱫᱷᱚᱨᱢ ᱟᱥᱛᱷᱟ ᱯᱟᱨ ᱪᱳᱴ ᱜᱮ ᱵᱟᱝ, ᱚᱱᱟ ᱢᱤᱫᱴᱮᱱ ᱟᱥᱛᱤᱛᱛᱚ ᱨᱮᱭᱟᱜ ᱥᱟᱣᱟᱞ ᱠᱟᱱᱟ᱾ ᱱᱤᱛ ᱟᱢᱟᱜ ᱱᱚᱣᱟᱭ ᱨᱟᱹᱯᱩᱫ ᱠᱮᱫᱟ, ᱱᱚᱣᱟᱭ ᱵᱟᱹᱲᱤᱡ ᱠᱮᱫᱟ, ᱱᱚᱣᱟ ᱛᱮ ᱠᱚ ᱱᱚᱝᱠᱟ ᱠᱚ ᱡᱳᱨ ᱤᱫᱤᱜ ᱠᱟᱱᱟ ᱱᱩᱠᱩ ᱠᱤ ᱚᱱᱟ ᱵᱟᱫ ᱩᱱᱠᱩ ᱟᱢᱟᱜ ᱢᱟᱹᱡᱷᱤ ᱛᱷᱟᱱ ᱦᱚᱸᱠᱚ ᱨᱟᱹᱯᱩᱫᱟ᱾ ᱛᱮᱦᱮᱧ ᱟᱢ 5000 ᱮᱢᱟᱜ ᱢᱮᱭᱟ, ᱜᱟᱯᱟ ᱮᱴᱟᱜ ᱦᱚᱲ 5000 ᱮᱢ ᱠᱟᱛᱮ ᱟᱢᱟᱜ ᱢᱟᱹᱡᱷᱤ ᱛᱷᱟᱱᱮ ᱨᱟᱹᱯᱩᱫᱟ, ᱛᱟᱭᱚᱢ ᱛᱮ ᱢᱟ ᱚᱲᱟᱜ ᱦᱚᱸᱭ ᱨᱟᱹᱯᱩᱫᱟ, ᱟᱢ ᱚᱠᱚᱭ ᱦᱚᱸ ᱵᱟᱢ ᱨᱚᱲ᱾ ᱟᱨ ᱟᱵᱚ ᱫᱚ ᱮᱠᱫᱚᱢ ᱰᱮᱜ ᱰᱮᱜ ᱠᱟᱛᱷᱟ ᱛᱮ ᱟᱛᱳ ᱟᱛᱳ ᱨᱮᱧ ᱧᱮᱞᱮᱫ ᱠᱚᱣᱟ ᱵᱚᱱ ᱞᱟᱹᱲᱦᱟᱹᱭ ᱠᱟᱱᱟ, ᱰᱮᱜ ᱰᱮᱜ ᱠᱟᱛᱷᱟ ᱛᱮ᱾ ᱢᱤᱫ ᱟᱛᱳ ᱨᱮ ᱵᱟᱨ ᱢᱟᱹᱡᱷᱤ, ᱢᱤᱫ ᱟᱛᱳ ᱨᱮ ᱯᱮ ᱢᱟᱹᱡᱷᱤ, ᱪᱮᱫᱟᱜ? ᱱᱚᱣᱟ ᱠᱚ ᱟᱛᱳ ᱨᱮᱵᱚᱱ ᱫᱩᱲᱩᱵᱚᱜᱼᱟ, ᱡᱟᱛᱮ ᱜᱮ ᱱᱤᱛ ᱯᱟᱲᱦᱟᱜ ᱜᱤᱫᱽᱨᱟᱹ ᱵᱚᱱ ᱠᱟᱱᱟ ᱵᱚᱱ, ᱡᱟᱛᱮ ᱵᱚᱱ ᱵᱩᱡᱮᱫ ᱠᱟᱱ, ᱵᱩᱡᱷᱟᱹᱣ ᱫᱟᱲᱮᱭᱟᱠᱚ ᱠᱟᱱ ᱵᱚᱱ᱾ ᱟᱯᱮ ᱡᱚᱛᱚ ᱵᱚᱭᱦᱟ ᱠᱚᱴᱷᱮᱱ ᱱᱮᱦᱚᱨ ᱡᱮ ᱡᱮᱢᱚᱱ ᱟᱛᱳ ᱟᱛᱳ ᱨᱮ ᱦᱚᱲ ᱵᱚᱱ, ᱡᱚᱛᱚ ᱟᱛᱳ ᱟᱛᱳ ᱨᱮ ᱦᱚᱲ ᱡᱮᱢᱚᱱ ᱵᱚᱱ ᱟᱯᱱᱟᱨ ᱦᱚᱲ ᱵᱚᱱ ᱵᱩᱡᱷᱟᱹᱣ ᱠᱚᱢᱟ, ᱩᱱᱠᱩ ᱦᱚᱲ ᱵᱚᱱ ᱢᱮᱛᱟ ᱠᱚᱣᱟ, ᱵᱟᱝ, ᱟᱵᱚ ᱡᱷᱟᱜᱽᱲᱟ ᱛᱟᱯᱟᱢ ᱦᱤᱥᱠᱟᱹ ᱡᱚᱛᱚ ᱚᱪᱚᱜ ᱠᱟᱛᱮ, ᱵᱟᱹᱜᱤ ᱠᱟᱛᱮ ᱪᱮᱫ ᱞᱮᱠᱟ ᱵᱚᱱ ᱢᱤᱫᱚᱜᱼᱟ, ᱪᱮᱫ ᱞᱮᱠᱟ ᱢᱤᱫ ᱛᱮᱵᱚᱱ ᱦᱩᱫᱤᱥᱟ, ᱟᱨ ᱟᱵᱚᱣᱟᱜ ᱥᱚᱢᱟᱡᱽ ᱞᱟᱹᱜᱤᱫ᱾ ᱟᱥᱟᱞ ᱢᱮ ᱵᱟᱝ, ᱟᱭᱢᱟ ᱫᱤᱱ ᱠᱷᱚᱱ ᱡᱮᱥᱮᱧ ᱨᱚᱨᱚᱲ ᱠᱟᱱᱟ, ᱤᱧ ᱦᱚᱸ ᱵᱟᱥ ᱱᱤᱭᱟᱹ ᱢᱩᱫᱽᱫᱟ ᱨᱮᱜᱮᱧ ᱨᱚᱨᱚᱲ ᱠᱟᱱᱟ᱾ ᱟᱵᱚ ᱞᱟᱭᱤᱵᱷ ᱠᱚᱨᱮ ᱦᱚᱸ ᱡᱟᱹᱱᱤᱡ ᱯᱮ ᱤᱭᱟᱹᱜ ᱜᱮᱭᱟ, ᱮᱠᱮᱱ ᱱᱚᱣᱟ ᱢᱩᱫᱽᱫᱟ ᱨᱮᱜᱮᱧ ᱨᱚᱲᱟ᱾ ᱠᱟᱛᱷᱟ ᱫᱚ ᱠᱟᱱᱟ, ᱟᱵᱚᱣᱟᱜ ᱨᱮᱱ ᱦᱚᱲ ᱱᱚᱣᱟ ᱠᱷᱚᱱ ᱡᱟᱹᱥᱛᱤ ᱱᱤᱛ ᱦᱩᱫᱤᱥ ᱜᱮ ᱵᱟᱠᱚ ᱦᱩᱫᱤᱥ ᱛᱤᱭᱳᱜ ᱮᱫᱟ᱾ ᱟᱵᱚ ᱡᱟᱵ ᱵᱤᱱ ᱢᱟ ᱢᱟᱹᱡᱷᱤ ᱛᱷᱟᱱ, ᱡᱟᱦᱮᱨ ᱛᱷᱟᱱ, ᱟᱵᱚᱣᱟᱜ ᱫᱷᱚᱨᱚᱢ ᱥᱚᱢᱟᱡᱽ ᱱᱤᱭᱟᱹ ᱵᱟᱠᱷᱨᱟ ᱛᱮᱜᱮ ᱢᱮᱱᱟᱜ ᱵᱚᱱᱟ᱾ ᱟᱵᱚ ᱫᱚ ᱨᱳᱡᱽᱜᱟᱨ ᱥᱮᱫ ᱪᱟᱞᱟᱣ ᱜᱮ ᱵᱟᱵᱚᱱ ᱪᱟᱞᱟᱣ ᱠᱟᱱᱟ᱾ ᱟᱵᱚ ᱮᱭᱥᱟ ᱢᱟᱨᱟᱝ ᱢᱟᱨᱟᱝ ᱪᱤᱡᱽ, ᱡᱟ ᱫᱩᱨᱜᱟᱢᱤ ᱪᱤᱡᱽ ᱦᱩᱭᱩᱜ ᱠᱟᱱ, ᱫᱩᱨᱜᱟᱢᱤ ᱯᱚᱨᱤᱱᱟᱢ ᱦᱩᱭᱩᱜ, ᱱᱚᱣᱟ ᱠᱚ ᱨᱮᱭᱟᱜ ᱟᱹᱰᱤ ᱫᱩᱥᱯᱚᱨᱤᱱᱟᱢ ᱫᱩᱨᱵᱷᱟᱵᱤ ᱤᱭᱟᱹ ᱦᱩᱭᱩᱜᱼᱟ ᱫᱩᱨᱜᱟᱢᱤ ᱨᱮ᱾ ᱚᱱᱟ ᱠᱚ ᱞᱟᱹᱜᱤᱫ ᱱᱤᱛ ᱦᱩᱫᱤᱥ ᱜᱮ ᱵᱟᱹᱱᱩᱜ ᱛᱟᱵᱚ ᱥᱚᱢᱟᱡᱽ ᱨᱮᱱ ᱦᱚᱲ ᱫᱚ᱾ ᱟᱵᱚ ᱫᱚ ᱱᱤᱛ ᱦᱚᱸ ᱡᱚᱢ ᱧᱩ ᱜᱤᱛᱤᱡ ᱦᱟᱹᱵᱤᱡ ᱜᱮ ᱢᱮᱱᱟᱜ ᱵᱚᱱᱟ᱾ ᱚᱱᱟᱛᱮ ᱟᱵᱚ ᱫᱚ ᱟᱹᱰᱤ ᱞᱟᱛᱟᱨ ᱨᱮ ᱱᱤᱛ ᱦᱚᱸ, ᱡᱮᱥᱮ ᱱᱤᱛ ᱦᱚᱸ ᱵᱚᱱ ᱱᱚᱜᱼᱚᱭ ᱵᱚᱱ ᱜᱟᱞᱢᱟᱨᱟᱜ ᱠᱟᱱᱟ᱾ ᱱᱮᱛᱟᱨ ᱮᱴᱟᱜ ᱦᱚᱲ ᱫᱚ ᱟᱹᱰᱤ ᱞᱟᱹᱴᱩ ᱞᱟᱹᱴᱩ ᱠᱟᱛᱷᱟ ᱨᱮ ᱢᱮᱱᱟᱜ ᱠᱚᱣᱟ᱾ ᱮᱴᱟᱜ ᱦᱚᱲ ᱠᱚ ᱜᱟᱞᱢᱟᱨᱟᱜ, ᱟᱵᱚᱨᱮᱱ ᱦᱚᱲ ᱟᱨ ᱟᱵᱚᱨᱮᱱ ᱱᱮᱛᱟ ᱠᱚᱣᱟᱜ ᱪᱮᱫ ᱵᱟᱝ ᱤᱧ ᱢᱮᱱ, ᱱᱤᱛ ᱤᱱᱟᱹᱜ ᱦᱤᱡᱩᱜ ᱠᱟᱱᱟ, ᱡᱮᱥᱮ ᱟᱵᱚ ᱵᱚᱱ ᱧᱮᱞ ᱧᱟᱢᱟ, ᱡᱚᱛᱚ ᱠᱷᱚᱱ ᱞᱟᱜᱟᱛᱟᱨ ᱵᱚᱱ ᱧᱮᱞ ᱫᱟ, ᱱᱮᱛᱟᱨ ᱢᱤᱫ ᱡᱟᱭᱜᱟ ᱦᱚᱸ ᱪᱟᱞᱟᱜ ᱦᱩᱭᱩᱜᱼᱟ, ᱛᱷᱚᱲᱟ ᱥᱟ ᱚᱱᱟᱛᱮ ᱡᱚᱞᱫᱤ ᱨᱤᱧ ᱨᱚᱲᱮᱫ ᱛᱟᱵᱚᱱᱟ᱾ ᱡᱮᱥᱮ ᱱᱤᱛ ᱦᱚᱞᱟ ᱢᱟᱦᱫᱮᱨ ᱵᱚᱱ ᱧᱮᱞ ᱠᱮᱫᱟ ᱠᱤ ᱢᱤᱫᱴᱮᱱ ᱩᱰᱩᱠ ᱠᱟᱱᱟ ᱩᱨᱫᱩ ᱥᱤᱠᱪᱷᱚᱠ ᱱᱤᱭᱩᱠᱛᱤ, ᱟᱨ ᱚᱱᱟ ᱨᱮ ᱠᱚᱢ ᱥᱮ ᱠᱚᱢ 7,500 ᱴᱤᱪᱟᱨ ᱠᱚᱣᱟᱜ ᱢᱮᱱᱟᱜᱼᱟ᱾ ᱟᱨ ᱚᱱᱟ ᱨᱮᱵᱚᱱ ᱧᱮᱞᱟ ᱠᱤ ᱩᱱᱠᱩ ᱞᱟᱹᱜᱤᱫ ᱤᱱᱟᱹᱜ ᱦᱩᱭᱱᱟ, ᱛᱤᱱᱟᱹᱜ ᱵᱤᱫᱷᱟᱭᱚᱠ ᱢᱮᱱᱟᱜ ᱠᱚᱛᱟ ᱠᱚᱣᱟ ᱩᱱᱠᱩ ᱨᱮᱱ? ᱯᱮᱭᱟ ᱵᱤᱫᱷᱟᱭᱚᱠ ᱢᱮᱱᱟᱜ ᱠᱚᱣᱟ᱾ ᱟᱵᱚᱨᱮᱱ ᱛᱤᱱᱟᱹᱜ ᱵᱤᱫᱷᱟᱭᱚᱠ ᱢᱮᱱᱟᱜ ᱠᱚᱣᱟ? ᱦᱚᱲ ᱟᱹᱫᱤᱵᱟᱹᱥᱤ ᱨᱤᱧ ᱦᱤᱲᱤᱧ ᱦᱟᱛᱟᱲ ᱠᱟᱜ ᱠᱚᱣᱟ, ᱟᱪᱪᱷᱟ ᱴᱷᱤᱠ ᱜᱮᱭᱟ, ᱥᱟᱱᱛᱷᱟᱞ ᱨᱤᱧ ᱢᱮᱱᱫᱟ ᱛᱤᱱᱟᱹᱜ ᱵᱤᱫᱷᱟᱭᱚᱠ ᱢᱮᱱᱟᱜ ᱠᱚᱣᱟ? 10ᱴᱤ ᱢᱮᱱᱟᱜ ᱠᱚᱣᱟ᱾ 10ᱴᱤ ᱵᱤᱫᱷᱟᱭᱚᱠ ᱨᱮ ᱢᱤᱫᱴᱮᱱ ᱵᱤᱫᱷᱟᱭᱚᱠ ᱦᱚᱸ ᱵᱟᱠᱚ ᱨᱚᱲ ᱞᱮᱫᱟ ᱠᱤ ᱦᱚᱲ ᱦᱚᱯᱚᱱᱟᱜ ᱥᱟᱱᱛᱷᱟᱞᱤ ᱵᱷᱟᱥᱟ ᱨᱮᱭᱟᱜ, ᱥᱟᱱᱛᱷᱟᱞᱤ ᱞᱮᱝᱜᱩᱭᱮᱡᱽ ᱨᱮᱱ ᱴᱤᱪᱟᱨ ᱠᱚ ᱵᱟᱦᱟᱞᱤ ᱦᱩᱭᱩᱜ ᱢᱟ᱾ ᱟᱭᱢᱟ ᱰᱷᱮᱨ ᱦᱚᱲ ᱡᱟᱦᱟᱸᱭ ᱫᱚ ᱥᱟᱱᱛᱷᱟᱞᱤ ᱛᱮᱠᱚ ᱵᱤᱮᱰ ᱠᱟᱫᱟ, ᱯᱤᱡᱤ ᱠᱟᱫᱟ ᱠᱚ, ᱡᱟᱦᱟᱸᱭ ᱥᱟᱱᱛᱷᱟᱞᱤ ᱛᱮ ᱯᱟᱲᱦᱟᱣ ᱠᱟᱱᱟᱭ, ᱜᱨᱮᱡᱩᱭᱮᱥᱚᱱ ᱠᱟᱫᱟᱭ, ᱩᱱᱠᱩ ᱠᱚ ᱞᱟᱹᱜᱤᱫ ᱪᱮᱫ ᱦᱚᱸ ᱵᱟᱹᱱᱩᱜᱼᱟ᱾ ᱢᱟ ᱧᱮᱞ ᱢᱮ, ᱩᱱᱠᱩ ᱯᱮ ᱦᱚᱲ ᱢᱮᱱᱟᱜ ᱠᱚᱣᱟ ᱟᱨ ᱩᱱᱠᱩ ᱟᱠᱚᱨᱮᱱ ᱦᱚᱲ ᱞᱟᱹᱜᱤᱫ ᱤᱱᱟᱹᱜ ᱠᱚ ᱪᱤᱠᱟᱭᱮᱫᱟ, ᱤᱱᱟᱹᱜ ᱠᱚ ᱨᱚᱲ ᱮᱫᱟ᱾ ᱟᱨ ᱟᱵᱚ ᱩᱱᱠᱩ ᱞᱟᱹᱜᱤᱫ ᱪᱮᱫ ᱦᱚᱸ ᱵᱟᱵᱚᱱ ᱨᱚᱲ, ᱱᱤᱛ ᱦᱟᱹᱵᱤᱡ ᱟᱵᱚᱨᱮᱱ ᱟᱵᱚ ᱦᱚᱲ ᱦᱚᱸ ᱵᱟᱵᱚᱱ ᱨᱚᱲ ᱟᱠᱟᱫᱟ᱾ ᱱᱤᱛ ᱫᱚ ᱞᱟᱹᱠᱛᱤ ᱛᱟᱦᱮᱸ ᱞᱮᱱᱟ ᱠᱤ ᱡᱩᱣᱟᱹᱱ ᱠᱚᱲᱟ ᱠᱚ ᱡᱟᱦᱟᱸᱭ ᱫᱚᱵᱚᱱ ᱯᱟᱲᱦᱟᱣ ᱠᱟᱱ, ᱯᱤᱡᱤ ᱟᱠᱟᱫ, ᱵᱤᱮᱰ ᱟᱠᱟᱫ, ᱟᱵᱚ ᱠᱚ ᱩᱰᱩᱠ ᱠᱟᱛᱮ, ᱨᱳᱰ ᱨᱮ ᱩᱰᱩᱠ ᱠᱟᱛᱮ ᱱᱚᱣᱟ ᱨᱮᱭᱟᱜ ᱵᱤᱨᱳᱫᱷ ᱦᱩᱭᱩᱜ ᱫᱚᱨᱠᱟᱨ ᱠᱤ ᱩᱱᱠᱩ ᱞᱟᱹᱜᱤᱫ ᱪᱮᱠᱟ ᱦᱩᱭᱱᱟ᱾ ᱱᱚᱣᱟ ᱚᱱᱩᱥᱩᱪᱤᱛ ᱪᱷᱮᱛᱨᱚ ᱨᱮ ᱚᱱᱩᱥᱩᱪᱤᱛ ᱵᱷᱟᱥᱟ, ᱚᱱᱩᱥᱩᱪᱤᱛ ᱡᱚᱱᱡᱟᱛᱤᱭᱚ ᱵᱷᱟᱥᱟ ᱨᱮᱭᱟᱜ ᱵᱟᱝ ᱦᱩᱭ ᱠᱟᱛᱮ ᱪᱤᱠᱟᱛᱮ ᱩᱱᱠᱩᱣᱟᱜ ᱦᱩᱭᱱᱟ? ᱟᱵᱚᱣᱟᱜ ᱢᱤᱫᱴᱮᱱ ᱦᱚᱸ ᱵᱟᱹᱱᱩᱜᱼᱟ ᱟᱨ ᱩᱱᱠᱩᱣᱟᱜ ᱫᱚ ᱤᱱᱟᱹᱜ ᱦᱩᱭᱱᱟ᱾ ᱛᱚ ᱟᱹᱰᱤ ᱢᱟᱨᱟᱝ ᱥᱟᱡᱤᱥ ᱠᱟᱱᱟ, ᱟᱹᱰᱤ ᱢᱟᱨᱟᱝ ᱤᱭᱟᱹ ᱠᱟᱱᱟ᱾ ᱟᱨ ᱟᱵᱚᱨᱮᱱ ᱱᱮᱛᱟ ᱥᱮᱛᱟ ᱫᱚ ᱱᱩᱠᱩ ᱱᱤᱛ ᱜᱮᱠᱚ ᱠᱷᱟᱹᱞᱤ ᱱᱤᱛ ᱦᱟᱹᱵᱤᱡ ᱨᱮᱱᱟᱜ ᱠᱚ ᱧᱮᱞ ᱮᱫᱟ᱾ ᱟᱨ ᱩᱱᱠᱩᱣᱟᱜ ᱥᱳᱪ ᱫᱚᱧ ᱞᱟᱹᱭ ᱢᱟ, ᱪᱷᱟᱹᱛᱤᱠ ᱠᱚᱣᱟᱜ, ᱛᱩᱲᱩᱠ ᱠᱚᱣᱟᱜ, ᱩᱱᱠᱩ ᱱᱤᱛ ᱦᱟᱹᱵᱤᱡ ᱨᱮᱱᱟᱜ ᱫᱚ ᱵᱟᱝ, ᱞᱟᱦᱟ ᱛᱮᱱᱟᱜ ᱠᱚ ᱦᱩᱫᱤᱥ ᱮᱫᱟ᱾ ᱟᱵᱚᱨᱮᱱ ᱱᱤᱛ 50 ᱥᱟᱞ ᱵᱟᱫ ᱪᱮᱫ ᱦᱩᱭᱩᱜᱼᱟ, ᱟᱵᱚᱣᱟᱜ 20 ᱥᱟᱞ ᱵᱟᱫ ᱪᱮᱫ ᱦᱩᱭᱩᱜᱼᱟ, ᱟᱵᱚᱨᱮᱱ ᱦᱚᱲ ᱚᱠᱟ ᱡᱟᱭᱜᱟ ᱨᱮᱠᱚ ᱛᱟᱦᱮᱱᱟ᱾ ᱟᱨ ᱟᱵᱚ ᱫᱚ ᱞᱟᱜᱮ ᱦᱩᱣᱟ ᱢᱮᱱᱟᱜ ᱵᱚᱱᱟ, ᱵᱟᱥ ᱡᱚᱢ ᱧᱩ, ᱦᱟᱺᱰᱤ ᱯᱟᱛᱟ, ᱯᱷᱩᱴᱵᱚᱞ, ᱡᱟᱛᱨᱟ, ᱤᱱᱟᱹᱜ ᱨᱮᱜᱮ ᱵᱚᱱ ᱪᱟᱵᱟ ᱩᱛᱟᱹᱨ ᱮᱱᱟ᱾ ᱚᱠᱚᱭ ᱢᱟᱱᱟᱣ ᱟᱠᱟᱫ ᱯᱮᱭᱟ ᱱᱚᱣᱟ? ᱦᱩᱭᱩᱜ ᱜᱮᱭᱟ, ᱠᱷᱮᱞ ᱦᱚᱸ ᱠᱷᱮᱞᱳᱜ ᱢᱮᱥᱮ ᱥᱚᱢᱚᱭ ᱨᱮ, ᱞᱮᱠᱤᱱ ᱟᱯᱱᱟᱨ ᱥᱚᱢᱟᱡᱽ ᱞᱟᱹᱜᱤᱫ ᱨᱚᱲ ᱢᱮ᱾ ᱱᱤᱛ ᱥᱚᱢᱚᱭ ᱠᱟᱱᱟ, ᱱᱤᱛ ᱥᱚᱢᱚᱭ, ᱱᱤᱛᱮᱢ ᱵᱟᱹᱲᱤᱡ ᱠᱮᱫᱟ ᱵᱟᱝ, ᱛᱚ ᱵᱚᱨᱵᱟᱫ ᱪᱟᱵᱟᱜᱼᱟ ᱡᱚᱛᱚ᱾ ᱛᱟᱭᱚᱢ ᱫᱟᱨᱟᱢ ᱫᱚ ᱨᱚᱲ ᱜᱟᱱᱚᱜ ᱦᱚᱸ ᱵᱟᱵᱚᱱ ᱛᱟᱦᱮᱱᱟ᱾ ᱱᱤᱛ ᱥᱟᱱᱛᱷᱟᱞ ᱯᱟᱨᱜᱟᱱᱟ ᱨᱮᱱᱟᱜ, ᱡᱮᱥᱮ ᱡᱷᱟᱲᱠᱷᱚᱸᱰ ᱨᱮᱭᱟᱜ ᱤᱧ ᱠᱟᱛᱷᱟᱭ ᱠᱷᱟᱡ, 1941 ᱡᱚᱠᱷᱟᱡ, 1941 ᱨᱮᱭᱟᱜ ᱡᱚᱱᱜᱚᱱᱱᱟ ᱥᱮ 1951 ᱨᱮᱭᱟᱜ ᱨᱮ ᱟᱵᱚ 40% ᱟᱹᱫᱤᱵᱟᱹᱥᱤ ᱵᱚᱱ ᱛᱟᱦᱮᱸ ᱞᱮᱱᱟ ᱱᱚᱰᱮ ᱡᱷᱟᱲᱠᱷᱚᱸᱰ ᱨᱮ᱾ ᱟᱨ ᱱᱤᱛ ᱢᱮᱱᱟᱜ ᱵᱚᱱᱟ, ᱱᱤᱛ ᱱᱚᱣᱟ ᱤᱭᱟᱹ ᱨᱮ 26.5, 27% ᱢᱮᱱᱟᱜ ᱵᱚᱱᱟ᱾ ᱛᱚ ᱵᱩᱡᱽ ᱢᱮ, ᱰᱮᱢᱳᱜᱨᱟᱯᱷᱤ ᱛᱤᱱᱟᱹᱜ ᱥᱯᱤᱰ ᱵᱚᱫᱚᱞᱚᱜ ᱠᱟᱱᱟ᱾ ᱦᱩᱭ ᱫᱟᱲᱮᱭᱟᱜ ᱠᱷᱟᱡ 10 ᱥᱟᱞ ᱥᱮ 15 ᱥᱟᱞ ᱵᱟᱫ ᱟᱵᱚ ᱵᱚᱱ ᱠᱚᱢ ᱪᱟᱵᱟᱜᱼᱟ, ᱟᱨᱦᱚᱸ ᱠᱚᱢᱚᱜᱼᱟ᱾ ᱱᱤᱛ ᱥᱟᱦᱮᱵᱽᱜᱚᱸᱡᱽ ᱵᱤᱫᱷᱟᱭᱚᱠ ᱟᱲᱮ, ᱥᱟᱦᱮᱵᱽᱜᱚᱸᱡᱽ ᱯᱟᱠᱩᱲ ᱟᱲᱮ ᱠᱷᱚᱱ ᱢᱟ ᱮᱠᱮᱱ ᱦᱟᱱᱛᱮ ᱵᱟᱝᱞᱟᱫᱮᱥ ᱥᱮᱫ ᱠᱚᱨᱮ ᱠᱚ ᱵᱚᱞᱚ ᱪᱟᱵᱟᱜ ᱠᱟᱱᱟ ᱨᱳᱦᱤᱝᱜᱭᱟ ᱠᱚ, ᱛᱩᱲᱩᱠ ᱠᱚ᱾ ᱟᱨ ᱱᱚᱣᱟ ᱨᱮ ᱩᱱᱠᱩ ᱚᱱᱛᱮᱱ ᱠᱚ ᱥᱛᱷᱟᱱᱤᱭᱚ ᱵᱤᱫᱷᱟᱭᱚᱠ ᱠᱚᱠᱚ ᱦᱮᱞᱯ ᱟᱠᱚ ᱠᱟᱱᱟ᱾ ᱪᱮᱫᱟᱜ ᱥᱮ ᱩᱱᱤ ᱫᱚ ᱤᱭᱟᱹ ᱠᱟᱱᱟ, ᱛᱩᱲᱩᱠ ᱠᱟᱱᱟᱭ᱾ ᱟᱨ ᱩᱱᱤ ᱦᱮᱞᱯ ᱠᱚ ᱠᱟᱱᱟ, ᱛᱟᱠᱮ ᱟᱨ ᱩᱱᱤ ᱫᱚ ᱱᱤᱭᱟᱹ ᱞᱟᱹᱜᱤᱫ ᱦᱮᱞᱯ ᱠᱚ, ᱩᱱᱤ ᱫᱚ ᱪᱮᱫ ᱠᱟᱱᱟ? ᱩᱱᱠᱩ ᱪᱩᱲᱤ ᱟᱹᱠᱷᱨᱤᱧ ᱟᱹᱠᱷᱨᱤᱧ ᱛᱮᱠᱚ ᱵᱚᱞᱚᱜᱼᱟ, ᱩᱱᱠᱩ ᱥᱚᱱ ᱯᱟᱯᱲᱤ ᱟᱹᱠᱷᱨᱤᱧ ᱟᱹᱠᱷᱨᱤᱧ ᱛᱮᱠᱚ ᱵᱚᱞᱚᱜᱼᱟ, ᱴᱤᱱ ᱵᱷᱟᱸᱜᱟ ᱦᱟᱛᱟᱣ ᱦᱟᱛᱟᱣ ᱞᱟᱹᱜᱤᱫ ᱠᱚ ᱵᱚᱞᱚᱜᱼᱟ᱾ ᱚᱱᱟ ᱛᱮᱜᱮ ᱡᱟᱭᱜᱟ ᱠᱚ ᱧᱮᱞᱟ, 5000, 10,000 ᱠᱚ ᱠᱟᱢᱟᱣᱟ᱾ ᱟᱵᱚᱨᱮᱱ ᱦᱚᱲ ᱢᱟ ᱧᱩ ᱠᱚᱝᱠᱟ, 20 ᱴᱟᱠᱟ ᱛᱮᱢ ᱟᱹᱠᱷᱨᱤᱧᱚᱜ, 2000 ᱮᱢᱟᱜ ᱢᱮᱭᱟ, ᱨᱩᱣᱟᱹᱭᱮᱱᱟᱢ, ᱦᱟᱱᱮ 2000 ᱮᱢᱟᱜ ᱢᱮᱭᱟ, ᱫᱮᱱ 2 ᱵᱤᱜᱷᱟᱹ ᱚᱞᱟᱹᱧ ᱢᱮ, 2 ᱵᱤᱜᱷᱟᱹᱢ ᱚᱞ ᱫᱮᱭᱟ᱾ ᱱᱤᱭᱟᱹ ᱜᱮ ᱦᱩᱭᱩᱜ ᱠᱟᱱᱟ ᱯᱩᱨᱟᱹᱯᱩᱨᱤ ᱟᱛᱳ ᱨᱮᱱᱟᱜ ᱜᱨᱟᱣᱩᱱᱰ ᱨᱤᱯᱳᱨᱴ ᱤᱧ ᱦᱟᱛᱟᱣ ᱮᱫᱟ᱾ ᱤᱧ ᱫᱚ ᱤᱧ ᱛᱮᱦᱚᱸ ᱵᱟᱹᱧ ᱨᱚᱲ ᱮᱫᱟ᱾ ᱟᱨ ᱱᱚᱣᱟ ᱨᱤᱭᱮᱞᱤᱴᱤ ᱠᱟᱱᱟ, ᱧᱮᱞ ᱠᱟᱱᱟ ᱯᱟᱹᱠᱩᱲ ᱨᱮᱱᱟᱜ ᱥᱟᱦᱮᱵᱽᱜᱚᱸᱡᱽ ᱨᱮ ᱟᱭᱢᱟ ᱠᱚᱲᱟ ᱠᱚᱴᱷᱮᱱ ᱧᱟᱯᱟᱢ ᱠᱟᱱᱟ, ᱟᱛᱳ ᱟᱛᱳᱧ ᱥᱮᱱ ᱠᱟᱱᱟ, ᱚᱸᱰᱮ ᱠᱷᱚᱡ ᱱᱚᱣᱟᱧ ᱧᱮᱞ ᱧᱟᱢ ᱠᱟᱫᱟ, ᱛᱚᱵᱮ ᱡᱟᱠᱮᱧ ᱨᱚᱲ ᱮᱫᱟ᱾ ᱟᱨ ᱚᱸᱰᱮᱢ ᱮᱢᱟᱫᱮᱭᱟ᱾ ᱟᱨ ᱚᱸᱰᱮᱱᱤᱡ ᱦᱚᱲ ᱡᱟᱦᱟᱸᱭ ᱚᱸᱰᱮᱱᱤᱡ ᱥᱛᱷᱟᱱᱤᱭᱚ ᱵᱤᱫᱷᱟᱭᱚᱠ ᱠᱟᱱ ᱛᱟᱠᱚ ᱟᱠᱚᱨᱮᱱ ᱠᱟᱱᱟᱭ ᱵᱷᱟᱭ, ᱟᱞᱚᱢᱜᱤᱨ ᱟᱞᱚᱢ ᱥᱮ ᱚᱠᱚᱭ ᱢᱮᱱᱟᱭᱟ᱾ ᱛᱚ ᱩᱱᱤ ᱫᱚ ᱥᱤᱫᱷᱟᱹ, ᱩᱱᱤᱭᱟᱜ ᱫᱚ ᱪᱮᱫ ᱠᱟᱱᱟ ᱠᱤ ᱩᱱᱤ ᱢᱟ ᱠᱩᱥᱤᱜ ᱮ ᱠᱤ ᱟᱠᱚᱨᱮᱱ ᱦᱚᱲ ᱵᱟᱦᱨᱮ ᱠᱷᱚᱱ ᱟᱫᱮᱨ ᱠᱚ᱾ ᱟᱵᱚ ᱜᱮᱵᱚᱱ ᱵᱟᱱᱛᱟ, ᱟᱵᱚ ᱜᱮ ᱟᱵᱚᱨᱮᱱ ᱦᱚᱲ ᱫᱚᱵᱚᱱ ᱧᱮᱞ ᱠᱚᱣᱟ᱾ ᱟᱥᱟᱢ ᱨᱮᱱ ᱦᱚᱲ ᱦᱚᱯᱚᱱ ᱦᱮᱡ ᱞᱮᱱᱠᱷᱟᱱ ᱱᱚᱰᱮ, ᱥᱮ ᱵᱟᱝᱜᱟᱞ ᱨᱮᱱ ᱦᱚᱲ ᱦᱚᱯᱚᱱ ᱦᱮᱡ ᱞᱮᱱᱠᱷᱟᱱ, ᱩᱲᱤᱥᱥᱟ ᱨᱮᱱ ᱦᱚᱲ ᱦᱚᱯᱚᱱ ᱦᱮᱡ ᱞᱮᱱᱠᱷᱟᱱ, ᱟᱵᱚ ᱫᱚ ᱤᱥ ᱥᱟᱞᱟ, ᱩᱱᱤ ᱫᱚ ᱦᱟᱱᱛᱮᱱᱤᱡ ᱦᱚᱲ ᱠᱟᱱᱟᱭ ᱭᱟ, ᱱᱩᱭ ᱫᱚ ᱱᱟᱛᱮᱱᱤᱡ ᱦᱚᱲ ᱠᱟᱱᱟᱭ ᱭᱟ᱾ ᱟᱨ ᱞᱮᱠᱤᱱ ᱮᱴᱟᱜ ᱠᱚᱫᱚ ᱵᱟᱝ᱾ ᱱᱩᱠᱩ ᱪᱷᱟᱹᱛᱤᱠ ᱟᱨ ᱛᱩᱲᱩᱠ ᱪᱷᱟᱹᱛᱤᱠ ᱮᱢ ᱧᱮᱞ ᱠᱚᱣᱟ, ᱵᱤᱦᱟᱨ ᱨᱮᱱ ᱦᱚᱲ ᱦᱚᱸ ᱦᱮᱡ ᱞᱮᱱᱠᱷᱟᱱ ᱩᱱᱤ ᱫᱚ ᱟᱯᱱᱟᱨ ᱦᱚᱲ ᱠᱟᱱᱟ, ᱟᱵᱚᱨᱮᱱ ᱠᱟᱱᱟᱭ᱾ ᱮᱴᱟᱜ ᱫᱤᱥᱚᱢ ᱠᱷᱚᱱ ᱟᱜᱟᱨ ᱛᱩᱲᱩᱠ ᱦᱮᱡ ᱞᱮᱱᱠᱷᱟᱱ ᱩᱱᱤ ᱦᱚᱸ ᱩᱱᱠᱩ ᱨᱮᱱ ᱦᱚᱲ ᱠᱚ ᱢᱮᱛᱟᱭᱟ, "ᱟᱨᱮ ᱟᱵᱚᱨᱮᱱ ᱠᱟᱱᱟ, ᱚᱸᱰᱮ ᱵᱚᱱ ᱛᱟᱦᱮᱱ ᱠᱷᱟᱱ ᱟᱵᱚ ᱵᱚᱱ ᱠᱮᱴᱮᱡᱚᱜᱼᱟ, ᱟᱵᱚ ᱵᱚᱱ ᱡᱟᱹᱥᱛᱤᱜᱼᱟ, ᱟᱵᱚ ᱫᱚᱵᱚᱱ ᱧᱮᱞᱚᱜᱼᱟ, ᱟᱪᱪᱷᱟ ᱱᱩᱭ ᱫᱚ ᱮᱴᱟᱜ ᱨᱟᱡᱽ ᱨᱮᱱ ᱠᱟᱱᱟᱭ, ᱦᱟᱹᱱᱤ ᱫᱚ ᱱᱩᱭ ᱨᱮᱱ ᱠᱟᱱᱟᱭ᱾" ᱟᱨᱮ ᱟᱯᱱᱟᱨ ᱦᱚᱲ ᱦᱚᱯᱚᱱ ᱠᱟᱱᱟ ᱵᱚᱱ ᱛᱚ, ᱴᱷᱤᱠ ᱜᱮᱭᱟ, ᱢᱤᱫᱚᱜ ᱟᱵᱚᱱ᱾ ᱢᱟ ᱦᱟᱸᱜ ᱩᱱᱤ ᱫᱚ ᱱᱚᱰᱮ ᱦᱮᱡ ᱠᱟᱛᱮ ᱟᱢᱟᱜ ᱡᱟᱭᱜᱟ ᱫᱚ ᱦᱟᱸᱜ ᱵᱟᱝ ᱡᱚᱢᱟᱭ᱾ ᱟᱨ ᱚᱱᱟᱛᱮ ᱱᱩᱠᱩ ᱫᱚ ᱡᱟᱵ ᱠᱚ ᱦᱤᱡᱩᱜ ᱠᱟᱱᱟ ᱯᱟᱹᱠᱩᱲ ᱮᱨᱤᱭᱟ, ᱥᱟᱦᱮᱵᱽᱜᱚᱸᱡᱽ ᱮᱨᱤᱭᱟ, ᱱᱩᱠᱩ ᱫᱚᱠᱚ ᱪᱤᱠᱟᱭᱮᱫᱟ ᱠᱤ ᱩᱱᱠᱩᱣᱟᱜ ᱟᱫᱷᱟᱨ ᱠᱟᱨᱰ ᱠᱚ ᱵᱮᱱᱟᱣ ᱦᱚᱪᱚᱭᱮᱫᱟ, ᱟᱫᱷᱟᱨ ᱠᱟᱨᱰ ᱠᱚ ᱵᱮᱱᱟᱣ ᱦᱚᱪᱚᱭᱮᱫ ᱛᱟᱠᱚᱣᱟ, ᱩᱱᱠᱩᱣᱟᱜ ᱵᱷᱳᱴᱟᱨ ᱟᱭᱰᱤ ᱠᱚ ᱵᱮᱱᱟᱣ, ᱵᱷᱳᱴᱟᱨ ᱠᱟᱨᱰ ᱠᱚ ᱵᱮᱱᱟᱣ ᱦᱚᱪᱚᱭᱮᱫᱟ᱾ ᱱᱩᱠᱩ ᱠᱚ ᱵᱟᱲᱟᱭ, ᱱᱩᱠᱩ ᱠᱚ ᱦᱮᱡ ᱞᱮᱱᱠᱷᱟᱡ, ᱱᱩᱠᱩ ᱠᱚ ᱡᱚᱲᱟᱣ ᱞᱮᱱᱠᱷᱟᱡ ᱱᱚᱰᱮ ᱦᱤᱡᱩᱜ ᱠᱟᱱ ᱫᱤᱱ ᱨᱮ ᱟᱞᱮ ᱜᱮ ᱟᱨᱦᱚᱸ ᱟᱞᱮ ᱞᱟᱹᱜᱤᱫ ᱜᱮ ᱯᱷᱟᱭᱫᱟ ᱠᱟᱱᱟ, ᱟᱞᱮ ᱪᱩᱱᱟᱣ ᱞᱮ ᱡᱤᱛᱟᱹᱜᱼᱟ᱾ ᱟᱨ ᱥᱟᱹᱨᱤ ᱠᱟᱛᱷᱟ ᱠᱟᱱᱟ, ᱱᱚᱝᱠᱟ ᱰᱮᱢᱳᱜᱨᱟᱯᱷᱤ ᱵᱚᱫᱚᱞᱚᱜ ᱠᱟᱱᱟ ᱥᱟᱱᱛᱷᱟᱞ ᱯᱟᱨᱜᱟᱱᱟ ᱨᱮᱭᱟᱜ, ᱦᱩᱭ ᱫᱟᱲᱮᱭᱟᱜᱼᱟ ᱦᱟᱱᱛᱮᱱᱟᱜ ᱥᱤᱴ ᱠᱚᱫᱚ ᱦᱟᱸᱜ, ᱚᱱᱛᱮᱱᱟᱜ ᱨᱟᱡᱽᱢᱚᱦᱚᱞ ᱞᱳᱠᱥᱚᱵᱷᱟ ᱥᱮ ᱟᱯᱠᱟ ᱡᱟᱠᱮ ᱢᱤᱫ ᱵᱟᱨ ᱤᱭᱟᱹ ᱯᱟᱠᱩᱲ ᱵᱤᱫᱷᱟᱱ ᱥᱚᱵᱷᱟ ᱠᱚ, ᱱᱚᱣᱟ ᱠᱚᱫᱚ ᱦᱩᱭ ᱫᱟᱲᱮᱭᱟᱜᱼᱟ ᱠᱤ ᱱᱚᱣᱟ ᱟᱯᱠᱟ ᱡᱟᱠᱮ ᱮᱠᱫᱚᱢ ᱤᱭᱟᱹ ᱪᱟᱵᱟᱜᱼᱟ, ᱭᱟ ᱯᱷᱤᱨ ᱡᱮᱱᱟᱨᱮᱞᱚᱜᱼᱟ, ᱭᱟ ᱯᱷᱤᱨ ᱮᱴᱟᱜ ᱠᱚ ᱤᱭᱟᱹ ᱞᱟᱹᱜᱤᱫ ᱪᱟᱞᱟᱜᱼᱟ, ᱮᱥᱴᱤ ᱥᱩᱪᱤ ᱠᱚ ᱚᱪᱚᱜᱚᱜᱼᱟ, ᱮᱥᱴᱤ ᱟᱨᱚᱠᱪᱷᱤᱛ ᱠᱚ ᱚᱪᱚᱜᱚᱜᱼᱟ᱾ ᱛᱚ ᱱᱚᱣᱟ ᱟᱵᱚ ᱫᱚ ᱮᱱᱛᱮᱫ ᱱᱚᱜᱼᱚᱭ ᱦᱟᱺᱰᱤ, ᱯᱷᱩᱴᱵᱚᱞ, ᱯᱟᱛᱟ, ᱟᱯᱱᱟᱨ ᱡᱷᱟᱜᱽᱲᱟ, ᱤᱱᱟᱹᱜ ᱨᱮᱜᱮ ᱵᱚᱱ ᱪᱟᱵᱟᱭᱮᱱᱟ᱾ ᱞᱟᱹᱴᱩ ᱦᱩᱫᱤᱥ ᱜᱮ ᱵᱟᱹᱱᱩᱜ ᱛᱟᱵᱚᱱᱟ᱾ ᱟᱨ ᱴᱷᱤᱠ ᱜᱮᱭᱟ, ᱪᱚᱞᱚ ᱟᱵᱚ ᱵᱟᱵᱚᱱ ᱦᱩᱫᱤᱥ ᱫᱟ, ᱟᱵᱚ ᱵᱚᱱ ᱡᱟᱦᱟᱸᱭ ᱵᱚᱱ ᱞᱟᱦᱟᱭᱮᱫ ᱠᱚ, ᱡᱟᱦᱟᱸᱭ ᱱᱮᱛᱟ ᱵᱚᱱ ᱵᱮᱱᱟᱣᱮᱫ ᱠᱚ, ᱢᱚᱱᱛᱨᱤ ᱵᱚᱱ ᱵᱮᱱᱟᱣᱮᱫ ᱠᱚ, ᱵᱤᱫᱷᱟᱭᱚᱠ ᱵᱚᱱ ᱵᱮᱱᱟᱣᱮᱫ ᱠᱚ, ᱩᱱᱠᱩᱣᱟᱜ ᱨᱮᱦᱚᱸ ᱦᱩᱫᱤᱥ ᱵᱟᱹᱱᱩᱜᱼᱟ᱾ ᱚᱱᱠᱟ ᱟᱹᱭᱠᱟᱹᱜ ᱠᱟᱱᱟ ᱱᱩᱠᱩ ᱦᱚᱸ ᱮᱠᱫᱚᱢ 5% ᱠᱚ, ᱠᱟᱹᱢᱤ ᱨᱮᱭᱟᱜ 5% ᱦᱟᱛᱟᱣ ᱞᱟᱹᱜᱤᱫ ᱠᱷᱟᱹᱞᱤ ᱤᱭᱟᱹ ᱠᱚ ᱵᱮᱱᱟᱣ ᱠᱟᱱᱟ, ᱵᱤᱫᱷᱟᱭᱚᱠ ᱢᱚᱱᱛᱨᱤ ᱠᱚ ᱵᱮᱱᱟᱣ ᱠᱟᱱᱟ᱾ ᱟᱨᱮ, ᱟᱵᱚ ᱥᱚᱢᱟᱡᱽ ᱞᱟᱹᱜᱤᱫ ᱵᱟᱵᱚ ᱨᱚᱲ ᱮᱫᱟ᱾ ᱱᱤᱭᱟᱹ ᱩᱱᱠᱩ ᱡᱮᱢᱚᱱ ᱱᱚᱣᱟ ᱵᱷᱤᱰᱤᱭᱳ ᱱᱚᱝᱠᱟ ᱵᱚᱱ ᱥᱮᱭᱟᱨᱟ, ᱱᱩᱠᱩ ᱱᱮᱛᱟ ᱢᱚᱱᱛᱨᱤ ᱠᱚ ᱴᱷᱮᱱ ᱦᱚᱸ ᱪᱟᱞᱟᱣ ᱫᱚᱨᱠᱟᱨ ᱠᱤ ᱵᱷᱟᱭ, ᱟᱜᱟᱨ ᱟᱢ ᱛᱮᱦᱮᱧ ᱟᱢᱟᱜ ᱥᱚᱢᱟᱡᱽ ᱞᱟᱹᱜᱤᱫ ᱵᱟᱢ ᱨᱚᱲ ᱮᱫᱟ, ᱦᱤᱡᱩᱜ ᱠᱟᱱ ᱫᱤᱱ ᱟᱢᱟᱜ ᱟᱨᱟᱠᱪᱷᱚᱱ ᱵᱟᱝ ᱛᱟᱦᱮᱱᱟ᱾ ᱟᱨ ᱱᱩᱠᱩ ᱦᱚᱲ ᱤᱱᱟᱹᱜ ᱯᱟᱭᱥᱟ ᱠᱚ ᱠᱟᱢᱟᱣ ᱮᱫᱟ ᱟᱢ ᱥᱟᱶᱛᱮ ᱛᱟᱦᱮᱸ ᱛᱟᱦᱮᱸ ᱛᱮ᱾ ᱟᱢ ᱠᱟᱱᱟᱢ, ᱟᱢᱨᱮᱱ ᱞᱟᱦᱟ ᱛᱟᱭᱚᱢ ᱮᱠᱮᱱ ᱪᱷᱟᱹᱛᱤᱠ ᱛᱩᱲᱩᱠᱮᱢ ᱫᱚᱦᱚ ᱪᱟᱵᱟᱣ ᱟᱠᱟᱫ ᱠᱚ᱾ ᱟᱵᱚᱨᱮᱱ ᱦᱚᱲ ᱦᱚᱯᱚᱱ ᱢᱟ ᱮᱠᱮᱱ ᱡᱷᱟᱱᱰᱟ ᱜᱚᱜ ᱞᱟᱹᱜᱤᱫ ᱜᱮ ᱦᱟᱸᱜ ᱵᱚᱱ ᱫᱚᱦᱚ ᱟᱠᱟᱫ ᱠᱚ᱾ ᱩᱱ ᱜᱷᱟᱹᱲᱤᱡ ᱦᱟᱸᱜ ᱯᱮ ᱧᱮᱞᱟ ᱦᱟᱸᱜ, ᱟᱵᱚᱨᱮᱱ ᱦᱚᱲ ᱡᱷᱟᱱᱰᱟ ᱜᱷᱟᱹᱲᱤ ᱫᱚ ᱦᱟᱢᱮᱥᱟ ᱞᱟᱜ᱾ ᱪᱮᱫᱟᱜ ᱤᱱᱟᱹᱜ ᱵᱚᱞᱮ ᱚᱱᱠᱟ ᱫᱤᱞ ᱛᱮᱵᱚᱱ ᱥᱟᱯᱳᱨᱴ ᱠᱚ ᱠᱟᱱᱟ, ᱫᱤᱞ ᱛᱮ, ᱞᱮᱠᱤᱱ ᱟᱠᱚ ᱫᱚ ᱜᱷᱟᱹᱲᱤ ᱫᱚ ᱵᱟᱠᱚ ᱫᱷᱮᱭᱟᱱ ᱵᱚᱱ ᱠᱟᱱᱟ᱾ ᱟᱠᱚ ᱡᱟᱵ ᱜᱮ ᱫᱩᱠ ᱵᱤᱯᱚᱫ ᱦᱮᱡ ᱟᱠᱚ ᱠᱟᱱᱟ, ᱟᱵᱚᱨᱮᱱ ᱱᱮᱛᱟ ᱠᱚ, ᱢᱚᱱᱛᱨᱤ ᱠᱚ, ᱟᱵᱚ ᱵᱚᱱ ᱪᱟᱞᱟᱜᱼᱟ, ᱵᱤᱫᱷᱟᱭᱚᱠ ᱠᱚ, ᱟᱵᱚ ᱵᱚᱱ ᱪᱟᱞᱟᱜ ᱠᱟᱱᱟ᱾ ᱟᱨ ᱟᱠᱚ ᱫᱚᱦᱚ ᱜᱷᱟᱹᱲᱤ, ᱯᱚᱭᱥᱟ ᱨᱟᱠᱟᱵ ᱜᱷᱟᱹᱲᱤ, ᱦᱟᱢᱮᱥᱟᱧ ᱢᱮᱱᱟ ᱠᱤ ᱦᱟᱨ ᱮᱠ ᱮᱨᱤᱭᱟ ᱨᱮ, ᱪᱚᱞᱚ ᱴᱷᱤᱠ ᱜᱮᱭᱟ, ᱠᱚᱲᱟ ᱜᱤᱫᱽᱨᱟᱹ ᱠᱚ ᱯᱟᱲᱦᱟᱣ ᱠᱟᱫᱟ, ᱠᱚᱲᱟ ᱜᱤᱫᱽᱨᱟᱹ ᱢᱮᱱᱟᱜ ᱠᱚᱣᱟ, ᱵᱷᱟᱭ, ᱩᱱᱠᱩ ᱪᱮᱫᱟᱜ ᱱᱤᱝᱠᱟ ᱞᱟᱪᱟᱨ ᱨᱮ ᱢᱮᱱᱟᱜ ᱠᱚᱣᱟ? ᱵᱟᱠᱚ ᱵᱟᱰᱟᱭᱟ᱾ ᱟᱯᱮ ᱯᱮ ᱢᱮᱱᱟ, "ᱪᱚᱞᱚ, ᱱᱩᱠᱩ ᱫᱚ ᱵᱟᱯᱮ, अरे, तुम लोग बिजनेस नहीं करते हो, तुम लोग बड़ा बड़ा दुकान नहीं खोलते हो, कैसे होगा? तुम लोग आओ, हम लोग अब तुम विधायक है, मंत्री है, तो इसका ये मतलब नहीं कि जा जाके देंगे।" ᱛᱚ ᱤᱧᱟᱹᱜ ᱢᱮᱱ ᱠᱟᱱᱟ, ᱵᱷᱟᱭ, ᱵᱟᱠᱚ ᱵᱟᱰᱟᱭᱟ᱾ ᱜᱤᱫᱽᱨᱟᱹ ᱠᱚ ᱱᱟᱣᱟ ᱜᱮᱛᱟ ᱵᱚᱱᱟ, ᱱᱚᱣᱟ ᱨᱳᱡᱽᱜᱟᱨ ᱪᱤᱡᱽ ᱨᱮ ᱵᱟᱠᱚ ᱵᱚᱞᱚ ᱟᱠᱟᱱᱟ᱾ ᱤᱧᱟᱹᱜ ᱢᱮᱱ ᱠᱟᱱᱟ ᱠᱤ ᱱᱟᱥᱮᱱᱟᱜ ᱟᱢ ᱫᱚ ᱟᱢᱟᱜ ᱮᱨᱤᱭᱟ ᱨᱮᱱ ᱠᱚᱲᱟ ᱜᱤᱫᱽᱨᱟᱹ ᱫᱚᱢ ᱵᱟᱰᱟᱭ ᱠᱚᱜᱮᱭᱟ, ᱥᱮ ᱟᱢᱟᱜ ᱤᱭᱟᱹ ᱨᱮᱱ, ᱟᱢᱟᱜ ᱥᱚᱢᱟᱡᱽ ᱨᱮᱱ ᱚᱠᱚᱭ ᱠᱚ ᱜᱤᱫᱽᱨᱟᱹ ᱠᱟᱱᱟ ᱠᱚ, ᱡᱟᱦᱟᱸᱭ ᱫᱚ ᱢᱚᱡᱽ ᱠᱚ ᱚᱞ ᱠᱟᱫᱟ, ᱯᱟᱲᱦᱟᱣ ᱠᱟᱫᱟ, ᱦᱩᱫᱤᱥ ᱢᱮᱱᱟᱜ ᱛᱟᱠᱚᱣᱟ, ᱵᱤᱪᱟᱹᱨ ᱢᱮᱱᱟᱜ ᱛᱟᱠᱚᱣᱟ, ᱡᱟᱦᱟᱸᱭ ᱩᱱᱠᱩ ᱟᱢ ᱦᱚᱸᱢ ᱵᱩᱡᱽ ᱫᱟ ᱠᱤ ᱱᱩᱠᱩ ᱠᱚ ᱞᱟᱦᱟ ᱞᱮᱱᱠᱷᱟᱱ ᱛᱟᱭᱚᱢ ᱫᱟᱨᱟᱢ ᱟᱵᱚ ᱵᱚᱱ ᱠᱮᱴᱮᱡ ᱫᱟᱲᱮᱭᱟᱜᱼᱟ, ᱢᱤᱞᱟᱹᱣ ᱛᱮᱵᱚᱱ ᱛᱟᱦᱮᱸ ᱫᱟᱲᱮᱭᱟᱜᱼᱟ, ᱟᱵᱚᱣᱟᱜ ᱥᱚᱢᱟᱡᱽ ᱠᱮᱴᱮᱡ ᱫᱟᱲᱮᱭᱟᱜᱼᱟ᱾ ᱛᱚ ᱱᱚᱝᱠᱟᱱ ᱜᱤᱫᱽᱨᱟᱹ ᱵᱟᱪᱷᱟᱣ ᱠᱚᱢ ᱥᱮ, ᱱᱚᱝᱠᱟᱱ ᱜᱤᱫᱽᱨᱟᱹ ᱞᱟᱦᱟ ᱠᱚᱢ᱾ ᱟᱵᱚᱨᱮᱱ ᱦᱚᱲ ᱫᱚ ᱠᱷᱟᱹᱞᱤ ᱡᱷᱟᱱᱰᱟ ᱜᱚᱜ ᱜᱮ᱾ ᱟᱨ ᱡᱟᱦᱟᱸᱭ ᱡᱷᱟᱱᱰᱟ ᱜᱚᱜ ᱠᱚ ᱡᱟᱹᱥᱛᱤᱭᱮᱱᱟ, ᱡᱟᱦᱟᱸᱭ ᱩᱱᱠᱩ ᱡᱷᱟᱱᱰᱟ ᱜᱚᱜ ᱨᱮᱱ ᱦᱮᱰ ᱠᱟᱱᱟᱭ, ᱫᱟᱞᱟᱞ ᱠᱟᱱᱟᱭ, ᱡᱟᱦᱟᱸᱭ ᱩᱱᱠᱩ ᱠᱚᱭ ᱟᱹᱭᱩᱨ ᱵᱟᱲᱟ ᱠᱚᱣᱟ ᱠᱤ, "ᱮ, ᱪᱚᱞ, ᱱᱩᱭ ᱵᱤᱫᱷᱟᱭᱚᱠ ᱦᱤᱡᱩᱜ ᱠᱟᱱᱟ, ᱪᱚᱞ, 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 ᱡᱤᱱᱫᱟᱵᱟᱫ, ᱡᱤᱱᱫᱟᱵᱟᱫ ᱦᱩᱭᱩᱜᱼᱟ, ᱡᱷᱟᱱᱰᱟ ᱜᱚᱜ ᱦᱩᱭᱩᱜᱼᱟ᱾" ᱛᱚ ᱩᱱᱤ ᱫᱚ ᱦᱟᱸᱜ, ᱩᱱᱤ ᱦᱚᱸ ᱛᱚ, ᱟᱨᱮ ᱵᱷᱟᱭ, ᱛᱩᱢ ᱵᱷᱤ ᱠᱟᱨᱳᱲᱯᱚᱛᱤ ᱵᱟᱱᱚ, ᱟᱢ ᱦᱚᱸ ᱠᱟᱨᱳᱲᱯᱚᱛᱤ ᱠᱚᱢ ᱥᱮ ᱠᱚᱢ ᱵᱮᱱᱟᱜ ᱟᱢ, ᱦᱩᱫᱤᱥᱟ, ᱦᱟᱸ ᱵᱷᱟᱭ, ᱟᱢ ᱩᱱᱤ ᱱᱮᱛᱟ ᱥᱮ ᱥᱟᱶᱛᱮ ᱛᱟᱦᱮᱸ ᱛᱟᱦᱮᱸ ᱛᱮᱢ ᱠᱟᱨᱳᱲᱯᱚᱛᱤᱢ ᱵᱮᱱᱟᱣ ᱠᱟᱱᱟ᱾ ᱛᱚ ᱟᱢ ᱫᱚ ᱱᱮᱛᱟ ᱥᱟᱶ ᱠᱚ ᱛᱟᱦᱮᱱ ᱠᱟᱛᱮ ᱨᱮᱦᱚᱸ ᱟᱢ ᱫᱚ ᱠᱷᱟᱹᱞᱤ ᱦᱟᱸᱜ ᱚᱱᱟ ᱱᱟᱹᱞᱤ ᱮᱢᱟᱢᱟ, ᱟᱢ ᱢᱤᱫᱴᱮᱱ ᱤᱭᱟᱹ ᱧᱩᱛᱩᱢ ᱛᱮ, ᱴᱮᱱᱰᱟᱨ ᱧᱩᱛᱩᱢ ᱛᱮᱫᱚ᱾ ᱤᱧ ᱢᱮᱱᱟᱹᱧ ᱢᱤᱫ ᱵᱤᱫᱷᱟᱭᱚᱠᱟᱜ ᱟᱜᱟᱨ ᱦᱩᱫᱤᱥ ᱞᱮᱠᱷᱟᱡ ᱵᱟᱝ, ᱠᱚᱢ ᱥᱮ ᱠᱚᱢ 50 ᱴᱤ ᱠᱚᱲᱟ ᱞᱟᱠᱷᱯᱚᱛᱤ ᱵᱮᱱᱟᱣ ᱫᱟᱲᱮ ᱠᱚᱣᱟ, 50, 100 ᱴᱤ ᱠᱚᱲᱟ᱾ 100 ᱴᱤ ᱠᱚᱲᱟ ᱦᱚᱸ ᱞᱟᱠᱷᱯᱚᱛᱤ ᱠᱚ ᱵᱮᱱᱟᱣ ᱞᱮᱱᱠᱷᱟᱡ ᱟᱹᱰᱤ ᱢᱟᱨᱟᱝ ᱠᱟᱛᱷᱟ ᱠᱟᱱᱟ᱾ 100ᱴᱤ ᱠᱚᱲᱟ ᱠᱚ ᱵᱮᱱᱟᱜ ᱛᱟᱵᱚᱱ ᱢᱟ᱾ 100ᱴᱤ ᱠᱚᱲᱟ ᱠᱚ ᱵᱮᱱᱟᱣ ᱞᱮᱱᱠᱷᱟᱱ ᱡᱟᱹᱨᱩᱲ ᱩᱱᱠᱩ ᱦᱚᱸᱠᱚ ᱦᱩᱫᱤᱥᱟ ᱠᱤ ᱵᱟᱝ, ᱪᱚᱞᱚ ᱟᱵᱚᱨᱮᱱ ᱫᱟᱫᱟ ᱥᱮ ᱡᱟᱦᱟᱸᱭ ᱵᱤᱫᱷᱟᱭᱚᱠ ᱠᱟᱱᱟᱭ, ᱩᱱᱤ ᱟᱵᱚᱭ ᱞᱟᱦᱟ ᱠᱮᱫ ᱵᱚᱱᱟ, ᱛᱚ ᱟᱵᱚᱣᱟᱜ ᱦᱚᱸ ᱠᱩᱨᱩᱢᱩᱴᱩ ᱛᱟᱦᱮᱱᱟ ᱥᱚᱢᱟᱡᱽ ᱞᱟᱹᱜᱤᱫ ᱱᱟᱥᱮ ᱱᱟᱥᱮ ᱠᱟᱛᱮ ᱡᱚᱛᱚ ᱡᱮᱢᱚᱱ ᱵᱚᱱ ᱜᱚᱲᱚ ᱟᱠᱚ᱾ ᱥᱮ ᱟᱵᱚᱨᱮᱱ ᱦᱚᱲ ᱡᱟᱦᱟᱸᱭ ᱱᱚᱝᱠᱟ ᱜᱤᱫᱽᱨᱟᱹ ᱢᱮᱱᱟᱜ ᱠᱚᱣᱟ, ᱡᱟᱦᱟᱸᱭ ᱠᱚ ᱯᱟᱲᱦᱟᱣ ᱵᱟᱠᱚ ᱯᱟᱲᱦᱟᱣ ᱫᱟᱲᱮᱭᱟᱜ ᱠᱟᱱ, ᱡᱟᱦᱟᱸᱭ ᱠᱚ ᱛᱮᱭᱟᱨᱤᱭᱮᱫ ᱠᱟᱱ, ᱱᱩᱠᱩ ᱠᱚᱵᱚᱱ ᱜᱚᱲᱚ ᱟᱠᱚ, ᱛᱟᱭᱚᱢ ᱫᱟᱨᱟᱢ ᱱᱩᱠᱩ ᱦᱚᱸ ᱱᱚᱠᱨᱤ ᱪᱟᱹᱠᱨᱤ ᱨᱮᱠᱚ ᱪᱟᱞᱟᱜ, ᱥᱟᱦᱮᱵᱽ ᱠᱚ ᱵᱮᱱ, ᱥᱟᱦᱮᱵᱽ ᱥᱩᱵᱟᱹ ᱠᱚ ᱵᱮᱱᱟᱜ᱾ ᱱᱩᱠᱩ ᱠᱚ ᱩᱱ ᱜᱷᱟᱹᱲᱤᱡ ᱦᱚᱸᱠᱚ ᱵᱩᱡᱷᱟᱹᱣᱟ, ᱵᱟᱝ, ᱫᱟᱫᱟ ᱛᱟᱠᱚ ᱱᱩᱠᱩ ᱠᱚ ᱜᱚᱲᱚ ᱞᱮᱫᱟ, ᱟᱵᱚ ᱦᱚᱸ ᱟᱵᱚᱣᱟᱜ ᱤᱭᱟᱹ ᱠᱟᱛᱮ ᱟᱵᱚᱨᱮᱱ ᱥᱚᱢᱟᱡᱽ ᱨᱮ ᱱᱟᱥᱮᱱᱟᱜ ᱭᱳᱜᱽᱫᱟᱱ ᱵᱚᱱ ᱮᱢᱟᱣᱟ᱾ ᱛᱚ ᱤᱱᱟᱹᱜ, ᱠᱷᱮᱨ, ᱤᱱᱟᱹᱜ ᱞᱟᱹᱴᱩ ᱟᱵᱚ ᱢᱟ ᱦᱩᱫᱤᱥ ᱜᱮ ᱵᱟᱝ ᱠᱟᱱ, ᱪᱮᱫᱟᱜ ᱥᱮ ᱱᱤᱛ ᱟᱹᱰᱤ ᱞᱟᱛᱟᱨ ᱦᱩᱫᱤᱥ ᱨᱮᱜᱮ ᱢᱮᱱᱟᱜ ᱵᱚᱱᱟ᱾ ᱟᱨ ᱛᱤᱱᱟᱹᱜ ᱥᱯᱤᱰ ᱛᱮ ᱱᱚᱣᱟ ᱵᱚᱫᱚᱞ ᱤᱫᱤᱜ ᱠᱟᱱᱟ ᱡᱩᱜᱽ, ᱵᱟᱝ, ᱚᱱᱟ ᱢᱟᱱᱮ ᱟᱹᱰᱤ ᱫᱩᱠ ᱟᱹᱭᱠᱟᱹᱜ ᱠᱟᱱᱟ᱾ ᱟᱵᱚ ᱟᱹᱰᱤ ᱛᱟᱭᱚᱢ ᱨᱮ ᱢᱮᱱᱟᱜ ᱵᱚᱱᱟ, ᱟᱵᱚ ᱪᱮᱫᱟᱜ ᱵᱟᱵᱚᱱ ᱦᱩᱫᱤᱥ ᱫᱟᱲᱮᱭᱟᱜ ᱠᱟᱱᱟ? ᱱᱤᱛ ᱟᱹᱰᱤ ᱥᱚᱢᱚᱭ ᱠᱟᱱᱟ ᱠᱤ ᱟᱵᱚ ᱠᱚ ᱱᱚᱣᱟ ᱠᱚᱨᱮ ᱨᱚᱲ ᱦᱩᱭᱩᱜ ᱛᱟᱵᱚᱱᱟ᱾ ᱟᱨ ᱱᱤᱛ ᱦᱚᱞᱟ ᱢᱟᱦᱫᱮᱨ ᱪᱟᱞᱟᱣ ᱞᱮᱱᱟᱹᱧ, ᱢᱤᱫ ᱵᱟᱨ ᱜᱤᱫᱽᱨᱟᱹ ᱠᱚᱦᱚᱸ ᱠᱚ ᱯᱷᱳᱱ ᱤᱧᱟᱹ ᱛᱮᱠᱚ ᱞᱟᱹᱭᱟ ᱠᱤ, "ᱫᱟᱫᱟ, ᱟᱢ ᱢᱤᱫ ᱵᱟᱨ ᱡᱮ ᱠᱟᱛᱷᱟ ᱠᱚᱢ ᱞᱟᱹᱭ ᱛᱟᱵᱚᱱᱟ, ᱨᱚᱲ ᱛᱟᱵᱚᱱᱟᱢ, ᱛᱚ ᱟᱢ ᱧᱮᱞ ᱧᱮᱞ ᱛᱮ ᱟᱞᱮ ᱵᱟᱞᱮ ᱨᱚᱲᱮᱫ ᱛᱟᱦᱮᱱᱟ, ᱞᱮᱠᱤᱱ ᱱᱤᱛ ᱤᱭᱩᱴᱤᱭᱩᱵᱽ ᱠᱚ ᱪᱟᱹᱞᱩ ᱞᱮ ᱮᱦᱚᱵ ᱠᱮᱫᱟ, ᱱᱤᱛ ᱟᱢ ᱧᱮᱞ ᱧᱮᱞ ᱛᱮ, ᱪᱮᱫ ᱠᱚ ᱢᱮᱛᱟᱜᱼᱟ, ᱨᱚᱨᱚᱲ ᱞᱮ ᱮᱦᱚᱵ ᱠᱮᱫᱟ᱾" ᱛᱚ ᱤᱧᱦᱚᱸ ᱪᱟᱸᱫᱚ ᱵᱚᱸᱜᱟ ᱴᱷᱮᱡ ᱱᱚᱣᱟ ᱤᱭᱟᱹᱧ ᱤᱭᱟᱹ ᱠᱮᱫ, ᱯᱟᱪᱮᱫ ᱪᱟᱸᱫᱚ ᱵᱚᱸᱜᱟ ᱦᱚᱸ ᱤᱧ ᱡᱟᱹᱱᱤᱡ ᱱᱚᱝᱠᱟ ᱫᱟᱲᱮ ᱮᱢ ᱠᱟᱫᱤᱧᱟ ᱡᱟᱜᱮ ᱠᱤᱧ ᱨᱚᱲ ᱫᱟᱲᱮᱭᱟᱜ ᱠᱟᱱᱟ᱾ ᱟᱵᱚ ᱥᱚᱢᱟᱡᱽ ᱞᱟᱹᱜᱤᱫ ᱢᱤᱫ ᱵᱟᱨ ᱦᱚᱲ ᱤᱧᱟᱹᱜ ᱨᱚᱲ ᱟᱸᱡᱚᱢ ᱛᱮ ᱦᱚᱲ ᱠᱚ ᱠᱮᱴᱮᱡᱚᱜ ᱠᱟᱱᱟ ᱥᱮᱠᱚ ᱦᱩᱫᱤᱥᱮᱫ ᱛᱟᱵᱚᱱᱟ ᱥᱚᱢᱟᱡᱽ ᱵᱟᱠᱷᱨᱟ᱾ ᱟᱨ ᱤᱧ ᱡᱟᱛᱮ ᱜᱮ ᱢᱤᱱᱟᱹᱧᱟ, ᱡᱟᱛᱮ ᱜᱤᱧ ᱨᱚᱲ ᱮᱫᱟ ᱥᱚᱢᱟᱡᱽ ᱞᱟᱹᱜᱤᱫ ᱡᱚᱛᱚ ᱠᱚ ᱟᱯᱮ ᱠᱟᱨᱚᱱ ᱛᱮ᱾ ᱟᱨ ᱪᱮᱫᱟᱜ ᱥᱮ ᱟᱯᱮ ᱠᱚᱣᱟᱜ ᱫᱟᱭᱟ ᱫᱩᱞᱟᱹᱲ ᱢᱮᱱᱟᱜᱼᱟ, ᱟᱯᱮ ᱠᱚᱣᱟᱜ ᱜᱚᱲᱚ ᱢᱮᱱᱟᱜᱼᱟ, ᱤᱧᱤᱧ ᱵᱟᱰᱟᱭᱟ ᱤᱧ ᱡᱟᱦᱟᱸ ᱞᱮᱠᱟ ᱜᱮ ᱮᱴᱠᱮᱴᱚᱬᱮ ᱨᱤᱧ ᱯᱟᱲᱟᱜ ᱥᱮ ᱤᱧ ᱡᱟᱦᱟᱸ ᱞᱮᱠᱟ ᱨᱮᱜᱮ ᱠᱚ ᱟᱯᱮ ᱠᱚ ᱥᱟᱶ ᱯᱮ ᱛᱟᱦᱮᱱᱟ᱾ ᱟᱨ ᱥᱤᱫᱷᱤ ᱥᱤ ᱵᱟᱛ ᱠᱟᱱᱟ ᱠᱤ ᱟᱢᱟᱜ ᱥᱮ ᱤᱧᱟᱹᱜ ᱡᱟᱦᱟᱸᱭ ᱜᱮᱵᱚᱱ ᱨᱚᱲᱮᱫ ᱠᱟᱱ, ᱟᱵᱚᱣᱟᱜ ᱠᱟᱛᱷᱟ ᱛᱮ ᱢᱤᱫ ᱦᱚᱲ, ᱵᱟᱨ ᱦᱚᱲ, ᱢᱚᱬᱮ ᱦᱚᱲ, 100 ᱦᱚᱲ, 1000 ᱦᱚᱲ, ᱡᱟᱛᱮ ᱦᱚᱲ ᱜᱮ ᱟᱜᱟᱨ ᱠᱚ ᱠᱮᱴᱮᱡᱚᱜ ᱠᱟᱱ ᱠᱷᱟᱡ, ᱱᱚᱣᱟ ᱟᱵᱚᱣᱟᱜ ᱞᱟᱹᱜᱤᱫ ᱢᱚᱡᱽ ᱠᱟᱱᱟ, ᱟᱵᱚᱣᱟᱜ ᱥᱚᱢᱟᱡᱽ ᱞᱟᱹᱜᱤᱫ ᱢᱚᱡᱽ ᱠᱟᱱᱟ᱾ ᱚᱱᱟᱛᱮ ᱠᱩᱨᱩᱢᱩᱴᱩ ᱨᱮ ᱢᱤᱱᱟᱹᱧᱟ, ᱠᱩᱨᱩᱢᱩᱴᱩ ᱨᱮᱵᱚᱱ ᱛᱟᱦᱮᱱᱟ, ᱡᱟᱛᱮ ᱠᱚ ᱢᱮᱱᱟᱜ ᱵᱚᱱᱟ ᱡᱚᱛᱚ ᱵᱚᱭᱦᱟ ᱠᱚ, ᱡᱚᱛᱚ ᱦᱚᱲ ᱥᱟᱶᱛᱮ ᱟᱨ ᱚᱱᱠᱟ ᱜᱮ ᱟᱵᱚᱣᱟᱜ ᱥᱚᱢᱟᱡᱽ ᱮᱠ ᱮᱠ ᱪᱤᱡᱽ ᱵᱚᱱ ᱨᱚᱲ ᱤᱫᱤᱭ ᱛᱟᱵᱚᱱᱟ᱾ ᱟᱨ ᱱᱤᱛ ᱢᱤᱫᱴᱮᱱ ᱡᱮᱥᱮ ᱤᱭᱟᱹ ᱦᱚᱸ ᱤᱭᱟᱹ ᱠᱟᱱᱟ, ᱟᱯᱠᱟ ᱤᱭᱟᱹ ᱠᱟᱛᱮ ᱱᱚᱣᱟ ᱤᱭᱟᱹ ᱣᱟᱞᱟ, ᱯᱩᱞᱤᱥ ᱣᱟᱞᱟ ᱵᱟᱦᱟᱞᱤ ᱦᱚᱸ ᱢᱤᱫᱴᱮᱱ ᱩᱰᱩᱠ ᱠᱟᱱᱟ, ᱡᱮᱞᱟ ᱯᱩᱞᱤᱥ ᱣᱟᱞᱟ᱾ ᱚᱱᱟᱨᱮ ᱠᱚ ᱠᱚᱞ ᱞᱮᱫᱟ ᱠᱤ ᱫᱟᱫᱟ ᱱᱚᱣᱟ ᱨᱮ ᱪᱮᱫ ᱵᱚᱱ ᱪᱮᱠᱟᱭᱟ? ᱛᱚ ᱥᱟᱹᱨᱤ ᱚᱱᱟᱨᱤᱧ ᱧᱮᱞ ᱮᱫᱟ ᱠᱤ ᱡᱮᱥᱮ ᱠᱩᱲᱤ ᱜᱤᱫᱽᱨᱟᱹ ᱠᱚᱣᱟᱜ ᱫᱚ ᱟᱭᱢᱟ ᱢᱮᱱᱟᱜᱼᱟ, ᱞᱮᱠᱤᱱ ᱠᱚᱲᱟ ᱜᱤᱫᱽᱨᱟᱹ ᱪᱮᱫᱟᱜ ᱰᱤᱥᱴᱮᱱᱥ? ᱤᱧ ᱫᱚ ᱱᱚᱣᱟ ᱨᱮᱫᱚ ᱱᱚᱣᱟ ᱫᱚ ᱵᱟᱹᱧ ᱢᱮᱱᱫᱟ ᱠᱤ ᱠᱩᱲᱤ ᱜᱤᱫᱽᱨᱟᱹᱣᱟᱜ ᱪᱮᱫᱟᱜ ᱢᱮᱱᱟᱜᱼᱟ᱾ ᱤᱧ ᱢᱮᱱᱫᱟᱹᱧ ᱠᱚᱲᱟ ᱜᱤᱫᱽᱨᱟᱹ ᱦᱚᱸ ᱦᱩᱭᱩᱜ ᱫᱚᱨᱠᱟᱨ᱾ ᱠᱚᱲᱟ ᱜᱤᱫᱽᱨᱟᱹ ᱦᱚᱸᱠᱚ ᱯᱟᱲᱦᱟᱜ ᱠᱟᱱ ᱛᱟᱵᱚᱱᱟ, ᱠᱚᱲᱟ ᱜᱤᱫᱽᱨᱟᱹ ᱦᱚᱸ ᱵᱮᱨᱳᱡᱽᱜᱟᱨ ᱢᱮᱱᱟᱜ ᱠᱚᱣᱟ᱾ ᱟᱨ ᱠᱟᱛᱷᱟ ᱫᱚ ᱠᱟᱱᱟ, ᱟᱢ ᱚᱱᱟ ᱪᱷᱟᱰᱟ ᱮᱴᱟᱜ ᱦᱚᱲᱮᱢ ᱮᱢ ᱠᱟᱜ ᱠᱚᱣᱟ, ᱡᱮᱱᱟᱨᱮᱞ ᱨᱮᱱ ᱮᱢ ᱪᱟᱵᱟᱣ ᱠᱟᱜ ᱠᱚᱣᱟ, ᱞᱮᱠᱤᱱ ᱟᱯᱱᱟᱨ ᱨᱮᱱ ᱦᱚᱲ ᱜᱤᱫᱽᱨᱟᱹ ᱵᱟᱢ ᱮᱢ ᱠᱟᱜ ᱠᱚᱣᱟ᱾ ᱟᱵ ᱫᱮᱣᱜᱷᱚᱨ ᱦᱩᱭᱱᱟ, ᱫᱩᱢᱠᱟ ᱦᱩᱭᱱᱟ, ᱜᱤᱨᱤᱰᱤ ᱦᱩᱭᱱᱟ, ᱫᱷᱟᱱᱵᱟᱫᱽ ᱦᱩᱭᱱᱟ, ᱵᱳᱠᱟᱨᱳ ᱦᱩᱭᱱᱟ, ᱥᱮ ᱵᱚᱞᱮ ᱚᱱᱠᱟᱱ ᱚᱱᱠᱟᱱ ᱮᱨᱤᱭᱟ ᱡᱟᱦᱟᱸ ᱨᱮ ᱦᱚᱲ ᱜᱤᱫᱽᱨᱟᱹ ᱯᱨᱚᱪᱩᱨ ᱢᱟᱛᱨᱟ ᱨᱮ ᱰᱷᱮᱨ ᱨᱮ ᱢᱮᱱᱟᱜ ᱠᱚ, ᱚᱱᱠᱟᱱ ᱜᱤᱫᱽᱨᱟᱹ ᱞᱟᱹᱜᱤᱫ ᱦᱚᱸ ᱵᱟᱢ, ᱚᱱᱛᱮᱱ ᱪᱷᱮᱛᱨᱚ ᱞᱟᱹᱜᱤᱫ ᱦᱚᱸ ᱵᱟᱢ ᱤᱭᱟᱹᱣ ᱠᱟᱫᱟ᱾ ᱛᱚ ᱚᱸᱰᱮᱱ ᱠᱚ ᱠᱚᱲᱟ ᱪᱮᱫ ᱠᱚ ᱪᱤᱠᱟᱹᱭᱟ? ᱛᱚ ᱱᱟᱥᱮᱱᱟᱜ ᱱᱚᱣᱟ ᱨᱮᱦᱚᱸ ᱦᱮᱢᱚᱱᱛ ᱫᱟ ᱦᱚᱸ ᱤᱭᱟᱹ ᱫᱚᱨᱠᱟᱨ, ᱥᱮ ᱡᱟᱦᱟᱸᱭ ᱟᱯᱱᱮ ᱟᱯᱱᱮ ᱪᱷᱮᱛᱨᱚ ᱨᱮᱱ ᱤᱭᱟᱹ ᱠᱟᱱᱟ, ᱦᱮᱢᱚᱱᱛ ᱫᱟ ᱮᱠᱫᱚᱢ ᱥᱚᱝᱜᱮᱭᱟᱱ ᱞᱮᱱᱟ, ᱪᱮ ᱤᱧ ᱦᱚᱸ ᱵᱩᱡᱽ ᱛᱮ ᱵᱟᱹᱧ ᱧᱟᱢᱮᱫ ᱠᱟᱱ ᱱᱩᱭ ᱪᱮᱫᱟᱜ ᱛᱷᱤᱨ ᱠᱟᱱᱟ᱾ ᱟᱢᱨᱮ ᱤᱰᱤ ᱠᱚ ᱞᱟᱜᱟᱜ ᱠᱟᱱᱟ, ᱤᱭᱟᱹ ᱠᱚ ᱞᱟᱜᱟᱜ ᱠᱟᱱᱟ᱾ ᱟᱨᱮ, ᱟᱢ ᱦᱚᱲ ᱜᱮ ᱞᱟᱦᱟ ᱛᱟᱭᱚᱢ, ᱦᱮᱢᱚᱱᱛ ᱫᱟ ᱞᱟᱹᱜᱤᱫ ᱤᱧ ᱨᱚᱲ ᱮᱫᱟ ᱠᱤ ᱩᱱᱤ ᱦᱚᱲ ᱜᱮ ᱞᱟᱦᱟ ᱛᱟᱭᱚᱢ ᱮᱠᱮᱱ ᱮᱴᱟᱜ ᱠᱚᱭ ᱫᱚᱦᱚ ᱪᱟᱵᱟ ᱟᱠᱟᱫ ᱠᱚ᱾ ᱟᱯᱱᱟᱨ ᱨᱮᱱ ᱦᱚᱲ ᱫᱚᱦᱚ ᱠᱚᱢ ᱥᱮ, ᱡᱟᱦᱟᱸᱭ ᱫᱚ ᱟᱢ ᱞᱟᱹᱜᱤᱫ ᱥᱟᱹᱨᱤ ᱨᱮᱠᱚ ᱦᱩᱫᱤᱥ ᱠᱚ ᱥᱟᱢᱟ, ᱟᱢ ᱞᱟᱹᱜᱤᱫ ᱠᱚ ᱦᱩᱫᱤᱥ ᱫᱟᱲᱮᱭᱟᱜ, ᱚᱱᱠᱟᱱ ᱦᱚᱲ ᱫᱚ ᱵᱟᱢ ᱫᱚᱦᱚ ᱟᱠᱟᱫ ᱠᱚᱣᱟ᱾ ᱟᱢ ᱡᱟᱵ ᱛᱟᱭᱚᱢ, ᱟᱢ ᱛᱟᱢᱟᱨᱮ ᱟᱢ ᱫᱤᱠᱠᱟᱛ ᱯᱟᱲᱟᱣᱟᱢ ᱠᱟᱱᱟ, ᱩᱱᱠᱩ ᱦᱚᱲᱮᱢ ᱧᱮᱞᱮᱫ ᱠᱚᱣᱟ, ᱟᱯᱱᱟᱨ ᱨᱮᱱ ᱦᱚᱲ ᱠᱟᱱᱟ᱾ ᱟᱨ ᱥᱟᱪ ᱨᱮ ᱚᱱᱠᱟᱱ ᱜᱷᱟᱹᱲᱤᱡ ᱧᱮᱞᱮᱫ ᱠᱚ ᱦᱚᱲ ᱠᱚ ᱪᱟᱞᱟᱜ ᱠᱟᱱᱟ, ᱞᱮᱠᱤᱱ ᱩᱱᱤ ᱪᱮᱫᱟᱜ ᱵᱟᱝ ᱦᱩᱫᱤᱥ ᱫᱟᱭ ᱟᱵᱚᱨᱮᱱ ᱦᱚᱲ ᱞᱟᱹᱜᱤᱫ? ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱥᱟᱹᱨᱤᱜᱮ ᱟᱵᱚᱨᱮᱱ ᱱᱮᱛᱟ, ᱢᱚᱱᱛᱨᱤ, ᱢᱩᱠᱷᱭᱚᱢᱚᱱᱛᱨᱤ ᱠᱚ ᱥᱟᱞᱟᱜ ᱛᱟᱦᱮᱸ ᱛᱟᱦᱮᱸ ᱛᱮ ᱩᱱᱠᱩ ᱟᱰᱮ ᱯᱟᱥᱮ ᱨᱮᱱ ᱦᱚᱲ ᱤᱱᱟᱹᱜ ᱠᱚ ᱠᱟᱢᱟᱣ ᱮᱫᱟ ᱠᱤ ᱱᱩᱠᱩ ᱨᱮ ᱤᱰᱤ ᱨᱮᱭᱟᱜ ᱪᱷᱟᱯᱟ ᱞᱟᱜᱟᱜ ᱠᱟᱱᱟ᱾ ᱟᱯᱮ ᱦᱩᱫᱤᱥ ᱫᱟᱲᱮᱭᱟᱜ ᱯᱮ, ᱤᱰᱤ ᱨᱮᱭᱟᱜ ᱪᱷᱟᱯᱟ ᱞᱟᱜᱟᱜ ᱠᱟᱱᱟ᱾ ᱞᱮᱠᱤᱱ ᱟᱵᱚᱨᱮᱱ ᱦᱚᱲ ᱚᱱᱠᱟ ᱵᱟᱹᱱᱩᱜ ᱠᱚᱣᱟ ᱡᱟᱦᱟᱸᱭ ᱫᱚ ᱩᱱᱠᱩ ᱥᱟᱶᱛᱮ ᱛᱟᱦᱮᱸ ᱛᱟᱦᱮᱸ ᱛᱮ ᱤᱱᱟᱹᱜ ᱞᱟᱹᱴᱩ ᱠᱚ ᱠᱟᱢᱟᱣ ᱟᱠᱟᱫ᱾ ᱟᱨ ᱡᱟᱦᱟᱸ ᱛᱤᱥ ᱡᱮᱞᱮᱠᱟ ᱰᱮᱢᱳᱜᱨᱟᱯᱷᱤ ᱵᱚᱫᱚᱞᱚᱜ ᱠᱟᱱᱟ, ᱡᱟᱦᱟᱸ ᱛᱤᱥ ᱱᱚᱝᱠᱟ ᱜᱮ ᱛᱟᱦᱮᱸᱭᱮᱱ ᱠᱷᱟᱱ ᱢᱤᱫ ᱫᱤᱱ ᱱᱚᱝᱠᱟ ᱟᱭᱟ ᱟᱵᱚᱣᱟᱜ ᱡᱚᱛᱚ ᱟᱨᱟᱠᱪᱷᱤᱛ ᱥᱤᱴ ᱪᱟᱵᱟᱜ ᱛᱟᱵᱚᱱᱟ᱾ ᱟᱨ ᱡᱟᱦᱟᱸ ᱛᱤᱥ ᱪᱟᱵᱟᱭᱮᱱᱟ, ᱩᱱ ᱦᱤᱞᱳᱜ ᱤᱧ ᱫᱚ ᱜᱮᱨᱮᱱᱴᱤᱧ ᱢᱮᱱ ᱫᱟᱲᱮᱭᱟᱜ ᱠᱟᱱᱟ, ᱡᱟᱛᱮ ᱜᱮ ᱟᱵᱚᱨᱮᱱ ᱱᱮᱛᱟ ᱵᱤᱫᱷᱟᱭᱚᱠ ᱢᱮᱱᱟᱜ ᱠᱚᱣᱟ, ᱩᱱᱠᱩ ᱴᱷᱮᱱ ᱦᱚᱸ ᱤᱱᱟᱹᱜ ᱯᱚᱭᱥᱟ ᱵᱟᱹᱱᱩᱜᱼᱟ ᱡᱟᱹᱱᱤᱡ, ᱡᱟᱛᱮ ᱩᱱᱠᱩ ᱨᱮᱱ ᱟᱰᱮ ᱯᱟᱥᱮ ᱦᱚᱲ ᱠᱚ ᱠᱟᱢᱟᱣ ᱴᱷᱤᱠ ᱠᱟᱫᱟ᱾ ᱩᱱᱠᱩ ᱴᱷᱮᱱ ᱦᱚᱸ ᱤᱱᱟᱹᱜ ᱯᱚᱭᱥᱟ ᱵᱟᱹᱱᱩᱜᱼᱟ᱾ ᱟᱨ ᱡᱤᱥ ᱫᱤᱱ ᱜᱮ ᱪᱟᱵᱟᱭᱮᱱᱟ, ᱞᱟᱹᱭᱟᱢ ᱠᱟᱹᱱᱟᱹᱧ, ᱟᱡ ᱦᱚᱸ, ᱟᱡ ᱢᱟ ᱪᱮᱫ, ᱟᱡ ᱢᱟ ᱮᱱᱦᱚᱸᱭ ᱫᱚᱦᱚ ᱠᱟᱫᱮ᱾ ᱩᱱᱠᱩ ᱡᱤᱥ ᱫᱤᱱ ᱠᱚ ᱵᱮᱱᱟᱜᱼᱟ ᱢᱩᱠᱷᱭᱚᱢᱚᱱᱛᱨᱤ, ᱢᱚᱱᱛᱨᱤ, ᱵᱤᱫᱷᱟᱭᱚᱠ, ᱩᱱ ᱜᱷᱟᱹᱲᱤᱡ ᱟᱢ ᱫᱚ ᱟᱡ ᱨᱮᱱ ᱯᱤ.ᱮ ᱞᱮᱜ ᱦᱚᱸ ᱵᱟᱝ ᱫᱚᱦᱚ ᱢᱮᱭᱟ ᱟᱡ ᱴᱷᱮᱱ᱾ ᱵᱟᱵᱚᱱ ᱦᱩᱫᱤᱥ ᱫᱟ, ᱫᱩᱨᱜᱟᱢᱤ ᱥᱳᱪ ᱵᱟᱹᱱᱩᱜᱼᱟ᱾ ᱱᱤᱛ ᱵᱚᱱ ᱦᱩᱫᱤᱥ ᱠᱮᱫᱟ ᱟᱢ ᱤᱧ ᱞᱟᱹᱜᱤᱫ, ᱤᱧᱟᱹᱜ ᱚᱲᱟᱜ, ᱤᱧᱟᱹᱜ ᱜᱷᱟᱨᱚᱸᱡᱽ ᱞᱟᱹᱜᱤᱫ᱾ ᱞᱮᱠᱤᱱ ᱯᱩᱨᱟᱹ ᱥᱚᱢᱟᱡᱽ ᱞᱟᱹᱜᱤᱫ ᱥᱮ ᱞᱟᱦᱟᱛᱮ ᱫᱟᱨᱟᱢ, ᱢᱟᱱᱮ ᱟᱵᱚᱣᱟᱜ ᱫᱩᱨᱜᱟᱢᱤ ᱥᱳᱪ ᱨᱮᱭᱟᱜ ᱮᱠᱫᱚᱢ ᱜᱷᱳᱨ ᱠᱟᱹᱢᱤ ᱧᱮᱞᱚᱜ ᱠᱟᱱᱟ ᱟᱵᱚ ᱠᱚᱨᱮᱱ ᱱᱮᱛᱟ ᱠᱚᱴᱷᱮᱱ, ᱠᱤ ᱱᱤᱛ ᱨᱮ ᱪᱮᱫ ᱞᱮᱠᱟ ᱵᱚᱱ ᱠᱟᱹᱢᱤᱭ ᱢᱟ ᱠᱤ ᱛᱟᱭᱚᱢ ᱫᱟᱨᱟᱢ ᱟᱵᱚ ᱮᱠᱫᱚᱢ ᱟᱵᱚᱨᱮᱱ ᱦᱚᱲ ᱠᱚ ᱞᱟᱦᱟᱜ ᱥᱮ ᱟᱵᱚᱣᱟᱜ ᱥᱚᱢᱟᱡᱽ ᱢᱚᱡᱽ ᱛᱟᱦᱮᱱ᱾ ᱱᱤᱛ ᱢᱤᱫᱴᱮᱱ ᱪᱷᱟᱛᱨᱤᱵᱨᱤᱛᱤ ᱣᱟᱞᱟ ᱤᱭᱟᱹ ᱛᱟᱦᱮᱱᱟ, ᱡᱮᱠ ᱵᱳᱨᱰ ᱠᱷᱚᱱ ᱢᱤᱫᱴᱮᱱ ᱩᱰᱩᱠ ᱞᱮᱱᱟ, ᱚᱱᱟ ᱨᱮᱠᱚ ᱧᱮᱞ ᱞᱮᱫᱟ, ᱧᱮᱞ ᱟᱵᱚᱱ, ᱚᱱᱟᱨᱮ ᱠᱳᱰ ᱨᱮ ᱡᱮ ᱟᱫᱷᱟᱨ ᱠᱳᱰ ᱛᱟᱦᱮᱸ ᱞᱮᱱᱟ, ᱚᱱᱟ ᱵᱟᱹᱱᱩᱜᱼᱟ᱾ ᱟᱫᱷᱟᱨ ᱠᱳᱰ ᱜᱮ ᱵᱟᱹᱱᱩᱜᱼᱟ ᱚᱱᱟᱨᱮ᱾ ᱚᱱᱟᱨᱮ ᱟᱫᱷᱟᱨ ᱠᱳᱰ ᱚᱪᱚᱜ ᱠᱟᱛᱮ ᱡᱚᱛᱚ ᱢᱮᱱᱟᱜᱼᱟ, ᱦᱤᱱᱫᱩ, ᱢᱩᱥᱞᱤᱢ, ᱥᱤᱠᱷ, ᱤᱥᱟᱭ᱾ ᱟᱨ ᱡᱮᱱ ᱢᱮᱱᱟᱜᱼᱟ᱾ ᱞᱮᱠᱤᱱ ᱟᱵᱚ ᱠᱚ, ᱟᱵᱚ ᱯᱷᱳᱱ ᱦᱤᱡᱩᱜ ᱠᱟᱱᱟ, ᱚᱱᱟᱨᱮ ᱵᱟᱹᱱᱩᱜᱼᱟ᱾ ᱛᱚ ᱪᱮᱫᱟᱜ? ᱛᱚ ᱟᱹᱰᱤ ᱢᱟᱨᱟᱝ, ᱢᱟᱛᱮ ᱚᱱᱮᱧ ᱢᱮᱱᱮᱫ ᱠᱟᱱ ᱠᱤ ᱮᱴᱟᱜ ᱤᱭᱟᱹ ᱠᱚᱫᱚ ᱟᱹᱰᱤ ᱢᱟᱨᱟᱝ ᱥᱟᱡᱤᱥ ᱠᱚ ᱨᱟᱪᱟᱣ ᱠᱟᱫᱟ᱾ ᱠᱮᱱᱫᱨᱚ ᱨᱮᱱ ᱥᱚᱨᱠᱟᱨ ᱦᱚᱸ ᱟᱹᱰᱤ ᱢᱟᱨᱟᱝ ᱥᱟᱡᱤᱥ ᱮ ᱨᱟᱪᱟᱣ ᱠᱟᱫᱟ᱾ ᱱᱤᱛ ᱱᱩᱠᱩ ᱡᱮ ᱱᱤᱛ ᱠᱚ ᱠᱷᱮᱞᱟ ᱵᱟᱲᱟᱭᱮᱫ ᱠᱟᱱ ᱦᱟᱱᱛᱮ ᱱᱟᱛᱮ ᱵᱟᱝ, ᱱᱩᱠᱩ ᱫᱚ ᱱᱤᱛ ᱞᱟᱹᱜᱤᱫ ᱦᱩᱫᱤᱥ ᱠᱟᱛᱮ ᱫᱚ ᱵᱟᱹᱱᱩᱜ ᱠᱚᱣᱟ᱾ ᱱᱤᱛ ᱦᱟᱢᱟᱨᱮᱱ ᱦᱤᱛᱮᱥᱤ ᱩᱰᱩᱠ ᱱᱤᱛ ᱞᱟᱹᱜᱤᱫ ᱦᱩᱫᱤᱥ ᱠᱟᱛᱮ ᱫᱚ ᱵᱟᱹᱱᱩᱜ ᱠᱚᱣᱟ, ᱟᱹᱰᱤ ᱢᱟᱨᱟᱝ ᱤᱭᱟᱹ ᱨᱮ ᱢᱮᱱᱟᱜ ᱠᱚᱣᱟ᱾ ᱟᱨ ᱱᱚᱣᱟ ᱨᱮᱭᱟᱜ ᱤᱭᱟᱹ ᱫᱚ ᱱᱤᱛ ᱫᱚ ᱵᱟᱝ, 20 ᱥᱟᱞ, 50 ᱥᱟᱞ ᱵᱟᱫ ᱵᱚᱱ ᱧᱮᱞᱟ ᱦᱟᱸᱜ ᱠᱤ ᱪᱮᱫ ᱞᱮᱠᱟ ᱠᱚ ᱱᱩᱠᱩ ᱠᱚ ᱛᱟᱱᱰᱚᱵ ᱠᱚ ᱢᱟᱪᱟᱣ ᱮᱫᱟ ᱱᱚᱣᱟ ᱫᱤᱥᱚᱢ ᱨᱮ ᱦᱟᱸᱜ᱾ ᱱᱤᱛ ᱚᱠᱚᱭ ᱦᱚᱸ ᱵᱟᱵᱚᱱ ᱫᱷᱮᱭᱟᱱ ᱮᱫᱟ, ᱟᱵᱚᱨᱮᱱ ᱱᱮᱛᱟ ᱦᱚᱸ ᱵᱟᱠᱚ ᱫᱷᱮᱭᱟᱱ ᱮᱫᱟ᱾ ᱦᱩᱭ ᱫᱟᱲᱮᱭᱟᱜᱼᱟ ᱟᱵᱚᱨᱮᱱ ᱱᱮᱛᱟ ᱦᱟᱸᱜ ᱵᱟᱠᱚ ᱫᱷᱮᱭᱟᱱ, ᱛᱟᱭᱚᱢ ᱫᱟᱨᱟᱢ ᱟᱡᱨᱮᱱ ᱜᱤᱫᱽᱨᱟᱹ ᱡᱟᱵᱮ ᱠᱚ ᱵᱮᱱᱟᱜ ᱦᱟᱨᱟᱜ ᱟᱠᱚ ᱵᱟᱝ, ᱟᱡᱨᱮᱱ ᱜᱤᱫᱽᱨᱟᱹ ᱱᱮᱛᱟᱨ ᱢᱟ ᱪᱮᱫ ᱪᱟᱞᱟᱜ ᱠᱟᱱᱟ ᱠᱤ ᱟᱢ ᱪᱟᱵᱟ ᱵᱟᱫ ᱢᱟ ᱟᱢᱨᱮᱱ ᱜᱤᱫᱽᱨᱟᱹ ᱦᱟᱸᱜ ᱱᱮᱛᱟ ᱵᱮᱱᱟᱣ ᱮᱢ᱾ ᱛᱚ ᱟᱹᱰᱤ ᱢᱟᱨᱟᱝ ᱢᱩᱥᱠᱤᱞ ᱨᱮᱠᱚ ᱯᱟᱲᱟᱜᱼᱟ ᱟᱠᱚ ᱦᱚᱸ, ᱟᱠᱚ ᱜᱷᱟᱨᱚᱸᱡᱽ ᱦᱚᱸ᱾ ᱛᱤᱱᱟᱹᱜ ᱢᱟᱨᱟᱝ ᱯᱚᱭᱥᱟᱢ ᱟᱨᱡᱟᱣ ᱠᱟᱫᱟ ᱡᱚᱛᱚ ᱧᱮᱞᱚᱜᱚᱜ ᱛᱟᱢᱟ ᱩᱱ ᱦᱤᱞᱳᱜ ᱦᱟᱸᱜ᱾ ᱛᱚ ᱱᱤᱛ ᱠᱷᱚᱡ ᱵᱚᱱ ᱦᱩᱫᱤᱥᱟ ᱠᱤ ᱪᱮᱫ ᱞᱮᱠᱟ ᱱᱤᱛ ᱵᱟᱧᱪᱟᱣ ᱠᱚ ᱛᱟᱵᱚᱱᱟ ᱵᱚᱱ ᱟᱵᱚᱨᱮᱱ ᱦᱚᱲ᱾ ᱢᱟᱱᱮ ᱟᱹᱰᱤ ᱫᱟᱭᱱᱤ ᱥᱛᱷᱤᱛᱤ ᱜᱮᱭᱟ᱾ ᱢᱩᱫᱽᱫᱟ ᱟᱭᱢᱟ ᱢᱮᱱᱟᱜᱼᱟ ᱤᱧ ᱴᱷᱮᱱ ᱦᱚᱸ ᱨᱚᱲ ᱞᱟᱹᱜᱤᱫ, ᱞᱮᱠᱤᱱ ᱱᱤᱛ ᱛᱤᱱᱟᱹᱜ ᱮᱢ ᱨᱚᱲᱟ? ᱞᱟᱦᱟᱨᱮ ᱟᱵᱚᱣᱟᱜ ᱢᱮᱱ ᱜᱨᱟᱣᱩᱱᱰ ᱞᱮᱵᱮᱞ ᱨᱮᱭᱟᱜ ᱢᱩᱫᱽᱫᱟ ᱨᱮ ᱵᱟᱵᱚᱱ ᱪᱟᱵᱟ ᱫᱟᱲᱮᱭᱟᱜ ᱠᱟᱱᱟ, ᱱᱚᱸᱰᱮ ᱜᱮ ᱵᱟᱵᱚᱱ ᱦᱤᱡᱩᱜ ᱠᱟᱱᱟ᱾ ᱟᱢ ᱱᱤᱛ ᱤᱧ ᱨᱚᱲ ᱮᱫᱟ, ᱪᱚᱞᱚ ᱵᱚᱱ ᱟᱸᱡᱚᱢ ᱠᱮᱫᱟ, ᱟᱭᱢᱟ ᱦᱚᱲ ᱵᱚᱱ ᱤᱭᱟᱹᱭᱟ ᱦᱟᱸᱜ᱾ ᱟᱨ ᱡᱮᱥᱮ ᱟᱭᱢᱟ ᱡᱟᱵ ᱜᱮ ᱥᱳᱥᱟᱞ ᱢᱤᱰᱤᱭᱟ ᱨᱮ ᱦᱩᱭᱩᱜ ᱠᱟᱱᱟ, ᱟᱭᱢᱟ ᱢᱚᱡᱽ, ᱦᱮᱸ, ᱟᱹᱰᱤ ᱢᱚᱡᱽ ᱠᱚ ᱠᱟᱹᱢᱤᱭᱮᱫᱟ, ᱟᱹᱰᱤ ᱢᱚᱡᱽ ᱮᱢ ᱤᱭᱟᱹᱭᱮᱫᱟ, ᱟᱹᱰᱤ ᱢᱚᱡᱽ ᱮᱢ ᱠᱟᱹᱢᱤᱭᱮᱫᱟ ᱫᱟ᱾ ᱛᱚ ᱱᱮᱦᱚᱨᱚᱜ ᱟᱹᱧ ᱥᱤᱨᱯ ᱥᱟᱨᱦᱟᱣ ᱫᱚ ᱵᱟᱝ, ᱱᱮᱦᱚᱨᱚᱜ ᱟᱹᱧ ᱠᱤ ᱥᱤᱨᱯ ᱧᱮᱞ ᱥᱩᱢᱩᱝ ᱫᱚ ᱵᱟᱝ, ᱟᱵᱚ ᱦᱚᱸ ᱫᱷᱟᱨᱟᱛᱟᱞ ᱨᱮᱵᱚᱱ ᱦᱤᱡᱩᱜᱼᱟ᱾ ᱡᱟᱦᱟᱸᱭ ᱜᱮ ᱟᱯᱱᱟᱨ ᱟᱯᱱᱟᱨ ᱪᱷᱮᱛᱨᱚ ᱵᱚᱱ ᱠᱟᱹᱢᱤᱭᱮᱫ ᱠᱟᱱ, ᱫᱷᱟᱨᱟᱛᱟᱞ ᱨᱮ ᱠᱟᱹᱢᱤ ᱵᱚᱱ ᱥᱴᱟᱨᱴᱟ, ᱟᱵᱚᱨᱮᱱ ᱦᱚᱲ ᱡᱩᱢᱤᱫ, ᱢᱤᱫᱚᱜ ᱵᱚᱱ ᱥᱴᱟᱨᱴᱟ᱾ ᱯᱚᱭᱥᱟ ᱴᱟᱠᱟ ᱢᱟᱨᱟᱝ ᱡᱤᱱᱤᱥ ᱠᱟᱱᱟ, ᱞᱮᱠᱤᱱ ᱯᱚᱭᱥᱟ ᱴᱟᱠᱟ ᱟᱢᱟᱜ ᱥᱚᱢᱟᱡᱽ ᱠᱷᱚᱱ ᱢᱟᱨᱟᱝ ᱫᱚ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱥᱚᱢᱟᱡᱽ ᱢᱮᱱᱟᱜ ᱠᱷᱟᱡ ᱯᱚᱭᱥᱟ ᱴᱟᱠᱟ ᱠᱟᱢᱟᱣ ᱫᱟᱲᱮᱜ ᱜᱮᱭᱟ ᱵᱚᱱ᱾ ᱡᱟᱦᱟᱸ ᱛᱤᱥ ᱥᱚᱢᱟᱡᱽ ᱜᱮ ᱵᱟᱝ ᱛᱟᱦᱮᱱᱟ, ᱛᱚ ᱟᱢ ᱜᱮ ᱵᱟᱢ ᱛᱟᱦᱮᱱᱟ᱾ ᱢᱚᱡᱽᱵᱩᱨᱚᱜᱼᱟ ᱵᱚᱱ ᱢᱤᱫ ᱫᱤᱱ ᱜᱩᱞᱜᱩᱞᱤᱭᱟᱹ ᱞᱮᱠᱟ ᱵᱟᱦᱨᱮ ᱨᱮ ᱛᱟᱦᱮᱱ ᱞᱟᱹᱜᱤᱫ᱾ ᱟᱵᱚ ᱴᱷᱮᱡ ᱡᱩᱢᱤ ᱡᱟᱭᱜᱟ ᱢᱮᱱᱟᱜᱼᱟ, ᱡᱩᱢᱤ ᱡᱟᱭᱜᱟ ᱪᱮᱫ ᱞᱮᱠᱟ ᱵᱚᱱ ᱵᱟᱧᱪᱟᱣᱟ? ᱟᱵᱚᱣᱟᱜ ᱦᱚᱠ ᱚᱫᱷᱤᱠᱟᱨ ᱢᱮᱱᱟᱜᱼᱟ, ᱟᱵᱚᱣᱟᱜ ᱦᱚᱠ ᱚᱫᱷᱤᱠᱟᱨ ᱪᱮᱫ ᱞᱮᱠᱟ ᱵᱚᱱ ᱵᱟᱧᱪᱟᱣᱟ? ᱱᱚᱣᱟ ᱠᱚᱨᱮ ᱪᱮᱫ ᱞᱮᱠᱟ ᱵᱚᱱ ᱠᱟᱛᱷᱟᱭ ᱢᱟ? ᱟᱵᱚᱨᱮᱱ ᱚᱱᱠᱟᱱ ᱦᱚᱲ ᱵᱚᱱ ᱞᱟᱦᱟ ᱠᱚᱣᱟ, ᱚᱱᱠᱟᱱ ᱦᱚᱲ ᱵᱚᱱ ᱱᱮᱛᱟ ᱦᱚᱪᱚ ᱠᱚᱣᱟ, ᱡᱟᱦᱟᱸᱭ ᱫᱚ ᱟᱡ ᱮ ᱵᱮᱱᱟᱣ ᱞᱮᱱᱠᱷᱟᱡ ᱟᱯᱱᱟᱨ ᱪᱷᱮᱛᱨᱚ ᱨᱮᱱ ᱠᱚᱢ ᱥᱮ ᱠᱚᱢ 5000 ᱠᱚᱲᱟ ᱠᱚᱭ ᱛᱮᱭᱟᱨ ᱫᱟᱲᱮᱭᱟᱠᱚ ᱢᱟ, ᱡᱟᱦᱟᱸᱭ ᱫᱚ ᱯᱚᱭᱥᱟ ᱴᱟᱠᱟ ᱛᱮ ᱠᱮᱴᱮᱡ ᱠᱚ ᱛᱟᱦᱮᱱ, ᱡᱟᱦᱟᱸᱭ ᱫᱚ ᱟᱢᱟᱜ ᱥᱚᱢᱟᱡᱽ ᱞᱟᱹᱜᱤᱫ ᱡᱟᱦᱟᱸ ᱜᱷᱟᱹᱲᱤᱡ ᱜᱮᱠᱚ ᱫᱟᱹᱲ ᱫᱟᱲᱮᱭᱟᱜ᱾ ᱦᱟᱨᱮᱠ ᱵᱤᱫᱷᱟᱱ ᱥᱚᱵᱷᱟ ᱪᱷᱮᱛᱨᱚ ᱨᱮ ᱚᱱᱠᱟᱱ 5000 ᱠᱚᱲᱟ ᱫᱚᱨᱠᱟᱨ, ᱦᱟᱨᱮᱠ ᱪᱷᱮᱛᱨᱚ ᱨᱮ, ᱡᱟᱦᱟᱸᱭ ᱫᱚ ᱟᱯᱱᱟᱨ ᱥᱚᱢᱟᱡᱽ ᱮᱠᱫᱚᱢ ᱱᱚᱰᱮ ᱠᱷᱚᱡ ᱦᱩᱫᱤᱥᱮᱫ ᱠᱟᱱ, ᱥᱤᱨᱯ ᱠᱟᱢᱟᱣ ᱡᱟᱹᱨᱤᱭᱮ ᱛᱮᱫᱚ ᱥᱚᱢᱟᱡᱽ ᱨᱮ ᱵᱟᱝ ᱡᱚᱲᱟᱣ ᱟᱠᱟᱱᱟ, ᱥᱮ ᱠᱟᱢᱟᱣ ᱡᱟᱹᱨᱤᱭᱮ ᱞᱟᱹᱜᱤᱫ ᱫᱚ ᱱᱮᱛᱟ ᱫᱚ ᱵᱟᱝ ᱵᱮᱱᱟᱣ ᱟᱠᱟᱱᱟ᱾ ᱚᱱᱠᱟᱱ ᱦᱚᱸᱵᱚᱱ ᱪᱤᱱᱦᱤᱛ ᱠᱚᱣᱟ ᱵᱚᱱ, ᱞᱟᱦᱟ ᱠᱚᱣᱟ ᱵᱚᱱ᱾ ᱟᱨ ᱟᱹᱰᱤ ᱫᱚᱨᱠᱟᱨ ᱜᱮᱭᱟ, ᱵᱚᱞᱮᱧ ᱱᱮᱦᱚᱨᱚᱜ ᱠᱟᱱᱟ ᱠᱤ ᱥᱚᱢᱟᱡᱽ ᱨᱮᱱ ᱢᱤᱫᱚᱜ ᱛᱟᱵᱚᱱ ᱯᱮ᱾ ᱱᱤᱛ ᱠᱮᱱᱫᱨᱚ ᱨᱮᱱᱟᱜ ᱢᱤᱫᱴᱮᱱ ᱤᱭᱟᱹ ᱟᱹᱜᱩ ᱠᱟᱫᱟ, ᱰᱤᱞᱤᱥᱴᱤᱝ᱾ ᱰᱤᱞᱤᱥᱴᱤᱝ ᱪᱮᱫ ᱠᱟᱱᱟ? ᱥᱚᱵᱥᱮ ᱮᱦᱚᱵ ᱨᱮᱧ ᱢᱮᱱᱟ ᱠᱤ ᱟᱢ ᱞᱤᱥᱴᱤᱝ ᱜᱮ ᱵᱟᱢ ᱞᱤᱥᱴᱤᱝ ᱠᱟᱫᱟ, ᱛᱚᱢ ᱪᱤᱠᱟᱢ ᱰᱤᱞᱤᱥᱴᱤᱝ ᱮᱫ ᱠᱚᱣᱟ? ᱟᱢ ᱱᱟ, ᱟᱢ ᱯᱟᱞᱮ ᱱᱚᱣᱟ ᱫᱷᱚᱨᱚᱢ ᱠᱳᱰ ᱮᱢᱟᱭ ᱢᱮ, ᱛᱚᱵᱮ ᱛᱚ ᱡᱟᱦᱟᱱᱟᱜ ᱨᱮᱢ ᱚᱪᱚᱜᱮᱭᱟ᱾ ᱛᱚ ᱱᱩᱠᱩ ᱟᱹᱰᱤ ᱢᱟᱨᱟᱝ ᱤᱭᱟᱹ ᱠᱟᱱ ᱛᱟᱠᱚᱣᱟ, ᱢᱚᱛᱞᱚᱵ ᱥᱟᱡᱤᱥ ᱠᱟᱱᱟ ᱠᱤ ᱟᱠᱚᱨᱮᱱ ᱢᱤᱫᱴᱮᱱ ᱯᱮ ᱫᱷᱮᱭᱟᱱᱟ, ᱠᱮᱱᱫᱨᱚ ᱥᱚᱨᱠᱟᱨ ᱪᱮᱫ ᱪᱤᱠᱟᱹᱭᱮᱫᱟ? ᱟᱠᱚᱨᱮᱱ ᱦᱚᱲ ᱫᱚ ᱫᱷᱚᱨᱚᱢ ᱧᱩᱛᱩᱢ ᱛᱮ ᱢᱤᱫ ᱮᱫ ᱠᱚᱣᱟ, ᱟᱨ ᱟᱵᱚᱨᱮᱱ ᱦᱚᱲ ᱫᱚ ᱫᱷᱚᱨᱚᱢ ᱧᱩᱛᱩᱢ ᱛᱮ ᱵᱷᱮᱜᱟᱨᱮᱫ ᱠᱚᱣᱟ᱾ ᱟᱢ ᱱᱚᱛᱮ ᱫᱚᱭ ᱢᱮᱱᱟ ᱤᱥᱟᱹᱭ ᱵᱟᱝ ᱠᱟᱱᱟᱢ, ᱛᱚ ᱤᱧᱤᱧ ᱢᱮᱱᱟ ᱛᱚ ᱵᱷᱟᱭ, ᱛᱚ ᱪᱮᱫ ᱵᱚᱞᱮ ᱢᱮᱱᱟ, ᱤᱭᱟᱹ ᱦᱤᱱᱫᱩ ᱫᱚᱢ ᱠᱟᱱᱟ? ᱛᱚ ᱟᱵᱚ ᱦᱩᱫᱤᱥ ᱵᱩᱫᱷᱟᱹ ᱨᱮ ᱠᱟᱱᱟ ᱠᱤ ᱟᱵᱚ ᱟᱯᱱᱟᱨ ᱨᱮ ᱡᱮ ᱫᱩᱠ ᱛᱟᱠᱞᱤᱯ ᱢᱮᱱᱟᱜᱼᱟ, ᱟᱯᱱᱟᱨ ᱟᱨᱚ ᱜᱷᱟᱨᱚᱸᱡᱽ ᱨᱮᱭᱟᱜ, ᱱᱚᱣᱟ ᱜᱷᱟᱨᱚᱸᱡᱽ ᱨᱮᱭᱟᱜ ᱫᱩᱠ ᱛᱟᱠᱞᱤᱯ ᱫᱚ ᱮᱴᱟᱜ ᱦᱚᱲ ᱴᱷᱮᱱ ᱫᱚ ᱪᱮᱫ ᱮᱢ ᱞᱟᱹᱭᱟ? ᱟᱯᱱᱟᱨ ᱨᱮᱱ ᱦᱚᱲ ᱥᱚᱸᱜᱮ ᱫᱩᱲᱩᱵ ᱧᱟᱯᱟᱢ ᱠᱟᱛᱮ ᱵᱚᱱ ᱡᱩᱛᱟ᱾ ᱡᱮᱢᱚᱱ ᱱᱚᱣᱟ ᱨᱮᱭᱟᱜ ᱯᱷᱟᱭᱫᱟ ᱵᱟᱦᱨᱮ ᱨᱮᱱ ᱦᱚᱲ ᱵᱟᱠᱚ ᱩᱴᱷᱟᱹᱣ ᱫᱟᱲᱮᱭᱟᱜ ᱢᱟ᱾ ᱟᱨ ᱰᱤᱞᱤᱥᱴᱤᱝ ᱢᱩᱫᱽᱫᱟ ᱫᱚ ᱱᱚᱣᱟ 24 ᱨᱮᱭᱟᱜ ᱟᱹᱰᱤ ᱢᱟᱨᱟᱝ ᱢᱩᱫᱽᱫᱟ ᱠᱟᱱᱟ᱾ ᱱᱚᱣᱟ ᱞᱳᱠᱥᱚᱵᱷᱟ ᱪᱩᱱᱟᱣ ᱦᱤᱡᱩᱜ ᱠᱟᱱᱟ ᱟᱨ ᱱᱩᱠᱩ ᱠᱚ ᱚᱱᱟ ᱮᱠᱫᱚᱢ ᱴᱟᱨᱜᱮᱴ ᱠᱟᱱ ᱛᱟᱠᱚᱣᱟ ᱠᱤ ᱱᱚᱣᱟ ᱞᱳᱠᱥᱚᱵᱷᱟ ᱨᱮ ᱟᱹᱫᱤᱵᱟᱹᱥᱤ ᱵᱷᱳᱴ ᱠᱚ ᱠᱤᱥ ᱛᱟᱨᱟ ᱵᱟᱸᱴ ᱫᱮ ᱚᱨ ᱟᱯᱱᱮ ᱵᱷᱳᱴ ᱠᱚ ᱠᱤᱥ ᱛᱟᱨᱟ ᱴᱟᱭᱤᱴ ᱨᱟᱠᱷᱮ, ᱚᱱᱟ ᱠᱟᱱ ᱛᱟᱠᱚᱣᱟ᱾ ᱛᱚ ᱛᱷᱚᱲᱟ ᱥᱟ ᱢᱩᱫᱽᱫᱟ ᱠᱟ ᱪᱮᱱ ᱦᱚᱸ ᱢᱚᱡᱽ ᱛᱮᱵᱚᱱ ᱤᱭᱟᱹᱭ ᱢᱟ, ᱟᱹᱣᱲᱤ ᱥᱟᱹᱣᱲᱤ ᱵᱟᱵᱚᱱ ᱤᱭᱟᱹᱭ ᱢᱟ᱾ ᱟᱨ ᱡᱚᱛᱚ ᱠᱷᱚᱡ ᱵᱚᱞᱮ ᱮᱦᱚᱵ ᱢᱮᱱ ᱠᱟᱛᱷᱟ ᱫᱚ ᱠᱟᱱᱟ ᱠᱤ, ᱢᱮᱱ ᱠᱟᱛᱷᱟ ᱫᱚ ᱠᱟᱱᱟ ᱠᱤ ᱵᱷᱟᱭ, ᱟᱯᱱᱟᱨ ᱨᱮ ᱪᱮᱫᱟᱜ ᱮᱢ ᱞᱟᱹᱲᱦᱟᱹᱭᱟ? ᱟᱵᱚ ᱵᱚᱱ ᱵᱩᱡᱽ ᱡᱚᱱᱟ ᱛᱟᱭᱚᱢ ᱫᱟᱨᱟᱢ, ᱞᱮᱠᱤᱱ ᱟᱢ ᱞᱟᱦᱟᱨᱮ ᱱᱤᱛ ᱡᱮ ᱵᱟᱹᱭᱨᱤ ᱠᱚ ᱟᱢ ᱦᱚᱸᱭ ᱚᱨᱮᱫ ᱢᱮᱭᱟ, ᱦᱟᱱᱛᱮᱱ ᱠᱚ ᱵᱟᱹᱭᱨᱤ ᱩᱱᱠᱩ ᱠᱚ ᱚᱨᱮᱫ ᱠᱟᱱᱟ, ᱟᱨ ᱟᱵᱮᱱ ᱵᱮᱱ ᱞᱟᱹᱲᱦᱟᱹᱭ ᱛᱷᱟᱠᱟᱣ ᱠᱟᱱᱟ᱾ ᱵᱟᱢ ᱧᱮᱞᱟ ᱚᱱᱟ ᱡᱮᱥᱮ ᱵᱟᱨᱭᱟ ᱥᱮᱛᱟ ᱠᱤᱱ ᱛᱟᱦᱮᱱᱟ ᱵᱟᱝ, ᱟᱨ ᱵᱟᱨᱭᱟ ᱥᱮᱛᱟ ᱮᱭᱥᱮ ᱜᱮ ᱫᱚᱦᱚ ᱠᱟᱠᱤᱱ ᱢᱮᱥᱮ, ᱵᱟᱹᱠᱤᱱ ᱤᱭᱟᱹᱜᱼᱟ, ᱵᱟᱹᱠᱤᱱ ᱞᱟᱹᱲᱦᱟᱹᱭᱟ᱾ ᱞᱮᱠᱤᱱ ᱱᱩᱱᱤᱭᱟᱜ ᱪᱟᱲᱵᱚᱝ ᱱᱚᱛᱮᱢ ᱚᱨᱟ, ᱱᱩᱭᱟᱜ ᱪᱟᱲᱵᱚᱝ ᱱᱚᱛᱮᱢ ᱚᱨᱟ ᱵᱟᱝ, ᱟᱫᱚ ᱛᱚᱵᱮ ᱠᱤᱱ ᱟᱹᱭᱠᱟᱹᱣᱟ ᱠᱤ ᱳ, ᱩᱱᱠᱩ ᱢᱩᱨᱜᱟ ᱞᱟᱲᱟᱭ ᱨᱮᱦᱚᱸ ᱧᱮᱞ ᱠᱚᱯᱮ, ᱮᱭᱥᱮ ᱵᱮᱴᱷᱟ ᱫᱤᱡᱤᱭᱮ ᱛᱚ ᱞᱟᱲᱮᱜᱟ ᱱᱟᱦᱤ᱾ ᱞᱮᱠᱤᱱ ᱩᱱᱠᱤᱱ ᱡᱚᱵ ᱪᱩᱯᱤᱢ ᱚᱨ ᱛᱟᱭᱟ ᱟᱨ ᱱᱚᱝᱠᱟ ᱠᱟᱛᱮᱢ ᱟᱲᱟᱜ ᱜᱮᱭᱟ, ᱛᱚ ᱩᱱᱠᱩ ᱠᱚ ᱟᱹᱭᱠᱟᱹᱣᱟ, ᱟᱪᱪᱷᱟ, ᱱᱩᱭ ᱥᱚᱸᱜᱮ ᱞᱟᱹᱲᱦᱟᱹᱭ ᱦᱚᱪᱚᱭ ᱤᱭᱟᱹᱜ ᱠᱟᱱᱟᱭ, ᱛᱚ ᱚᱸᱰᱮ ᱵᱚᱱ ᱞᱟᱹᱲᱦᱟᱹᱭ ᱠᱟᱱᱟ᱾ ᱛᱚ ᱪᱮᱫᱟᱜ ᱟᱵᱚᱣᱟᱜ ᱯᱷᱟᱭᱫᱟ ᱮᱴᱟᱜ ᱦᱚᱲ ᱪᱮᱫᱟᱜ ᱵᱚᱱ ᱨᱟᱠᱟᱵ ᱦᱚᱪᱚ ᱠᱚ ᱠᱟᱱᱟ? ᱱᱚᱜᱼᱚᱭ ᱱᱚᱣᱟ ᱵᱚᱱ ᱵᱩᱡᱷᱟᱹᱣᱟ᱾ ᱞᱟᱦᱟᱨᱮ ᱟᱵᱚ ᱵᱟᱹᱭᱨᱤ ᱠᱚ ᱥᱚᱸᱜᱮ ᱞᱟᱹᱲᱦᱟᱹᱭ ᱦᱩᱭᱩᱜ ᱛᱟᱵᱚᱱᱟ᱾ ᱟᱯᱱᱟᱨ ᱨᱮ ᱡᱮ ᱜᱷᱟᱨᱚᱸᱡᱽ ᱨᱮ ᱵᱟᱹᱲᱤᱡ ᱢᱮᱱᱟᱜᱼᱟ, ᱵᱮᱵᱟᱹᱲᱤᱡ ᱢᱮᱱᱟᱜᱼᱟ, ᱟᱵᱚᱣᱟᱜ ᱤᱭᱟᱹ ᱢᱮᱱᱟᱜᱼᱟ, ᱚᱱᱟ ᱫᱚ ᱟᱵᱚ ᱵᱚᱱ ᱥᱩᱫᱷᱟᱹᱨᱟ᱾ ᱟᱯᱱᱟᱨ ᱨᱮᱱ ᱦᱚᱲ ᱫᱩᱲᱩᱵ ᱠᱟᱛᱮ ᱵᱚᱱ ᱥᱩᱫᱷᱟᱹᱨᱟ᱾ खेल पर भी थोड़ा चर्चा करें। ᱯᱷᱩᱴᱵᱚᱞ ᱠᱚᱦᱚᱸ ᱱᱤᱛ ᱟᱭᱢᱟ ᱡᱟᱭᱜᱟ ᱨᱮ ᱦᱩᱭᱩᱜ ᱠᱟᱱᱟ, ᱞᱟᱜᱟᱛᱟᱨ ᱠᱷᱮᱞ ᱠᱚ ᱢᱮᱱᱟᱜᱼᱟ᱾ ᱠᱩᱨᱩᱢᱩᱴᱩᱭᱟᱹᱧ ᱠᱤ ᱦᱟᱨᱮᱠ ᱡᱟᱭᱜᱟ ᱡᱟᱦᱟᱸ ᱡᱟᱦᱟᱸ ᱜᱮ ᱠᱷᱮᱞ ᱦᱩᱭᱩᱜ ᱠᱟᱱᱟ ᱟᱨ ᱡᱟᱦᱟᱸᱭ ᱯᱮ ᱠᱷᱮᱞ ᱯᱮ ᱠᱚᱨᱟᱣ ᱦᱚᱪᱚᱭᱮᱫᱟ, ᱟᱯᱮ ᱠᱚ ᱴᱷᱮᱱ ᱦᱚᱸᱧ ᱱᱮᱦᱚᱨᱚᱜᱼᱟ, ᱡᱟᱛᱮ ᱜᱮ ᱵᱚᱭᱦᱟ ᱠᱚ ᱢᱮᱱᱟᱜ ᱵᱚᱱ, ᱠᱚᱢ ᱥᱮ ᱠᱚᱢ ᱚᱸᱰᱮ ᱠᱷᱚᱡ ᱱᱚᱝᱠᱟ ᱴᱤᱢ ᱵᱚᱱ ᱩᱰᱩᱠ ᱠᱚᱣᱟ, ᱡᱟᱦᱟᱸᱭ ᱫᱚ ᱯᱨᱚᱥᱤᱠᱥᱚᱱ ᱵᱚᱱ ᱮᱢ ᱦᱚᱪᱚ ᱫᱟᱲᱮᱭᱟᱠᱚ᱾ ᱛᱚᱵᱮ ᱜᱮᱵᱚᱱ ᱠᱷᱮᱞ ᱦᱚᱪᱚᱭ ᱢᱟ, ᱵᱟᱠᱷᱟᱡ ᱵᱟᱵᱚᱱ ᱠᱷᱮᱞ ᱦᱚᱪᱚᱭ ᱢᱟ᱾ ᱦᱟᱺᱰᱤ ᱧᱩ ᱞᱟᱹᱜᱤᱫ ᱥᱮ ᱱᱮᱛᱟ ᱠᱚ ᱦᱚᱦᱚ ᱞᱟᱹᱜᱤᱫ ᱫᱚ ᱵᱟᱵᱚᱱ ᱠᱷᱮᱞ ᱦᱚᱪᱚᱭ ᱢᱟ᱾ ᱠᱷᱮᱞ ᱨᱮᱭᱟᱜ ᱢᱟᱠᱥᱟᱫ ᱱᱤᱭᱟᱹ ᱛᱟᱦᱮᱱ ᱫᱚᱨᱠᱟᱨ ᱠᱤ ᱚᱸᱰᱮ ᱠᱷᱚᱡ ᱠᱷᱤᱞᱟᱲᱤ ᱵᱚᱱ ᱵᱮᱱᱟᱣ ᱫᱟᱲᱮᱭᱟᱠᱚ ᱢᱟ, ᱡᱟᱦᱟᱸᱭ ᱫᱚ ᱥᱴᱮᱴ ᱞᱮᱵᱮᱞ, ᱤᱱᱴᱟᱨᱱᱮᱥᱱᱟᱞ ᱞᱮᱵᱮᱞ, ᱚᱞᱤᱢᱯᱤᱠ ᱞᱮᱵᱮᱞ ᱨᱮᱠᱚ ᱠᱷᱮᱞ ᱫᱟᱲᱮᱭᱟᱜ ᱢᱟ᱾ ᱟᱵᱚᱨᱮᱱ ᱢᱮᱱᱟᱜ ᱠᱚᱣᱟ ᱦᱚᱲ, ᱟᱵᱚᱨᱮᱱ ᱜᱤᱫᱽᱨᱟᱹ ᱟᱹᱰᱤ ᱰᱮᱰᱤᱠᱮᱥᱚᱱ ᱢᱮᱱᱟᱜ ᱛᱟᱠᱚᱣᱟ ᱠᱷᱮᱞ ᱨᱮ᱾ ᱱᱟᱥᱮᱱᱟᱜ ᱩᱱᱠᱩ ᱰᱟᱦᱟᱨ ᱩᱫᱩᱜ ᱠᱚ ᱦᱩᱭᱩᱜᱼᱟ ᱠᱷᱟᱹᱞᱤ᱾ ᱢᱚᱡᱽ ᱰᱟᱦᱟᱨ ᱨᱮ᱾ ᱪᱮᱫ ᱞᱮᱠᱟ? ᱱᱟᱥᱮᱱᱟᱜ ᱩᱱᱠᱩ ᱠᱷᱟᱹᱞᱤ ᱛᱷᱚᱲᱟ ᱜᱟᱱ ᱞᱟᱹᱭ ᱵᱩᱡᱷᱟᱹᱣ ᱠᱚ ᱦᱩᱭᱩᱜᱼᱟ ᱠᱤ ᱱᱚᱰᱮ ᱠᱷᱮᱞᱳᱜ ᱢᱮ, ᱚᱠᱚᱭ ᱥᱮ ᱩᱱᱠᱩ ᱡᱟᱦᱟᱸ ᱩᱱᱠᱩ ᱴᱷᱮᱡ ᱵᱩᱡᱷᱟᱹᱣ ᱵᱟᱹᱱᱩᱜᱼᱟ, ᱩᱱᱠᱩ ᱴᱷᱮᱡ ᱚᱠᱟ ᱨᱮᱠᱚ ᱪᱟᱞᱟᱜᱼᱟ ᱵᱟᱠᱚ ᱪᱟᱞᱟᱜᱼᱟ ᱵᱟᱠᱚ ᱵᱟᱰᱟᱭ ᱠᱟᱱᱟ, ᱟᱛᱳ ᱠᱚᱨᱮ ᱢᱮᱱᱟᱜ ᱠᱚᱣᱟ ᱡᱟᱦᱟᱸᱭ ᱫᱚ ᱠᱷᱮᱞ ᱫᱟᱲᱮᱭᱟᱜᱼᱟ᱾ ᱛᱚ ᱚᱱᱮ ᱚᱱᱟ ᱠᱚ ᱱᱟᱥᱮᱱᱟᱜ ᱧᱮᱞ ᱦᱩᱭᱩᱜ ᱛᱟᱵᱚᱱᱟ᱾ ᱢᱩᱫᱽᱫᱟ ᱟᱭᱢᱟ ᱜᱮᱭᱟ, ᱡᱚᱛᱚ ᱢᱩᱫᱽᱫᱟ ᱨᱮ ᱯᱟᱥᱮᱡ ᱛᱮᱦᱮᱧ ᱵᱟᱵᱚᱱ ᱜᱟᱞᱢᱟᱨᱟᱣ ᱫᱟᱲᱮᱭᱟᱜᱼᱟ᱾ ᱡᱟᱛᱮ ᱵᱚᱭᱦᱟ ᱵᱚᱱ ᱧᱮᱞ ᱠᱮᱫᱟ ᱱᱟᱥᱮᱱᱟᱜ, ᱡᱮᱢᱚᱱ ᱟᱜᱟᱨ ᱠᱟᱛᱷᱟ ᱠᱚ ᱴᱷᱤᱠ ᱯᱮ ᱵᱩᱡᱷᱟᱹᱣ ᱠᱮᱫ ᱠᱷᱟᱡ, ᱛᱚ ᱱᱚᱣᱟ ᱥᱮᱭᱟᱨ ᱦᱚᱸ ᱥᱮᱭᱟᱨ ᱛᱟᱵᱚᱱ ᱯᱮ, ᱡᱮᱢᱚᱱ ᱟᱯᱱᱟᱨ ᱨᱮᱱ ᱦᱚᱲ ᱴᱷᱮᱡ ᱠᱟᱛᱷᱟ ᱠᱚ ᱪᱟᱞᱟᱜ ᱢᱟ᱾ ᱟᱵᱚ ᱡᱟᱦᱟᱸ ᱵᱚᱱ ᱚᱞᱚᱜ ᱯᱟᱲᱦᱟᱣ ᱠᱟᱱ, ᱯᱷᱮᱥᱵᱩᱠ ᱵᱚᱱ ᱧᱮᱞᱮᱫ ᱠᱟᱱ, ᱩᱱᱠᱩ ᱴᱷᱮᱡ ᱢᱟ ᱪᱟᱞᱟᱜ ᱠᱟᱱ ᱜᱮ, ᱩᱱᱠᱩ ᱠᱚᱵᱚᱱ ᱵᱩᱡᱷᱟᱹᱣ ᱮᱫᱟ, ᱧᱮᱞ ᱫᱟᱵᱚᱱ, ᱦᱟᱨ ᱮᱠ ᱫᱤᱱ ᱠᱩᱪ ᱱᱟ ᱠᱩᱪ ᱜᱷᱚᱴᱱᱟᱭ ᱵᱚᱱ ᱯᱟᱲᱦᱟᱣ ᱟᱸᱡᱚᱢ ᱮᱫᱟ, ᱦᱟᱨ ᱮᱠ ᱠᱩᱪ ᱱᱟ ᱠᱩᱪ ᱜᱷᱚᱴᱱᱟᱭ ᱵᱚᱱ ᱧᱮᱞ ᱮᱫᱟ ᱟᱵᱚ ᱥᱟᱢᱟᱝ ᱨᱮ᱾ ᱞᱮᱠᱤᱱ ᱡᱟᱦᱟᱸ ᱟᱛᱳ ᱨᱮ ᱢᱮᱱᱟᱜ ᱠᱚ ᱛᱟᱵᱚᱱᱟ, ᱡᱟᱦᱟᱸᱭ ᱫᱚ ᱵᱟᱠᱚ ᱯᱟᱲᱦᱟᱣ ᱠᱟᱱ, ᱡᱟᱦᱟᱸᱭ ᱫᱚᱠᱚ ᱪᱟᱥᱵᱟᱥᱮᱫ ᱠᱟᱱ, ᱡᱟᱦᱟᱸᱭ ᱫᱚ ᱟᱛᱳ ᱚᱲᱟᱜ ᱨᱮᱜᱮ ᱢᱮᱱᱟᱜ ᱠᱚᱣᱟ, ᱵᱟᱦᱨᱮ ᱥᱳᱥᱟᱞ ᱢᱤᱰᱤᱭᱟ ᱠᱷᱚᱱ ᱠᱷᱚᱡ ᱢᱚᱛᱞᱚᱵ ᱵᱟᱹᱱᱩᱜ ᱛᱟᱠᱚᱣᱟ, ᱥᱮ ᱵᱟᱠᱚ ᱵᱟᱰᱟᱭᱟ, ᱪᱟᱹᱞᱩ ᱵᱟᱠᱚ ᱵᱟᱰᱟᱭᱟ, ᱯᱷᱳᱱ ᱵᱟᱹᱱᱩᱜ ᱛᱟᱠᱚᱣᱟ, ᱚᱱᱠᱟᱱ ᱠᱚ ᱦᱚᱲ ᱴᱷᱮᱡ ᱦᱚᱸ ᱡᱮᱢᱚᱱ ᱱᱚᱣᱟ ᱠᱟᱛᱷᱟ ᱠᱚᱵᱚᱱ ᱵᱩᱡᱷᱟᱹᱣ ᱠᱚᱢᱟ ᱟᱛᱳ ᱚᱲᱟᱜ ᱨᱮ᱾ ᱟᱨ ᱦᱟᱺᱰᱤ ᱯᱟᱹᱣᱨᱟᱹ ᱪᱮᱫ ᱞᱮᱠᱟ ᱵᱚᱱ ᱪᱟᱵᱟᱭᱟ, ᱪᱮᱫ ᱞᱮᱠᱟ ᱵᱚᱱ ᱠᱚᱢᱟ, ᱱᱤᱭᱟᱹ ᱦᱚᱸᱵᱚᱱ ᱦᱩᱫᱤᱥᱟ᱾ ᱟᱹᱰᱤ ᱢᱟᱨᱟᱝ ᱯᱷᱮᱠᱴᱟᱨ ᱠᱟᱱᱟ ᱱᱚᱣᱟ ᱟᱵᱚ ᱵᱟᱨᱵᱟᱫ ᱞᱟᱹᱜᱤᱫ᱾ ᱠᱩᱨᱩᱢᱩᱴᱩᱭᱟ ᱵᱚᱱ, ᱯᱚᱭᱥᱟ ᱵᱚᱱ ᱵᱟᱧᱪᱟᱣᱟ, ᱠᱟᱹᱴᱤᱡ ᱠᱟᱹᱴᱤᱡ ᱠᱟᱛᱮ ᱜᱮ ᱡᱟᱦᱟᱱᱟᱜ ᱵᱟᱝ ᱡᱟᱦᱟᱱᱟᱜ ᱨᱳᱡᱽᱜᱟᱨ ᱨᱮᱵᱚᱱ ᱮᱛᱚᱦᱚᱵ ᱵᱚᱱ ᱞᱟᱜᱟᱣᱟ, ᱡᱟᱦᱟᱱᱟᱜ ᱡᱟᱦᱟᱱᱟᱜ ᱨᱳᱡᱽᱜᱟᱨ ᱵᱚᱱ ᱮᱦᱚᱵᱟ᱾ ᱡᱩᱢᱤ ᱡᱟᱭᱜᱟ ᱮᱥᱤ ᱠᱷᱟᱹᱞᱤ ᱢᱮᱱᱟᱜ, ᱵᱟᱦᱟ ᱵᱚᱱ ᱮᱨᱟ, ᱵᱟᱦᱟ ᱵᱚᱱ ᱮᱨᱟ, ᱚᱱᱟᱨᱮ ᱵᱟᱦᱟ ᱟᱵᱚᱣᱟᱜ ᱤᱭᱟᱹᱜ ᱛᱟᱵᱚᱱᱟ᱾ ᱚᱸᱰᱮ ᱠᱷᱚᱡ ᱢᱤᱫ ᱵᱟᱨ ᱛᱚ ᱯᱚᱭᱥᱟ ᱦᱩᱭᱩᱜᱼᱟ, ᱟᱹᱣᱲᱤ ᱠᱷᱚᱡ ᱫᱩᱲᱩᱵ ᱠᱷᱚᱡ ᱤᱭᱟᱹ ᱠᱷᱚᱡ ᱛᱚ ᱢᱤᱫ ᱵᱟᱨ ᱯᱚᱭᱥᱟ ᱴᱟᱠᱟ ᱦᱩᱭᱩᱜᱼᱟ ᱡᱟᱜᱮ᱾ ᱢᱟᱱᱮ ᱟᱹᱣᱲᱤ ᱡᱮᱢᱚᱱ ᱵᱟᱵᱚᱱ ᱛᱟᱦᱮᱱ ᱢᱟ, ᱟᱵᱚᱣᱟᱜ ᱡᱩᱢᱤ ᱡᱟᱭᱜᱟ ᱠᱚ ᱤᱱᱟᱹᱜ ᱢᱮᱱᱟᱜᱼᱟ, ᱠᱟᱹᱴᱤᱡ ᱠᱟᱹᱴᱤᱡ ᱦᱟᱺᱰᱤ ᱯᱟᱹᱣᱨᱟᱹ ᱛᱮ, ᱠᱟᱹᱴᱤᱡ ᱠᱟᱹᱴᱤᱡ ᱤᱭᱟᱹᱛᱮ ᱡᱮᱢᱚᱱ ᱚᱱᱟ ᱵᱟᱵᱚᱱ ᱤᱭᱟᱹᱭ ᱢᱟ, ᱵᱟᱵᱚᱱ ᱟᱹᱠᱷᱨᱤᱧ ᱜᱤᱰᱤ ᱠᱟᱜ ᱢᱟ᱾ ᱟᱯᱱᱟᱨ ᱦᱚᱲ ᱵᱚᱱ ᱜᱚᱲᱚ ᱟᱠᱚᱣᱟ᱾ ᱱᱤᱛ ᱥᱚᱨᱠᱟᱨᱤ ᱥᱩᱵᱤᱫᱷᱟ ᱠᱚ ᱡᱟᱛᱮ ᱧᱟᱢᱚᱜᱼᱟ, ᱟᱯᱮ ᱯᱟᱲᱦᱟᱣ ᱞᱮᱠᱷᱟ ᱜᱤᱫᱽᱨᱟᱹ ᱢᱮᱱᱟᱜ ᱵᱚᱱᱟ, ᱡᱟᱵᱠᱤ ᱦᱚᱥᱯᱤᱴᱟᱞ ᱨᱮᱭᱟᱜ ᱠᱟᱱ, ᱥᱣᱟᱥᱛᱷ ᱥᱩᱵᱤᱫᱷᱟ ᱠᱟᱱ, ᱥᱤᱠᱪᱷᱟ ᱨᱮᱱᱟᱜ ᱵᱟᱵᱚᱛ ᱠᱟᱱ, ᱠᱟᱛᱷᱟ ᱠᱚᱵᱚᱱ ᱨᱟᱠᱟᱵᱟ᱾ ᱟᱨ ᱡᱟᱵᱠᱤ ᱦᱩᱭᱩᱜᱼᱟ, ᱡᱮᱢᱚᱱ ᱠᱟᱛᱷᱟ ᱞᱟᱹᱭ ᱡᱚᱱᱟᱜ ᱟᱵᱚᱱ᱾ ᱛᱚ ᱚᱱᱟᱛᱮ ᱡᱚᱛᱚ ᱦᱚᱲ ᱴᱷᱮᱱ ᱱᱮᱦᱚᱨ, ᱟᱯᱱᱟᱨ ᱥᱚᱢᱟᱡᱽ ᱞᱟᱹᱜᱤᱫ ᱱᱟᱥᱮᱱᱟᱜ ᱵᱚᱱ ᱮᱢᱟ᱾ ᱟᱢ ᱡᱟᱦᱟᱱᱟᱜ ᱜᱮᱢ ᱪᱮᱠᱟᱣᱮᱫ ᱠᱟᱱ, ᱟᱢ ᱛᱷᱚᱲᱟ ᱥᱚᱢᱚᱭ ᱩᱰᱩᱠ ᱠᱟᱛᱮ ᱟᱯᱱᱟᱨ ᱥᱚᱢᱟᱡᱽ ᱨᱮᱱ ᱦᱚᱲ ᱞᱟᱹᱜᱤᱫ ᱠᱟᱹᱢᱤ ᱢᱮ᱾ ᱫᱷᱟᱨᱟᱛᱟᱞ, ᱠᱷᱟᱥ ᱠᱟᱨ ᱫᱷᱟᱨᱟᱛᱟᱞ ᱨᱮ ᱦᱮᱡ ᱨᱮᱱᱟᱜ ᱱᱤᱛ ᱥᱚᱢᱚᱭ ᱠᱟᱱᱟ᱾ ᱥᱳᱥᱟᱞ ᱢᱤᱰᱤᱭᱟ ᱵᱚᱱ ᱨᱚᱲᱮᱫ ᱠᱟᱱ ᱜᱮᱭᱟ, ᱫᱷᱟᱨᱟᱛᱟᱞ ᱨᱮ ᱪᱮᱫ ᱞᱮᱠᱟ ᱵᱚᱱ ᱦᱤᱡᱩᱜᱼᱟ, ᱚᱱᱟ ᱦᱚᱸᱵᱚᱱ ᱦᱩᱫᱤᱥᱟ᱾ ᱱᱤᱛ ᱥᱚᱢᱚᱭ ᱟᱜᱟᱨ ᱵᱟᱵᱚᱱ ᱦᱩᱫᱤᱥ ᱫᱟ, ᱟᱱᱮ ᱣᱟᱞᱟ ᱥᱚᱢᱚᱭ ᱨᱮ ᱟᱨ ᱫᱤᱠᱠᱟᱛ ᱤᱫᱤᱜᱼᱟ᱾ ᱟᱨ ᱟᱹᱰᱤ ᱟᱹᱰᱤ ᱥᱟᱨᱦᱟᱣ ᱡᱟᱛᱮ ᱦᱚᱲ ᱜᱮᱵᱚᱱ ᱡᱚᱲᱟᱣ ᱮᱱᱟ ᱱᱚᱣᱟ ᱨᱮ᱾ ᱟᱨ ᱱᱚᱝᱠᱟ ᱜᱮ ᱡᱟᱵ ᱤᱧ ᱨᱚᱲ ᱛᱟᱵᱚᱱᱟ, ᱟᱯᱮ ᱯᱮ ᱦᱤᱡᱩᱜᱼᱟ, ᱠᱟᱛᱷᱟ ᱯᱮ ᱟᱸᱡᱚᱢᱟ, ᱥᱮ ᱟᱯᱮ ᱠᱚᱣᱟᱜ ᱠᱟᱛᱷᱟ ᱦᱚᱸ ᱤᱧᱤᱧ ᱯᱟᱲᱦᱟᱣᱟ, ᱵᱩᱡᱽ ᱫᱟᱹᱧ᱾ ᱟᱨ ᱡᱚᱛᱚ ᱦᱚᱲ ᱵᱚᱱ ᱜᱚᱲᱚ ᱡᱚᱱᱟᱜᱼᱟ᱾ ᱟᱨ ᱱᱤᱛ ᱦᱤᱡᱩᱜ ᱠᱟᱱ ᱥᱚᱢᱚᱭ ᱨᱮ ᱱᱚᱣᱟ ᱞᱳᱠᱥᱚᱵᱷᱟ ᱪᱩᱱᱟᱣ ᱢᱮᱱᱟᱜᱼᱟ, ᱵᱤᱫᱷᱟᱱ ᱥᱚᱵᱷᱟ ᱪᱩᱱᱟᱣ ᱢᱮᱱᱟᱜᱼᱟ, ᱤᱧ ᱥᱮᱫ ᱠᱷᱚᱱ ᱤᱧ ᱱᱮᱦᱚᱨᱚᱜ ᱠᱟᱱᱟ, ᱟᱥᱚᱞ ᱠᱟᱭ ᱟᱞᱮᱭᱟᱜ ᱴᱤᱢ, ᱟᱞᱮᱭᱟᱜ ᱟᱹᱫᱤᱵᱟᱹᱥᱤ ᱠᱨᱟᱱᱛᱤ ᱥᱮᱱᱟ ᱥᱮᱫ ᱠᱷᱚᱱ ᱤᱧ ᱱᱮᱦᱚᱨᱚᱜᱼᱟ ᱠᱤ ᱡᱮᱢᱚᱱ ᱱᱚᱝᱠᱟᱱ ᱦᱚᱲ ᱵᱚᱱ ᱞᱟᱦᱟ ᱠᱚᱣᱟ, ᱱᱚᱝᱠᱟᱱ ᱦᱚᱲ ᱵᱚᱱ ᱤᱫᱤ ᱠᱚᱣᱟ ᱡᱟᱦᱟᱸᱭ ᱫᱚ ᱟᱵᱚ ᱥᱚᱢᱟᱡᱽ ᱞᱟᱹᱜᱤᱫ ᱠᱚ ᱨᱚᱲ ᱫᱟᱲᱮᱭᱟᱜ ᱢᱟ ᱪᱮᱛᱟᱱ ᱨᱮ᱾ ᱱᱚᱝᱠᱟᱱ ᱦᱚᱲ ᱫᱚ ᱵᱟᱝ ᱡᱟᱦᱟᱸᱭ ᱫᱚ ᱚᱸᱰᱮ ᱪᱟᱞᱟᱣ ᱠᱟᱛᱮ ᱠᱚ ᱡᱟᱹᱯᱤᱫ ᱟᱨ ᱚᱸᱰᱮ ᱪᱟᱞᱟᱣ ᱠᱟᱛᱮ ᱨᱚᱲ ᱵᱟᱝ ᱛᱩᱫᱩᱜ ᱛᱟᱠᱚ᱾ ᱟᱨ ᱱᱚᱝᱠᱟᱱ ᱦᱚᱲ ᱫᱚ ᱵᱟᱝ ᱡᱟᱦᱟᱸᱭ ᱫᱚ ᱠᱷᱟᱹᱞᱤ ᱫᱤᱠᱩ ᱠᱚᱨᱮᱱ ᱪᱟᱢᱪᱟ ᱞᱮᱠᱟᱭ ᱠᱟᱹᱢᱤᱭᱮᱫ ᱠᱟᱱ, ᱠᱷᱟᱹᱞᱤ ᱩᱱᱠᱩ ᱵᱚᱦᱚᱜ ᱠᱟᱹᱫᱤ ᱠᱚ ᱠᱟᱹᱢᱤᱭ ᱫᱟᱠᱚ, ᱟᱠᱚ ᱴᱮᱱᱰᱟᱨ ᱠᱚ ᱨᱟᱠᱟᱵᱟ ᱦᱩᱭᱩᱜ, ᱚᱱᱠᱟᱱ ᱦᱚᱲ ᱫᱚ ᱵᱟᱝ᱾ ᱟᱨ ᱦᱟᱨᱮᱠ ᱪᱷᱮᱛᱨᱮ ᱟᱵᱚ ᱠᱚᱲᱟ ᱠᱚ ᱡᱩᱢᱤᱫᱚᱜ ᱯᱮ, ᱦᱟᱨᱮᱠ ᱪᱷᱮᱛᱨᱮ ᱢᱟᱱᱮ ᱢᱤᱫᱴᱮᱱ ᱪᱷᱮᱛᱨᱮ ᱞᱮᱵᱮᱞ ᱥᱚᱝᱜᱚᱴᱷᱚᱱ ᱵᱮᱱᱟᱣ ᱯᱮ, ᱜᱨᱩᱯ ᱵᱮᱱᱟᱣ ᱯᱮ, ᱥᱳᱥᱟᱞ ᱢᱤᱰᱤᱭᱟ ᱠᱟᱱᱟ, ᱦᱳᱣᱟᱴᱥᱮᱯ ᱜᱨᱩᱯ ᱵᱮᱱᱟᱣ ᱯᱮ, ᱟᱨ ᱟᱯᱮ ᱮᱨᱤᱭᱟ ᱨᱮ ᱟᱯᱮ ᱪᱮᱫ ᱞᱮᱠᱟ ᱠᱟᱹᱢᱤ ᱯᱮ ᱢᱮᱱᱟ, ᱚᱱᱠᱟ ᱵᱚᱱ ᱠᱟᱹᱢᱤᱭ ᱢᱟ᱾ ᱮᱴᱟᱜ ᱠᱚ ᱚᱠᱚᱭ ᱦᱚᱸ ᱴᱮᱱᱰᱟᱨ ᱯᱷᱮᱱᱰᱟᱨ ᱵᱟᱝ ᱦᱟᱛᱟᱣ ᱦᱩᱭᱩᱜᱼᱟ, ᱚᱠᱚᱭ ᱫᱟᱞᱟᱞ ᱠᱚ ᱛᱟᱞᱟᱨᱮ ᱵᱟᱝ ᱫᱚᱦᱚ ᱠᱚ ᱦᱩᱭᱩᱜᱼᱟ᱾ ᱟᱨ ᱟᱯᱮ ᱡᱟᱦᱟᱸᱭ ᱜᱮᱯᱮ ᱛᱟᱦᱮᱱ, ᱱᱮᱦᱚᱨ ᱮᱠᱫᱚᱢ ᱱᱤᱡ ᱥᱚᱢᱟᱡᱽ ᱞᱟᱹᱜᱤᱫ ᱦᱩᱫᱤᱥ ᱛᱟᱵᱚᱱ ᱯᱮ, ᱠᱟᱹᱢᱤ ᱯᱮ, ᱯᱚᱭᱥᱟ ᱦᱚᱸ ᱦᱩᱭᱩᱜ ᱛᱟᱵᱚᱱᱟ ᱢᱤᱫ ᱵᱟᱨ ᱴᱟᱠᱟ, ᱡᱟᱛᱮ ᱜᱮ ᱚᱱᱟ ᱥᱟᱶᱛᱮ ᱥᱚᱢᱟᱡᱽ ᱵᱟᱠᱷᱨᱟ ᱦᱚᱸ ᱪᱮᱫ ᱞᱮᱠᱟ ᱟᱵᱚᱨᱮᱱ ᱦᱚᱲ ᱮᱲᱮ ᱠᱟᱛᱮ ᱫᱚ ᱵᱟᱵᱚᱱ ᱠᱟᱢᱟᱣ ᱡᱚᱱᱟᱜ ᱢᱟ ᱯᱚᱭᱥᱟ᱾ ᱟᱵᱚᱨᱮᱱ ᱦᱚᱲ ᱟᱣᱟᱜ ᱢᱚᱱᱮ ᱵᱟᱹᱲᱤᱡ ᱠᱟᱛᱮ ᱯᱚᱭᱥᱟ ᱵᱟᱵᱚᱱ ᱠᱟᱢᱟᱣ ᱢᱟ᱾ ᱟᱵᱚ ᱠᱚᱨᱮᱱ ᱦᱚᱲ ᱫᱷᱳᱠᱟ ᱮᱢ ᱠᱟᱛᱮ ᱯᱚᱭᱥᱟ ᱵᱟᱵᱚᱱ ᱠᱟᱢᱟᱣ ᱢᱟ᱾ ᱱᱚᱝᱠᱟ ᱵᱚᱱ ᱠᱟᱢᱟᱣᱟ ᱡᱮᱢᱚᱱ ᱟᱵᱚᱣᱟᱜ ᱯᱚᱭᱥᱟ ᱦᱚᱸ ᱦᱩᱭᱩᱜᱼᱟ ᱟᱨ ᱟᱵᱚ ᱦᱚᱸᱵᱚᱱ ᱞᱟᱦᱟ ᱞᱟᱲᱪᱟᱲ ᱫᱟᱲᱮ᱾ ᱨᱮᱸᱜᱮᱡ ᱞᱟᱡ ᱨᱮᱦᱚᱸ ᱠᱟᱹᱢᱤ ᱫᱚ ᱵᱟᱝ ᱦᱩᱭᱩᱜᱼᱟ᱾ ᱟᱨ ᱟᱵᱚᱨᱮᱱ ᱥᱚᱢᱟᱡᱽ ᱨᱮᱱ ᱦᱚᱲ, ᱠᱷᱟᱥ ᱠᱟᱨ ᱭᱩᱛᱷ ᱠᱚᱲᱟ ᱛᱮ ᱱᱤᱭᱟᱹ ᱱᱮᱦᱚᱨ ᱫᱚ ᱵᱚᱱ ᱵᱟᱰᱟᱭ ᱠᱟᱱᱟ, ᱡᱟᱵ ᱜᱮ ᱥᱣᱟᱥᱛᱷ ᱠᱚ ᱨᱮᱭᱟᱜ ᱠᱟᱛᱷᱟ ᱠᱟᱱᱟ, ᱦᱚᱥᱯᱤᱴᱟᱞ ᱪᱟᱞᱟᱜ ᱟᱵᱚᱱ, ᱱᱤᱛ ᱢᱚᱡᱽ ᱛᱮ ᱥᱣᱟᱥᱛᱷ ᱥᱩᱵᱤᱫᱷᱟ ᱵᱚᱱ ᱨᱟᱠᱟᱵ ᱫᱟᱲᱮᱭᱟᱜᱼᱟ᱾ ᱡᱟᱱᱠᱟᱨᱤ ᱵᱚᱱ ᱦᱟᱛᱟᱣ ᱢᱟ ᱵᱞᱚᱠ ᱠᱚᱨᱮ ᱪᱮᱫ ᱠᱚ ᱠᱟᱹᱢᱤ ᱦᱩᱭᱩᱜ ᱠᱟᱱᱟ ᱵᱟᱝ ᱦᱩᱭᱩᱜ ᱠᱟᱱᱟ, ᱮᱢᱮᱞᱮ ᱠᱚᱨᱮ ᱦᱚᱸ ᱤᱭᱟᱹ ᱨᱮᱵᱚᱱ ᱧᱮᱞᱟ, ᱤᱭᱟᱹ ᱠᱚᱨᱮ ᱵᱚᱱ ᱧᱮᱞᱟ, ᱟᱵᱚᱨᱮᱱ ᱮᱢᱮᱞᱮ ᱠᱚᱴᱷᱮᱱ ᱵᱚᱱ ᱪᱟᱞᱟᱜᱼᱟ, ᱠᱩᱞᱤ ᱠᱚᱵᱚᱱ, ᱧᱮᱞ ᱫᱟᱵᱚᱱ ᱟᱵᱚ ᱥᱳᱥᱟᱞ ᱢᱤᱰᱤᱭᱟ ᱨᱮᱦᱚᱸ ᱪᱮᱫ ᱪᱮᱫ ᱠᱚ ᱠᱟᱹᱢᱤ ᱦᱤᱡᱩᱜ ᱠᱟᱱᱟ᱾ ᱟᱵᱚᱣᱟᱜ ᱫᱷᱟᱨᱟᱛᱟᱞ ᱨᱮ ᱚᱱᱟ ᱠᱟᱹᱢᱤ ᱫᱚ ᱩᱠᱩᱨ ᱧᱮᱞᱚᱜ ᱠᱟᱱᱟ? ᱠᱷᱟᱹᱞᱤ ᱢᱩᱫᱽᱫᱟ ᱤᱭᱟᱹ ᱨᱮ ᱜᱮ ᱛᱟᱦᱮᱱ ᱠᱟᱱᱟ᱾ ᱛᱚ ᱢᱟᱱᱮ ᱱᱚᱣᱟ ᱠᱚ ᱪᱮᱫ ᱞᱮᱠᱟ ᱵᱚᱱ ᱵᱩᱡᱷᱟᱹᱣᱟ ᱟᱨ ᱱᱚᱣᱟ ᱠᱚ ᱟᱵᱚ ᱫᱷᱟᱨᱟᱛᱟᱞ ᱨᱮᱵᱚᱱ ᱟᱹᱜᱩᱭᱟ, ᱟᱵᱚᱨᱮᱱ ᱦᱚᱲ ᱵᱚᱱ ᱧᱟᱢ ᱦᱚᱪᱚ ᱠᱚᱢᱟ, ᱚᱱᱠᱟ ᱨᱮᱵᱚᱱ ᱠᱩᱨᱩᱢᱩᱴᱩᱭᱟ᱾ ᱟᱛᱳ ᱠᱚᱨᱮ ᱡᱟᱛᱮ ᱜᱮᱵᱚᱱ ᱠᱟᱹᱢᱤ ᱵᱟᱲᱟᱭᱮᱫ ᱠᱟᱱ ᱠᱚᱲᱟ ᱠᱚᱛᱮ᱾ ᱟᱨ ᱡᱚᱛᱚ ᱱᱮᱦᱚᱨ ᱡᱩᱢᱤᱫ ᱨᱮᱵᱚᱱ ᱛᱟᱦᱮᱱᱟ, ᱟᱵᱚ ᱵᱟᱵᱚᱱ ᱦᱟᱱᱛᱮ ᱱᱟᱛᱮᱜᱼᱟ, ᱟᱵᱚ ᱨᱮ ᱵᱟᱵᱚᱱ ᱡᱷᱟᱜᱽᱲᱟᱜᱼᱟ, ᱟᱵᱚ ᱟᱯᱱᱟᱨ ᱛᱟᱞᱟ ᱨᱮ ᱵᱟᱵᱚᱱ ᱤᱭᱟᱹᱭᱟ᱾ ᱡᱮ ᱦᱚᱲ ᱠᱚ ᱵᱟᱹᱲᱤᱡ ᱠᱚ ᱠᱟᱹᱢᱤᱭᱮᱫ ᱠᱟᱱ, ᱠᱩᱨᱩᱢᱩᱴᱩᱭᱟᱵᱚᱱ ᱡᱚᱛᱚ ᱠᱚ ᱞᱟᱦᱟ ᱨᱮ ᱩᱱᱠᱩ ᱵᱚᱱ ᱵᱩᱡᱷᱟᱹᱣ ᱠᱚᱣᱟ, ᱡᱮᱢᱚᱱ ᱮᱴᱟᱜ ᱥᱮᱫ ᱵᱟᱝ ᱪᱟᱞᱟᱜᱼᱟᱭ, ᱟᱯᱱᱟᱨ ᱥᱟᱶ ᱛᱮᱵᱚᱱ ᱛᱟᱦᱮᱱᱟ ᱡᱚᱛᱚ ᱦᱚᱲ᱾ ᱟᱹᱰᱤ ᱞᱟᱹᱠᱛᱤ ᱠᱟᱱᱟ, ᱡᱚᱛᱚ ᱦᱚᱲ ᱠᱚ ᱢᱤᱫᱚᱜ ᱠᱟᱱᱟ, ᱟᱹᱫᱤᱵᱟᱹᱥᱤ ᱪᱷᱟᱰᱟ ᱟᱨ ᱠᱷᱟᱥᱠᱟᱨ ᱦᱚᱲ ᱦᱚᱯᱚᱱ ᱪᱷᱟᱰᱟ ᱡᱚᱛᱚ ᱦᱚᱲ ᱠᱚ ᱢᱤᱫᱚᱜ ᱠᱟᱱᱟ᱾ ᱠᱷᱟᱹᱞᱤ ᱟᱵᱚ ᱜᱮ ᱵᱟᱵᱚᱱ ᱤᱭᱟᱹ ᱢᱤᱫᱚᱜ ᱠᱟᱱᱟ᱾ ᱛᱚ ᱱᱤᱛ ᱥᱚᱢᱟᱡᱽ ᱨᱮᱭᱟᱜ ᱰᱤᱢᱟᱱᱰ ᱠᱟᱱᱟ, ᱡᱚᱛᱚ ᱦᱚᱲ ᱴᱷᱮᱱ ᱤᱧ ᱱᱮᱦᱚᱨᱚᱜ ᱠᱟᱱᱟ ᱠᱤ ᱥᱚᱢᱟᱡᱽ ᱞᱟᱹᱜᱤᱫ ᱢᱤᱫ ᱛᱮᱵᱚᱱ ᱦᱤᱡᱩᱜᱼᱟ᱾ ᱟᱨ ᱭᱩᱛᱷ ᱠᱚ ᱯᱟᱲᱦᱟᱣᱟ, ᱭᱩᱛᱷ ᱠᱟᱱᱟ ᱵᱚᱱ, ᱵᱟᱰᱟᱭ ᱠᱟᱱᱟ ᱵᱚᱱ, ᱟᱵᱚ ᱡᱚᱛᱚ ᱦᱚᱲ ᱢᱤᱫ ᱛᱮ ᱠᱟᱹᱢᱤ ᱠᱟᱛᱮ ᱡᱮᱢᱚᱱ ᱟᱵᱚᱣᱟᱜ ᱥᱚᱢᱟᱡᱽ ᱞᱟᱹᱜᱤᱫ ᱵᱚᱱ ᱨᱩᱠᱷᱤᱭᱟᱹ ᱡᱚᱜᱟᱣ ᱢᱟ, ᱥᱚᱢᱟᱡᱽ ᱨᱮᱱᱟᱜ ᱮᱠ ᱮᱠ ᱢᱩᱫᱽᱫᱟ ᱨᱮᱵᱚᱱ ᱨᱚᱲ ᱢᱟ᱾ ᱟᱨ ᱢᱚᱱᱮᱧ ᱢᱮᱱ, ᱨᱚᱲ ᱨᱮᱱᱟᱜ ᱫᱚ ᱟᱭᱢᱟ ᱞᱟᱹᱠᱛᱤ ᱢᱮᱱᱟᱜᱼᱟ, ᱞᱮᱠᱤᱱ ᱱᱤᱛ ᱯᱷᱮᱱ ᱦᱟᱱ ᱥᱚᱢᱟᱡᱽ ᱥᱛᱷᱤᱛᱤ ᱢᱚᱡᱽᱵᱩᱛ ᱞᱮᱱᱠᱷᱟᱱ ᱚᱱᱛᱮ ᱵᱚᱱ ᱤᱭᱟᱹ ᱤᱫᱤᱜᱼᱟ᱾ ᱟᱨᱛᱷᱤᱠ ᱨᱮ ᱪᱮᱫ ᱞᱮᱠᱟ ᱵᱚᱱ ᱞᱟᱦᱟᱜᱼᱟ, ᱥᱮᱠᱪᱷᱚᱱᱤᱠ ᱥᱟᱢᱟᱡᱤᱠ ᱪᱮᱫ ᱞᱮᱠᱟ ᱡᱚᱛᱚ ᱨᱮᱵᱚᱱ ᱞᱟᱦᱟᱜᱼᱟ, ᱚᱱᱛᱮᱱᱟᱜ ᱠᱟᱛᱷᱟ ᱠᱚ ᱛᱟᱭᱚᱢ ᱛᱮᱵᱚᱱ ᱜᱟᱞᱢᱟᱨᱟᱜᱼᱟ᱾ ᱟᱨ ᱤᱱᱟᱹ ᱢᱮᱱ ᱠᱟᱛᱮ ᱜᱮ ᱟᱯᱮ ᱡᱚᱛᱚ ᱠᱚ ᱡᱟᱛᱮ ᱦᱚᱲ ᱵᱚᱱ ᱡᱚᱲᱟᱣᱱᱟ, ᱡᱚᱛᱚ ᱠᱚᱴᱷᱮᱱ ᱱᱮᱦᱚᱨ ᱟᱹᱧ ᱢᱤᱫᱴᱮᱱ ᱠᱤ ᱥᱮᱭᱟᱨ ᱛᱟᱵᱚᱱ ᱯᱮ, ᱡᱮᱢᱚᱱ ᱡᱟᱛᱮ ᱦᱚᱲ ᱜᱮ ᱥᱳᱥᱟᱞ ᱢᱤᱰᱤᱭᱟ ᱵᱚᱱ ᱤᱭᱩᱡᱽ ᱮᱫ ᱠᱟᱱ ᱟᱵᱚ ᱠᱚᱴᱷᱮᱱ ᱪᱟᱞᱟᱜ ᱢᱟ ᱵᱷᱤᱰᱤᱭᱳ ᱠᱚ, ᱟᱨ ᱱᱚᱣᱟ ᱠᱚᱨᱮ ᱠᱚ ᱩᱱᱠᱩ ᱦᱚᱸᱠᱚ ᱠᱟᱛᱷᱟ ᱫᱟᱲᱮᱜ ᱢᱟ, ᱥᱚᱫᱚᱨ ᱫᱟᱲᱮᱜ ᱠᱚ᱾ ᱟᱨ ᱡᱟᱵ ᱜᱮ ᱟᱠᱚ ᱟᱰᱮ ᱯᱟᱥᱮ ᱟᱛᱳ ᱨᱮ ᱱᱮᱛᱟ, ᱵᱤᱫᱷᱟᱭᱚᱠ, ᱢᱚᱱᱛᱨᱤ ᱠᱚ ᱦᱤᱡᱩᱜᱼᱟ, ᱛᱚ ᱱᱩᱠᱩ ᱱᱤᱛᱟᱜ ᱪᱩᱱᱟᱣ ᱨᱮᱭᱟᱜ ᱥᱚᱢᱚᱭ ᱠᱟᱱᱟ, ᱱᱤᱛ ᱠᱚ ᱦᱤᱡᱩᱜᱼᱟ, ᱩᱱᱠᱩ ᱠᱩᱞᱤ ᱠᱚᱯᱮ, ᱱᱤᱛ ᱦᱟᱹᱵᱤᱡ ᱟᱢ ᱪᱮᱫ ᱮᱢ ᱠᱟᱹᱢᱤ ᱠᱮᱫᱟ? ᱟᱞᱮ ᱟᱛᱳ ᱨᱮ ᱞᱟᱹᱜᱤᱫ ᱪᱮᱫ ᱮᱢ ᱠᱟᱹᱢᱤ ᱠᱮᱫᱟ? ᱟᱞᱮᱭᱟᱜ ᱫᱷᱚᱨᱚᱢ ᱞᱟᱹᱜᱤᱫ ᱪᱮᱫ ᱮᱢ ᱠᱟᱹᱢᱤ ᱠᱮᱫᱟ? ᱟᱞᱮᱭᱟᱜ ᱥᱤᱠᱪᱷᱟ ᱞᱟᱹᱜᱤᱫ, ᱥᱣᱟᱥᱛᱷ ᱞᱟᱹᱜᱤᱫ, ᱨᱳᱡᱽᱜᱟᱨ ᱞᱟᱹᱜᱤᱫ ᱪᱮᱫ ᱮᱢ ᱠᱟᱹᱢᱤ ᱠᱮᱫᱟ? ᱛᱤᱱᱟᱹᱜ ᱦᱚᱲ ᱨᱳᱡᱽᱜᱟᱨ ᱮᱢᱟᱜ ᱠᱚᱣᱟ ᱟᱞᱮ ᱨᱮᱱ ᱦᱚᱲ? ᱟᱵᱚ ᱨᱮᱱ ᱦᱚᱲ ᱞᱟᱦᱟ ᱨᱮ ᱠᱩᱞᱤ ᱠᱚ᱾ ᱚᱱᱟ ᱵᱟᱫ ᱜᱮ ᱛᱟᱭᱚᱢ ᱫᱟᱨᱟᱢ ᱩᱱᱤᱭᱟᱜ ᱤᱭᱟᱹᱭ ᱯᱮ᱾ ᱟᱨ ᱡᱟᱦᱟᱸᱭ ᱠᱚ ᱛᱤᱸᱜᱩᱜ ᱠᱟᱱᱟ, ᱩᱱᱠᱩ ᱨᱮᱦᱚᱸ ᱧᱮᱞ ᱠᱚᱯᱮ, ᱩᱱᱤ 5 ᱥᱟᱞ, 10 ᱥᱟᱞ ᱦᱟᱹᱵᱤᱡ ᱨᱮ ᱪᱮᱫ ᱮ ᱠᱟᱹᱢᱤ ᱠᱮᱫᱟ ᱟᱵᱚ ᱞᱟᱹᱜᱤᱫ, ᱚᱠᱟ ᱚᱠᱟᱴᱟᱜ ᱢᱩᱫᱽᱫᱟ ᱨᱮ ᱫᱚᱱ ᱠᱮᱫᱟ, ᱚᱠᱟ ᱚᱠᱟᱴᱟᱜ ᱢᱩᱫᱽᱫᱟ ᱨᱮ ᱨᱚᱲ ᱠᱮᱫᱟ, ᱚᱠᱟ ᱚᱠᱟᱴᱟᱜ ᱢᱩᱫᱽᱫᱟ ᱨᱮ ᱟᱵᱚ ᱥᱟᱶᱛᱮ ᱥᱩᱠ ᱫᱩᱠ ᱨᱮ ᱛᱤᱸᱜᱩ ᱟᱠᱟᱱᱟ᱾ ᱠᱷᱟᱹᱞᱤ ᱟᱢ ᱴᱷᱮᱱ ᱯᱷᱩᱴᱵᱚᱞ ᱨᱮ ᱟᱨ ᱡᱟᱛᱨᱟ ᱨᱮ ᱯᱷᱤᱛᱟᱹ ᱜᱮᱫ ᱮ ᱪᱟᱞᱟᱜ ᱠᱟᱱᱟ, ᱛᱚ ᱩᱱᱤ ᱦᱚᱲ ᱫᱚ ᱟᱢᱨᱮᱱ ᱫᱚ ᱵᱟᱝ ᱠᱟᱱᱟᱭ᱾ ᱛᱚ ᱠᱩᱨᱩᱢᱩᱴᱩᱭᱟᱵᱚᱱ, ᱱᱚᱣᱟ ᱠᱚ ᱡᱚᱛᱚ ᱢᱩᱫᱽᱫᱟ ᱵᱚᱱ ᱥᱟᱵᱟ ᱟᱨ ᱟᱯᱱᱟᱨ ᱢᱚᱡᱽ ᱦᱚᱲ ᱵᱚᱱ ᱞᱟᱦᱟ ᱠᱚᱣᱟ, ᱡᱟᱦᱟᱸᱭ ᱫᱚ ᱦᱤᱡᱩᱜ ᱠᱟᱱ ᱥᱚᱢᱚᱭ ᱨᱮ 2024 ᱨᱮᱭᱟᱜ ᱵᱤᱫᱷᱟᱱ ᱥᱚᱵᱷᱟ, ᱞᱳᱠ ᱥᱚᱵᱷᱟ ᱨᱮ ᱟᱵᱚ ᱞᱟᱹᱜᱤᱫ ᱨᱚᱲ ᱫᱟᱲᱮᱭᱟᱜᱼᱟ ᱞᱟᱦᱟᱨᱮ᱾ ᱟᱹᱰᱤ ᱟᱹᱰᱤ ᱥᱟᱨᱦᱟᱣ ᱡᱚᱛᱚ ᱠᱚ, ᱡᱚᱦᱟᱨ᱾ ᱱᱚᱣᱟ ᱵᱷᱤᱰᱤᱭᱳ ᱡᱤᱛᱱᱟᱹᱜ ᱦᱩᱭ ᱫᱟᱲᱮᱭᱟᱜ ᱵᱚᱱ ᱥᱮᱭᱟᱨ ᱢᱟ, ᱡᱮᱢᱚᱱ ᱟᱯᱱᱟᱨ ᱨᱮᱱ ᱦᱚᱲ ᱵᱚᱱ ᱞᱟᱹᱭ ᱦᱚᱪᱚ ᱫᱟᱲᱮ, ᱟᱵᱚ ᱵᱚᱱ ᱵᱩᱡᱽ ᱦᱚᱪᱚ ᱫᱟᱲᱮᱭᱟᱠᱚ ᱟᱵᱚᱣᱟᱜ ᱠᱟᱛᱷᱟ ᱛᱮ, ᱟᱨ ᱟᱯᱱᱟᱨ ᱨᱮᱱ ᱦᱚᱲ ᱵᱚᱱ ᱥᱚᱱᱛᱚᱨ ᱫᱟᱲᱮᱭᱟᱠᱚ ᱢᱟ, ᱥᱟᱶᱛᱮ ᱵᱚᱱ ᱫᱚᱦᱚ ᱫᱟᱲᱮᱭᱟᱠᱚ ᱢᱟ, ᱥᱚᱢᱟᱡᱽ ᱨᱮ ᱟᱵᱚ ᱡᱚᱛᱚ ᱢᱤᱫ ᱥᱟᱶ ᱵᱚᱱ ᱛᱟᱦᱮᱸ ᱫᱟᱲᱮᱭᱟᱜ ᱢᱟ᱾ ᱟᱹᱰᱤ ᱟᱹᱰᱤ ᱥᱟᱨᱦᱟᱣ, ᱦᱩᱞ ᱡᱚᱦᱟᱨ᱾